Hello, hello, hello. Hello. ᱥᱟᱱᱟᱢ ᱠᱚ ᱦᱩᱞᱥᱟᱹᱭ ᱡᱚᱦᱟᱨ᱾ ᱟᱨ ᱛᱮᱦᱮᱧᱟᱜ ᱡᱟᱦᱟᱸ ᱥᱟᱛᱟᱢ ᱟᱵᱚ ᱵᱚᱱ ᱫᱚᱦᱚ ᱟᱠᱟᱫᱟ, ᱟᱵᱚ ᱵᱚᱱ ᱵᱟᱰᱟᱭ ᱜᱮᱭᱟ, ᱛᱮᱦᱮᱧ ᱟᱵᱚᱨᱮᱱ ᱵᱤᱨ ᱵᱟᱱᱴᱟ ᱠᱚ 1855 ᱥᱟᱞ ᱨᱮ ᱟᱵᱚᱣᱟᱜ ᱦᱚᱠ ᱟᱹᱭᱫᱟᱹᱨ, ᱟᱵᱚᱣᱟᱜ ᱡᱚᱢᱤ ᱡᱟᱭᱜᱟ, ᱟᱵᱚᱣᱟᱜ ᱩᱯᱨᱩᱢ ᱵᱟᱧᱪᱟᱣ ᱞᱟᱹᱜᱤᱫ ᱛᱮ ᱟᱵᱚᱨᱮᱱ ᱦᱩᱞᱜᱟᱹᱨᱤᱭᱟᱹ ᱠᱚ ᱥᱤᱫᱩ, ᱠᱟᱹᱱᱦᱩ, ᱪᱟᱸᱫᱽ, ᱵᱷᱳᱭᱨᱚᱵ, ᱯᱷᱩᱞᱳ, ᱡᱷᱟᱱᱳ, ᱱᱩᱠᱩ ᱠᱚᱣᱟᱜ ᱱᱮᱛᱨᱤᱛᱛᱚ ᱛᱮ ᱦᱩᱞᱜᱟᱹᱨᱤᱭᱟᱹ ᱠᱚ ᱦᱩᱞ ᱠᱚ ᱮᱛᱚᱦᱚᱵ ᱞᱮᱫᱟ᱾ ᱟᱨ ᱧᱮᱞ ᱧᱮᱞ ᱛᱮ ᱛᱮᱦᱮᱧ 170 ᱵᱚᱪᱷᱚᱨ ᱯᱟᱨᱚᱢᱮᱱᱟ ᱱᱚᱣᱟ ᱦᱩᱞ᱾ ᱢᱮᱱᱠᱷᱟᱱ ᱱᱚᱣᱟ ᱯᱷᱩᱨᱜᱟᱹᱞ ᱫᱤᱥᱚᱢ ᱨᱮ ᱟᱵᱚ ᱠᱚᱣᱟᱜ ᱦᱟᱞᱚᱛ ᱪᱮᱫ ᱩᱱᱟᱹᱜ ᱱᱟᱯᱟᱭ ᱟᱠᱟᱱᱟ? ᱟᱵᱚᱨᱮᱱ ᱦᱩᱞᱜᱟᱹᱨᱤᱭᱟᱹ ᱠᱚ ᱥᱤᱫᱩ, ᱠᱟᱹᱱᱦᱩ, ᱪᱟᱸᱫᱽ, ᱵᱷᱳᱭᱨᱚᱵ, ᱯᱷᱩᱞᱳ, ᱡᱷᱟᱱᱳ, ᱡᱟᱦᱟᱸ ᱫᱤᱥᱚᱢ, ᱡᱟᱦᱟᱸ ᱥᱚᱢᱟᱡᱽ ᱨᱮᱭᱟᱜ ᱠᱩᱠᱢᱩ ᱠᱚ ᱧᱮᱞ ᱞᱮᱫᱟ, ᱡᱟᱦᱟᱸ ᱯᱷᱩᱨᱜᱟᱹᱞ ᱥᱚᱢᱟᱡᱽ ᱨᱮᱭᱟᱜ ᱠᱩᱠᱢᱩ ᱠᱚ ᱧᱮᱞ ᱞᱮᱫᱟ, ᱪᱮᱫ ᱚᱱᱟ ᱯᱷᱩᱨᱜᱟᱹᱞ ᱥᱚᱢᱟᱡᱽ, ᱚᱱᱟ ᱯᱷᱩᱨᱜᱟᱹᱞ ᱫᱤᱥᱚᱢ ᱟᱵᱚ ᱵᱚᱱ ᱧᱮᱞ ᱮᱫᱟ? ᱩᱱᱠᱩ ᱯᱷᱩᱨᱜᱟᱹᱞ ᱞᱟᱹᱜᱤᱫ ᱡᱤᱣᱤ ᱠᱚ ᱟᱞᱟᱭ ᱠᱮᱫᱟ, ᱢᱮᱱᱠᱷᱟᱱ ᱚᱱᱟ ᱯᱷᱩᱨᱜᱟᱹᱞ ᱟᱵᱚ ᱫᱚ ᱦᱳᱭᱛᱳ ᱵᱟᱝ ᱵᱚᱱ ᱧᱟᱢ ᱟᱠᱟᱫᱟ᱾ ᱪᱮᱫᱟᱜ ᱥᱮ ᱨᱤᱥᱮᱱᱴᱞᱤ ᱡᱟᱦᱟᱸ ᱜᱷᱚᱴᱚᱱᱟ ᱠᱚ ᱧᱮᱞᱚᱜ ᱠᱟᱱᱟ, ᱚᱱᱟ ᱠᱚ ᱧᱮᱞ ᱠᱟᱛᱮ ᱵᱩᱡᱷᱟᱹᱜ ᱠᱟᱱᱟ ᱡᱮ ᱵᱟᱝᱢᱟ ᱯᱷᱩᱨᱜᱟᱹᱞ ᱫᱚ ᱟᱵᱚᱣᱟᱜ ᱥᱚᱢᱟᱡᱽ ᱨᱮᱭᱟᱜ ᱯᱷᱩᱨᱜᱟᱹᱞ ᱫᱚ ᱵᱟᱝ ᱦᱩᱭ ᱠᱟᱱᱟ᱾ ᱨᱤᱥᱮᱱᱴᱞᱤ ᱵᱷᱚᱜᱽᱱᱟᱰᱤ ᱟᱛᱳ ᱨᱮ ᱦᱩᱞ ᱢᱟᱦᱟ ᱢᱟᱱᱟᱣ ᱞᱟᱹᱜᱤᱫ ᱡᱟᱦᱟᱸ ᱵᱷᱚᱜᱽᱱᱟᱰᱤ ᱨᱮ ᱦᱩᱞ ᱮᱛᱚᱦᱚᱵ ᱞᱮᱱᱟ, ᱚᱱᱟ ᱵᱷᱚᱜᱽᱱᱟᱰᱤ ᱨᱮ ᱦᱩᱞ ᱢᱟᱦᱟ ᱢᱟᱱᱟᱣ ᱵᱟᱛᱟᱣ ᱨᱮᱭᱟᱜ ᱯᱟᱨᱢᱤᱥᱚᱱ ᱵᱟᱝ ᱧᱟᱢ ᱞᱮᱱᱟ ᱯᱨᱚᱥᱟᱥᱚᱱ ᱠᱷᱚᱱ᱾ ᱟᱨ ᱡᱚᱠᱷᱚᱱ ᱱᱤᱡᱮᱨᱟᱜ ᱵᱷᱤᱴᱟᱹᱢᱟᱹᱴᱤ ᱡᱟᱭᱜᱟ ᱨᱮ, ᱱᱤᱡᱮᱨᱟᱜ ᱡᱚᱢᱤ ᱨᱮ, ᱱᱤᱡᱮᱨᱟᱜ ᱮᱞᱟᱠᱟ ᱨᱮ, ᱱᱤᱡᱮᱨᱟᱜ ᱡᱟᱭᱜᱟ ᱨᱮ ᱦᱩᱞ ᱢᱟᱦᱟ ᱢᱟᱱᱟᱣ ᱨᱮᱭᱟᱜ ᱠᱟᱹᱢᱤ ᱦᱚᱨᱟ ᱪᱟᱹᱞᱩᱜ ᱠᱟᱱ ᱛᱟᱦᱮᱱᱟ, ᱯᱨᱚᱥᱟᱥᱚᱱ ᱦᱮᱡ ᱠᱟᱛᱮ ᱩᱱᱠᱩ ᱜᱮᱠᱚ ᱮᱨᱮᱥᱴ ᱠᱮᱫ ᱠᱚᱣᱟ᱾ ᱛᱚ ᱱᱚᱣᱟ ᱫᱚ ᱪᱮᱫ ᱟᱵᱚ ᱯᱷᱩᱨᱜᱟᱹᱞ ᱵᱚᱱ ᱢᱮᱱᱟ? ᱤᱧ ᱫᱚ ᱵᱟᱹᱧ ᱢᱮᱱᱟ ᱡᱮ ᱟᱵᱚ ᱯᱷᱩᱨᱜᱟᱹᱞ, ᱡᱟᱦᱟᱸ ᱯᱷᱩᱨᱜᱟᱹᱞ ᱟᱵᱚᱨᱮᱱ ᱦᱩᱞᱜᱟᱹᱨᱤᱭᱟᱹ ᱠᱚᱠᱚ ᱧᱮᱞ ᱠᱟᱫᱟ, ᱚᱱᱟ ᱯᱷᱩᱨᱜᱟᱹᱞ ᱟᱵᱚ ᱵᱚᱱ ᱧᱟᱢ ᱠᱟᱫᱟ ᱢᱮᱱᱛᱮ ᱢᱚᱱᱮ ᱵᱟᱝ ᱦᱩᱭᱩᱜ ᱠᱟᱱᱟ᱾ ᱩᱱ ᱚᱠᱛᱚ ᱡᱟᱦᱟᱸ ᱱᱟᱦᱟᱪᱟᱨ ᱪᱟᱹᱞᱩᱜ ᱠᱟᱱ ᱛᱟᱦᱮᱱᱟ, ᱚᱱᱟ ᱱᱟᱦᱟᱪᱟᱨ ᱪᱟᱹᱞᱩᱜ ᱠᱟᱱᱟ᱾ ᱟᱵᱚ ᱟᱵᱚᱣᱟᱜ ᱦᱚᱠ ᱟᱹᱭᱫᱟᱹᱨ ᱵᱟᱝ ᱵᱚᱱ ᱧᱟᱢ ᱮᱫᱟ᱾ ᱟᱵᱚ ᱞᱟᱹᱜᱤᱫ ᱡᱟᱦᱟᱸ ᱮᱠᱴ ᱠᱚ ᱯᱟᱥ ᱠᱟᱱᱟ, ᱚᱱᱟ ᱠᱚᱦᱚᱸ ᱪᱮᱫ ᱞᱮᱠᱟ ᱪᱚ ᱪᱮᱛᱟᱱ ᱪᱮᱛᱟᱱ ᱞᱟᱹᱜᱩᱜ ᱠᱟᱱᱟ ᱥᱮ ᱪᱮᱫ ᱞᱮᱠᱟ? ᱮᱠᱮᱱ ᱞᱚᱞᱤᱯᱚᱯ ᱞᱮᱠᱟ ᱟᱵᱚ ᱩᱫᱩᱜ ᱟᱵᱚᱱ ᱠᱟᱱᱟ᱾ ᱦᱟᱱᱮ ᱧᱮᱞ ᱯᱮ, ᱱᱚᱜᱼᱚᱭ ᱛᱟᱯᱮ ᱟᱯᱮᱭᱟᱜ ᱚᱫᱷᱤᱠᱟᱨ, ᱱᱚᱜᱼᱚᱭ ᱛᱟᱯᱮ ᱟᱯᱮᱭᱟᱜ ᱚᱫᱷᱤᱠᱟᱨ᱾ ᱢᱮᱱᱠᱷᱟᱱ ᱵᱟᱥᱛᱚᱵ ᱨᱮ ᱡᱚᱠᱷᱚᱱ ᱯᱨᱚᱭᱳᱜᱽ ᱨᱮᱭᱟᱜ ᱠᱟᱛᱷᱟ ᱦᱤᱡᱩᱜ ᱠᱟᱱᱟ, ᱛᱚᱠᱷᱚᱱ ᱵᱟᱝ ᱯᱨᱚᱭᱳᱜᱚᱜ ᱠᱟᱱᱟ᱾ ᱚᱱᱟ ᱨᱮᱱᱟᱜ ᱥᱩᱯᱷᱚᱞ ᱟᱵᱚ ᱵᱟᱝ ᱵᱚᱱ ᱧᱟᱢ ᱮᱫᱟ᱾ ᱛᱚ ᱱᱚᱣᱟ ᱠᱚ ᱵᱤᱥᱚᱭ ᱛᱮᱜᱮ ᱛᱮᱦᱮᱧᱟᱜ ᱱᱚᱣᱟ ᱥᱴᱨᱤᱢ ᱨᱮᱵᱚᱱ ᱪᱚᱨᱪᱟᱭᱟ, ᱱᱚᱣᱟ ᱥᱴᱨᱤᱢ ᱨᱮᱵᱚᱱ ᱜᱟᱯᱟᱞ ᱢᱟᱨᱟᱣᱟ᱾ ᱛᱚ ᱠᱚᱢᱮᱱᱴ ᱵᱚᱠᱥ ᱨᱮ ᱞᱤᱝᱠ ᱢᱮᱱᱟᱜᱼᱟ, ᱜᱚᱢᱠᱮ ᱠᱚ ᱡᱟᱦᱟᱸᱭ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱛᱮᱦᱮᱧ ᱱᱚᱣᱟ ᱦᱩᱞ ᱢᱟᱦᱟ ᱨᱮ ᱟᱯᱮ ᱠᱚᱣᱟᱜ ᱠᱟᱛᱷᱟ, ᱟᱵᱚ ᱠᱚᱣᱟᱜ ᱠᱟᱛᱷᱟ ᱫᱤᱥᱚᱢ ᱦᱚᱲ ᱥᱟᱢᱟᱝ ᱨᱮᱵᱚᱱ ᱫᱚᱦᱚᱭ ᱢᱟ᱾ ᱛᱚ ᱚᱱᱟ ᱠᱚᱢᱮᱱᱴ ᱵᱚᱠᱥ ᱨᱮ ᱚᱱᱟ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱡᱚᱭᱮᱱ ᱛᱟᱵᱚᱱ ᱯᱮ ᱟᱨ ᱟᱵᱚᱣᱟᱜ ᱠᱟᱛᱷᱟ, ᱟᱯᱱᱟᱨᱟᱜ ᱠᱟᱛᱷᱟ ᱫᱚᱦᱚᱭ ᱛᱟᱵᱚᱱ ᱯᱮ᱾ ᱟᱵᱚ ᱡᱩᱫᱤ ᱠᱚᱭᱮᱠᱴᱤ ᱨᱤᱥᱮᱱᱴᱞᱤ ᱜᱷᱚᱴᱚᱱᱟ ᱵᱚᱱ ᱧᱮᱞᱟ, ᱛᱚ ᱱᱤᱛᱚᱜ ᱚᱠᱟᱨᱮ ᱟᱵᱚ ᱟᱵᱚ ᱵᱷᱤᱛᱤᱨ ᱨᱮᱠᱚ ᱛᱟᱯᱟᱢ ᱦᱚᱪᱚᱭᱮᱫ ᱵᱚᱱᱟ, ᱚᱠᱟᱨᱮ ᱟᱵᱚ ᱠᱚ ᱪᱮᱛᱟᱱ ᱵᱟᱭᱨᱮ ᱠᱷᱚᱱ ᱮᱴᱮᱠ ᱦᱩᱭᱩᱜ ᱠᱟᱱᱟ, ᱚᱠᱟᱨᱮ ᱟᱵᱚᱨᱮᱱ ᱦᱚᱲ ᱠᱚ ᱱᱮᱭ ᱵᱤᱪᱟᱹᱨ ᱵᱟᱝ ᱠᱚ ᱧᱟᱢ ᱮᱫᱟ᱾ ᱟᱵᱚ ᱵᱚᱱ ᱧᱮᱞ ᱠᱮᱫᱟ ᱫᱤᱱᱮᱥ ᱢᱩᱨᱢᱩᱣᱟᱜ ᱜᱷᱚᱴᱚᱱᱟ᱾ ᱵᱟᱫᱽᱫᱷᱚᱭᱮᱱᱟᱭ ᱟᱜᱼᱥᱟᱨ ᱪᱟᱹᱞᱩ ᱛᱮ, ᱵᱟᱫᱽᱫᱷᱚᱭᱮᱱᱟᱭ ᱡᱟᱹᱛᱤᱭᱟᱹᱨᱤ ᱥᱟᱯᱟᱵ ᱥᱟᱵ ᱞᱟᱹᱜᱤᱫ ᱛᱮ᱾ ᱟᱵᱚ ᱦᱚᱸᱠᱚ ᱵᱟᱫᱽᱫᱷᱚ ᱵᱚᱱᱟ᱾ ᱛᱚ ᱱᱚᱣᱟ ᱨᱮ ᱟᱹᱰᱤ ᱠᱤᱪᱷᱩ ᱜᱟᱱ ᱠᱩᱠᱞᱤ ᱢᱮᱱᱟᱜᱼᱟ᱾ ᱡᱮᱞᱮᱠᱟ, ᱦᱩᱞ ᱢᱟ ᱦᱩᱭ ᱠᱟᱱᱟ ᱛᱮᱦᱮᱧ ᱠᱷᱚᱱ 170 ᱵᱚᱪᱷᱚᱨ ᱢᱟᱲᱟᱝ ᱨᱮ᱾ ᱪᱮᱫ ᱚᱱᱟ ᱵᱮᱵᱚᱥᱛᱷᱟ ᱱᱤᱛᱚᱜ ᱦᱚᱸ ᱢᱮᱱᱟᱜ ᱜᱮᱭᱟ? ᱪᱮᱫ ᱵᱚᱱ ᱥᱮᱬᱟ ᱫᱟᱲᱮᱭᱟᱜᱼᱟ ᱚᱱᱟ ᱦᱩᱞ ᱠᱷᱚᱱ? ᱪᱮᱫ ᱚᱱᱟ ᱦᱩᱞ ᱱᱤᱛᱚᱜ ᱟᱵᱚ ᱵᱚᱱ ᱮᱯᱞᱟᱭ ᱫᱟᱲᱮᱭᱟᱜᱼᱟ? ᱪᱮᱫ ᱟᱵᱚᱣᱟᱜ ᱫᱚᱥᱟᱨ ᱦᱩᱞ ᱨᱮᱭᱟᱜ ᱞᱟᱹᱠᱛᱤ ᱢᱮᱱᱟᱜᱼᱟ? ᱟᱨ ᱫᱚᱥᱟᱨ ᱦᱩᱞ ᱫᱚ ᱟᱵᱚ ᱪᱮᱫ ᱠᱚ ᱵᱤᱥᱚᱭ ᱥᱟᱵ ᱨᱟᱠᱟᱵ ᱠᱟᱛᱮ ᱵᱚᱱ ᱦᱩᱞᱟ? ᱦᱳᱭ, ᱢᱚᱨᱚᱱ ᱰᱟᱦᱟᱨ ᱜᱚᱢᱠᱮ, ᱦᱩᱞ ᱡᱚᱦᱟᱨ᱾ ᱟᱨ ᱡᱚᱭᱮᱱ ᱵᱤᱱ, ᱠᱚᱢᱮᱱᱴ ᱵᱚᱠᱥ ᱨᱮ ᱞᱤᱝᱠ ᱢᱮᱱᱟᱜᱼᱟ, ᱡᱚᱭᱮᱱ ᱵᱤᱱ᱾ ᱦᱮᱸ, ᱟᱨ ᱡᱟᱦᱟᱸ ᱢᱮᱱ ᱦᱩᱭᱩᱜ ᱠᱟᱱ ᱛᱟᱦᱮᱱᱟ ᱡᱮ ᱱᱤᱛᱚᱜ ᱟᱵᱚᱣᱟᱜ ᱮᱰᱩᱠᱮᱥᱚᱱ ᱞᱮᱵᱮᱞ ᱪᱮᱫ ᱞᱮᱠᱟ ᱢᱮᱱᱟᱜᱼᱟ, ᱪᱮᱫ ᱞᱮᱠᱟ ᱟᱵᱚᱣᱟᱜ ᱥᱤᱠᱠᱷᱟ, ᱪᱮᱫ ᱞᱮᱠᱟ ᱥᱟᱥᱛᱷᱚ ᱵᱮᱵᱚᱥᱛᱷᱟ ᱢᱮᱱᱟᱜᱼᱟ, ᱪᱮᱫ ᱦᱚᱸ ᱴᱷᱤᱠ ᱴᱷᱟᱠ ᱵᱟᱹᱱᱩᱜᱼᱟ᱾ ᱵᱟᱝ ᱟᱵᱚ ᱠᱚ ᱠᱚᱭᱚᱜ ᱟᱵᱚᱱ ᱠᱟᱱ, ᱱᱚᱣᱟ ᱠᱷᱟᱹᱛᱤᱨ ᱜᱮ ᱟᱵᱚᱣᱟᱜ ᱦᱚᱠ ᱟᱹᱭᱫᱟᱹᱨ ᱫᱚ ᱟᱵᱚ ᱜᱮ ᱞᱟᱹᱲᱦᱟᱹᱭ ᱠᱟᱛᱮ ᱦᱟᱛᱟᱣ ᱦᱩᱭᱩᱜ ᱛᱟᱵᱚᱱᱟ᱾ ᱢᱮᱱᱠᱷᱟᱱ ᱱᱚᱝᱠᱟ ᱦᱚᱸ ᱧᱮᱞᱚᱜ ᱠᱟᱱᱟ ᱡᱮ ᱟᱵᱚᱨᱮᱱ ᱜᱮ ᱠᱤᱪᱷᱩ ᱥᱤᱠᱠᱷᱤᱛᱚ ᱥᱚᱢᱯᱨᱚᱫᱟᱭ ᱡᱟᱦᱟᱸᱭ ᱟᱵᱚᱣᱟᱜ ᱦᱚᱠ ᱟᱹᱭᱫᱟᱹᱨ ᱞᱟᱹᱜᱤᱫ ᱨᱚᱲ ᱦᱚᱸ ᱵᱟᱝ ᱛᱩᱫᱩᱜ ᱛᱟᱠᱚᱣᱟ᱾ ᱦᱮᱸ, ᱱᱚᱣᱟ ᱦᱚᱸ ᱥᱟᱹᱨᱤ ᱠᱟᱛᱷᱟ ᱡᱮ ᱟᱵᱚᱨᱮᱱ ᱠᱤᱪᱷᱩ ᱟᱨᱚ ᱥᱤᱠᱠᱷᱤᱛ ᱦᱚᱲ ᱢᱮᱱᱟᱜ ᱠᱚᱣᱟ ᱡᱟᱦᱟᱸᱭ ᱟᱵᱚᱣᱟᱜ ᱦᱚᱠ ᱟᱹᱭᱫᱟᱹᱨ ᱞᱟᱹᱜᱤᱫ ᱠᱚ ᱞᱟᱹᱲᱦᱟᱹᱭ ᱠᱟᱱᱟ, ᱟᱵᱚᱣᱟᱜ ᱵᱟᱧᱪᱟᱣ ᱞᱟᱹᱜᱤᱫ ᱛᱮ, ᱟᱵᱚ ᱵᱷᱚᱵᱤᱥᱥᱚᱛ ᱱᱟᱯᱟᱭ ᱞᱟᱹᱜᱤᱫ ᱛᱮ ᱠᱚ ᱞᱟᱹᱲᱦᱟᱹᱭ ᱠᱟᱱ ᱛᱟᱵᱚᱱᱟ᱾ ᱚᱱᱟ ᱥᱟᱶᱛᱮ ᱱᱤᱛᱚᱜ ᱱᱚᱣᱟ ᱥᱤᱪᱩᱭᱮᱥᱚᱱ ᱨᱮ, ᱱᱚᱣᱟ ᱟᱫᱷᱩᱱᱤᱠ ᱡᱩᱜᱽ ᱨᱮ ᱟᱵᱚ ᱫᱚᱥᱟᱨ ᱦᱩᱞ, ᱫᱚᱥᱟᱨ ᱵᱷᱟᱵᱽᱛᱮ ᱱᱟᱣᱟ ᱠᱟᱛᱮ ᱟᱨᱚ ᱦᱩᱞ ᱦᱩᱭᱩᱜ ᱛᱟᱵᱚᱱᱟ᱾ ᱱᱤᱛᱚᱜ ᱵᱚᱨᱛᱚᱢᱟᱱ ᱥᱚᱢᱚᱥᱥᱟ ᱧᱮᱞ ᱠᱟᱛᱮ, ᱩᱱ ᱚᱠᱛᱚ ᱟᱵᱚᱨᱮᱱ ᱥᱤᱫᱩ ᱠᱟᱹᱱᱦᱩ ᱛᱟᱠᱚ, ᱪᱟᱸᱫᱽ ᱵᱷᱳᱭᱨᱳᱵ ᱛᱟᱠᱚ, ᱯᱷᱩᱞᱳ ᱡᱷᱟᱱᱳ ᱛᱟᱠᱚ, ᱩᱱ ᱚᱠᱛᱚ ᱨᱮᱱᱟᱜ ᱥᱚᱢᱚᱥᱥᱟ ᱡᱟᱦᱟᱸ ᱛᱟᱦᱮᱸ ᱠᱟᱱᱟ, ᱚᱱᱟ ᱥᱚᱢᱚᱥᱥᱟ ᱵᱤᱨᱩᱫᱷ ᱠᱚ ᱞᱟᱹᱲᱦᱟᱹᱭ ᱞᱮᱱᱟ᱾ ᱚᱸᱰᱮ ᱨᱮᱱ ᱡᱚᱢᱤᱫᱟᱨ, ᱡᱳᱛᱫᱟᱨ, ᱵᱨᱤᱴᱤᱥ ᱱᱩᱠᱩ ᱡᱮ ᱡᱩᱞᱩᱢ, ᱡᱮ ᱚᱛᱛᱟᱪᱟᱨ ᱠᱚ ᱪᱟᱞᱩᱭᱮᱫ ᱛᱟᱦᱮᱱᱟ ᱟᱵᱚ ᱥᱟᱱᱛᱟᱲ ᱠᱚ ᱪᱮᱛᱟᱱ, ᱚᱱᱟ ᱥᱳᱥᱚᱱ, ᱚᱱᱟ ᱚᱛᱛᱟᱪᱟᱨ, ᱚᱱᱟ ᱱᱟᱦᱟᱪᱟᱨ ᱱᱩᱱᱟᱹᱜ ᱵᱟᱹᱲᱛᱤᱭᱮᱱᱟ ᱡᱮ ᱥᱟᱱᱛᱚ ᱯᱨᱤᱭᱚ ᱟᱵᱚ ᱥᱟᱱᱛᱟᱲ ᱠᱚ ᱟᱜ ᱥᱟᱨ ᱥᱟᱵ ᱛᱮ, ᱞᱟᱹᱲᱦᱟᱹᱭ ᱛᱮ ᱠᱚ ᱵᱟᱫᱽᱫᱷᱚ ᱞᱮᱱᱟ᱾ ᱟᱨ ᱱᱤᱛᱚᱜ ᱦᱚᱸ ᱟᱵᱚ ᱠᱚ ᱵᱟᱫᱽᱫᱷᱚ ᱦᱚᱪᱚᱭᱮᱫ ᱵᱚᱱᱟ᱾ ᱱᱚᱣᱟ ᱦᱚᱸ ᱟᱹᱰᱤ ᱥᱟᱹᱨᱤ ᱠᱟᱛᱷᱟ ᱜᱮ ᱠᱟᱱᱟ ᱜᱚᱢᱠᱮ, ᱢᱟᱱᱚᱛ ᱢᱩᱨᱢᱩ ᱜᱚᱢᱠᱮ, ᱡᱮ ᱟᱵᱚ ᱚᱫᱷᱤᱠᱟᱨ ᱵᱟᱵᱚᱱ ᱧᱟᱢ ᱮᱫᱟ, ᱚᱱᱟ ᱫᱚ ᱟᱵᱚ ᱠᱚᱨᱮᱱ ᱦᱚᱲᱟᱜ ᱜᱟᱹᱞᱛᱤ ᱢᱮᱱᱟᱜᱼᱟ᱾ ᱦᱮᱸ, ᱚᱵᱚᱥᱥᱳᱭ ᱟᱵᱚ ᱠᱚᱨᱮᱱ ᱦᱚᱲᱟᱜ ᱦᱚᱸ ᱜᱟᱹᱞᱛᱤ ᱫᱚ ᱢᱮᱱᱟᱜ ᱜᱮᱭᱟ᱾ ᱪᱮᱫᱟᱜ ᱥᱮ ᱟᱵᱚ ᱡᱚᱛᱚ ᱦᱚᱲ ᱵᱟᱝ ᱵᱚᱱ ᱥᱚᱪᱮᱛᱚᱱᱟ᱾ ᱟᱵᱚ ᱦᱚᱠ ᱟᱹᱭᱫᱟᱹᱨ ᱞᱟᱹᱜᱤᱫ ᱟᱛᱮ ᱟᱵᱚ ᱵᱟᱝ ᱵᱟᱰᱟᱭ ᱥᱟᱱᱟ ᱵᱚᱱᱟ᱾ ᱟᱵᱚ ᱫᱚ ᱚᱱᱟ ᱥᱮ ᱜᱟᱰᱟ ᱫᱟᱜ ᱞᱮᱠᱟ, ᱢᱟᱱᱮ ᱜᱟᱰᱟ ᱫᱟᱜ ᱡᱟᱦᱟᱸ ᱥᱮᱫ ᱥᱮᱱᱚᱜᱼᱟ, ᱚᱱᱛᱮ ᱜᱮ ᱟᱹᱛᱩ ᱥᱮᱱ ᱥᱟᱱᱟ ᱵᱚᱱᱟ᱾ CM ᱵᱟ PM ᱫᱚ ᱜᱟᱹᱞᱛᱤ ᱵᱟᱹᱱᱩᱜᱼᱟ᱾ ᱵᱟᱝ ᱜᱚᱢᱠᱮ, ᱱᱚᱣᱟ ᱨᱮ ᱨᱟᱡᱽᱱᱤᱛᱤ ᱨᱮᱱᱟᱜ ᱵᱤᱥᱚᱭ ᱢᱮᱱᱟᱜᱼᱟ᱾ ᱱᱚᱣᱟ ᱫᱚ ᱵᱟᱝ ᱡᱮ CM ᱵᱟ PM ᱟᱜ ᱮᱠᱟᱞ ᱜᱟᱹᱞᱛᱤ ᱵᱟᱹᱱᱩᱜᱼᱟ᱾ ᱤᱧᱟᱹᱜ ᱩᱭᱦᱟᱹᱨ ᱛᱮᱫᱚ ᱡᱮ ᱮᱠᱟᱞ ᱜᱮ ᱜᱟᱹᱞᱛᱤ ᱵᱟᱹᱱᱩᱜᱼᱟ, ᱱᱚᱣᱟ ᱫᱚ ᱵᱟᱝ ᱠᱟᱱᱟ᱾ ᱦᱮᱸ, ᱤᱧᱟᱹᱜ ᱩᱭᱦᱟᱹᱨ ᱛᱮᱫᱚ ᱜᱟᱹᱞᱛᱤ ᱢᱮᱱᱟᱜᱼᱟ᱾ ᱪᱮᱛᱟᱱ ᱞᱮᱵᱮᱞ ᱵᱚᱦᱚᱜ ᱵᱟᱝ ᱛᱟᱦᱮᱸ ᱞᱮᱠᱷᱟᱱ ᱱᱚᱝᱠᱟᱱ ᱠᱟᱹᱢᱤ ᱦᱚᱨᱟ ᱠᱚᱫᱚ, ᱡᱟᱦᱟᱸ ᱟᱵᱚ ᱠᱚ ᱪᱮᱛᱟᱱ ᱱᱟᱦᱟᱪᱟᱨ ᱠᱚᱫᱚ ᱵᱟᱝ ᱯᱚᱥᱤᱵᱮᱞᱟ᱾ ᱟᱵᱚ ᱫᱚ ᱟᱵᱚ ᱟᱵᱚ ᱛᱮᱫᱚ ᱵᱟᱝᱵᱚᱱ ᱱᱟᱦᱟᱪᱟᱨᱚᱜ ᱠᱟᱱᱟ ᱛᱚ᱾ ᱦᱮᱸ, ᱟᱵᱚᱣᱟᱜ ᱜᱟᱹᱞᱛᱤ ᱢᱮᱱᱟᱜᱼᱟ᱾ ᱟᱵᱚ ᱡᱩᱢᱤᱫ ᱵᱟᱹᱱᱩᱜ ᱵᱚᱱᱟ, ᱟᱵᱚ ᱥᱚᱪᱮᱛᱚᱱ ᱵᱟᱹᱱᱩᱜ ᱵᱚᱱᱟ, ᱦᱟᱱᱛᱮ ᱱᱟᱱᱛᱮ ᱨᱮ ᱢᱮᱱᱟᱜ ᱵᱚᱱᱟ, ᱚᱠᱚᱭ ᱦᱟᱱᱛᱮ, ᱚᱠᱚᱭ ᱱᱚᱱᱛᱮ, ᱚᱠᱚᱭ ᱫᱚ ᱚᱲᱟᱜ ᱨᱮ ᱫᱩᱲᱩᱵ ᱛᱷᱤᱨ ᱟᱠᱟᱱᱟᱭ, ᱚᱠᱚᱭ ᱫᱚ ᱢᱮᱱᱫᱟ, "ᱟᱯᱱᱤ ᱵᱟᱪᱞᱮ ᱵᱟᱯᱮᱨ ᱱᱟᱢ", ᱤᱧ ᱤᱧᱟᱹᱜ ᱡᱚᱢ ᱞᱮᱠᱷᱟᱱ ᱜᱮ ᱦᱩᱭᱩᱜᱼᱟ᱾ ᱦᱚᱲ ᱫᱚᱠᱚ ᱪᱮᱠᱟᱜ ᱵᱟᱠᱚ, ᱤᱧ ᱫᱚ ᱚᱱᱟ ᱫᱚ ᱧᱮᱞ ᱫᱚ ᱵᱟᱹᱧ ᱪᱟᱞᱟᱜᱼᱟ, ᱤᱧᱟᱹᱜ ᱞᱟᱡ ᱵᱤᱭᱮᱱ ᱥᱮ ᱦᱩᱭᱱᱟ᱾ ᱟᱫᱚ ᱩᱱᱤ ᱫᱚ ᱱᱟᱜᱟᱢ ᱦᱚᱸ ᱵᱟᱝ ᱯᱟᱲᱦᱟᱣ ᱥᱟᱱᱟᱭᱮᱭᱟ, ᱱᱟᱜᱟᱢ ᱦᱚᱸ ᱵᱟᱝ ᱟᱸᱡᱚᱢ ᱥᱟᱱᱟᱭᱮᱭᱟ, ᱱᱟᱜᱟᱢ ᱦᱚᱸ ᱵᱟᱝ ᱮᱠᱟᱞ ᱜᱚᱢᱠᱮ, ᱢᱟᱱᱚᱛ ᱜᱚᱢᱠᱮ, ᱟᱹᱞᱤᱧ ᱞᱤᱧ ᱟᱞᱳᱪᱚᱱᱟᱭᱟ ᱡᱮ CM ᱵᱟ PM ᱟᱜ ᱜᱟᱹᱞᱛᱤ ᱪᱮᱫ ᱞᱮᱠᱟᱛᱮ ᱟᱹᱞᱤᱧ ᱞᱤᱧ ᱢᱮᱱ ᱠᱷᱚᱡᱚᱜ ᱠᱟᱱᱟ, ᱪᱮᱫ ᱞᱮᱠᱟᱛᱮ᱾ ᱟᱪᱪᱷᱟ ᱜᱚᱢᱠᱮ, ᱱᱚᱣᱟ ᱠᱚᱢᱮᱱᱴ ᱵᱚᱠᱥ ᱨᱮ ᱞᱤᱝᱠ ᱢᱮᱱᱟᱜᱼᱟ, ᱟᱵᱮᱱ ᱡᱚᱭᱮᱱᱚᱜ ᱵᱤᱱ ᱟᱨ ᱜᱟᱯᱟᱞᱢᱟᱨᱟᱣ ᱦᱩᱭᱩᱜᱼᱟ, ᱟᱵᱮᱱᱟᱜ ᱫᱤᱥ ᱦᱩᱫᱤᱥ ᱫᱚᱦᱚᱭ ᱵᱤᱱ᱾ ᱜᱚᱢᱠᱮ, ᱟᱹᱞᱤᱧ ᱱᱚᱝᱠᱟ ᱛᱮᱞᱤᱧ ᱢᱮᱱ ᱮᱫᱟ ᱡᱮ CM ᱵᱟ PM ᱟᱜ ᱜᱟᱹᱞᱛᱤ ᱱᱚᱝᱠᱟ ᱛᱮ ᱢᱮᱱᱟᱜᱼᱟ᱾ ᱟᱪᱪᱷᱟ, ᱟᱹᱵᱤᱱ ᱧᱮᱞ ᱵᱤᱱ, ᱛᱤᱦᱤᱧ ᱡᱟᱦᱟᱸ ᱵᱷᱚᱜᱽᱱᱟᱰᱤ ᱨᱮ ᱡᱟᱦᱟᱸ ᱦᱩᱭᱮᱱᱟ, ᱟᱪᱪᱷᱟ, ᱱᱚᱰᱮ ᱮᱠᱷᱮᱱ CM PM ᱟᱜ ᱠᱟᱛᱷᱟ ᱦᱚᱸ ᱵᱟᱹᱞᱤᱧ ᱢᱮᱱ ᱮᱫᱟ, ᱱᱚᱣᱟ ᱫᱚ ᱯᱩᱨᱟᱹ ᱨᱟᱡᱽᱱᱤᱛᱤ ᱨᱮᱱᱟᱜ ᱠᱟᱛᱷᱟ ᱞᱤᱧ ᱢᱮᱱ ᱮᱫᱟ, ᱴᱷᱤᱠ ᱜᱮᱭᱟ? ᱟᱨ ᱱᱚᱣᱟ ᱨᱟᱡᱽᱱᱤᱛᱤ ᱵᱷᱤᱛᱤᱨ ᱨᱮ CM ᱵᱟ PM ᱮ ᱦᱤᱡᱩᱜ ᱜᱮᱭᱟ᱾ ᱛᱚ ᱵᱷᱚᱜᱽᱱᱟᱰᱤ ᱨᱮ ᱡᱟᱦᱟᱸ ᱦᱩᱭᱱᱟ, ᱚᱸᱰᱮ ᱧᱮᱞ ᱠᱮᱫᱟ ᱵᱤᱱ ᱡᱮ ᱦᱩᱞ ᱢᱟᱦᱟ ᱢᱟᱱᱟᱣ ᱨᱮᱱᱟᱜ ᱯᱟᱨᱢᱤᱥᱚᱱ ᱵᱟᱝ ᱧᱟᱢ ᱮᱱᱟ᱾ ᱟᱪᱪᱷᱟ, ᱥᱚᱨᱠᱟᱨ ᱯᱟᱨᱢᱤᱥᱚᱱ ᱵᱟᱭ ᱮᱢᱟᱫᱟ᱾ ᱥᱚᱨᱠᱟᱨ ᱪᱮᱫᱟᱜ ᱯᱟᱨᱢᱤᱥᱚᱱ ᱵᱟᱭ ᱮᱢᱟᱫᱟ? ᱚᱱᱟ ᱱᱟᱥᱮᱱᱟᱜ ᱟᱵᱤᱱ ᱡᱩᱫᱤ ᱵᱤᱱ ᱠᱷᱚᱸᱫᱽᱨᱚᱝ ᱧᱮᱞᱟ, ᱛᱚ ᱚᱱᱟ ᱦᱚᱸ ᱵᱩᱡᱷᱟᱹᱣ ᱧᱟᱢᱚᱜᱼᱟ ᱡᱮ ᱚᱱᱟ ᱞᱟᱭᱤᱱ ᱚᱠᱟ ᱥᱮᱫ ᱥᱮᱱᱚᱜ ᱠᱟᱱᱟ᱾ ᱚᱱᱟ ᱥᱟᱶ ᱥᱟᱶᱛᱮ ᱧᱮᱞ ᱵᱤᱱ, ᱟᱹᱰᱤᱜᱟᱱ ᱠᱚᱨᱯᱳᱨᱮᱴ ᱥᱚᱝᱥᱛᱷᱟ ᱠᱚ ᱢᱮᱱᱟᱜ ᱠᱚᱣᱟ, ᱟᱵᱚᱣᱟᱜ ᱡᱚᱢᱤ ᱡᱟᱭᱜᱟ ᱦᱟᱢᱮᱴ ᱠᱟᱛᱮ ᱚᱸᱰᱮ ᱤᱭᱟᱹ ᱠᱚ ᱠᱚᱨᱟᱣᱮᱫᱟ᱾ ᱦᱮᱸ, ᱨᱚᱵᱤᱱ ᱜᱚᱢᱠᱮ, ᱦᱩᱞᱥᱟᱹᱭ ᱡᱚᱦᱟᱨ ᱟᱨ ᱥᱟᱹᱜᱩᱱ ᱫᱟᱨᱟᱢ᱾ ᱦᱮᱸ, ᱦᱩᱞᱥᱟᱹᱭ ᱡᱚᱦᱟᱨ, ᱦᱩᱞᱥᱟᱹᱭ ᱡᱚᱦᱟᱨ᱾ ᱦᱳᱭ᱾ ᱦᱳᱭ, ᱟᱫᱚ ᱚᱱᱟᱜᱮ, CMPM ᱟᱜ ᱜᱟᱹᱞᱛᱤ ᱫᱚ ᱜᱚᱢᱠᱮ ᱱᱚᱝᱠᱟ ᱜᱮ, ᱡᱮ ᱛᱷᱤᱨ ᱛᱷᱟᱨ ᱢᱮᱱᱟᱜ ᱠᱚᱣᱟ ᱟᱨ CMPM ᱡᱟᱦᱟᱸ ᱛᱤᱱᱟᱹᱜ ᱱᱩᱠᱩ ᱢᱮᱱᱟᱜ ᱠᱚᱣᱟ ᱯᱚᱞᱤᱴᱤᱠᱮᱞᱤ ᱛᱮ, ᱱᱩᱠᱩ ᱫᱚ ᱡᱮ ᱮᱠᱷᱮᱱ ᱜᱚᱴᱟ ᱰᱤᱥᱤᱥᱚᱱ CM ᱟᱜ ᱠᱟᱱᱟ, ᱜᱚᱴᱟ ᱰᱤᱥᱤᱥᱚᱱ PM ᱟᱜ ᱠᱟᱱᱟ, ᱱᱚᱣᱟ ᱫᱚ ᱵᱟᱝ ᱠᱟᱱᱟ᱾ ᱚᱱᱟ ᱫᱚ ᱯᱩᱨᱟᱹ ᱨᱟᱡᱽᱱᱳᱭᱛᱤᱠ ᱢᱚᱦᱚᱞᱟᱜ ᱰᱤᱥᱤᱥᱚᱱ ᱦᱩᱭᱩᱜ ᱛᱟᱦᱮᱱᱟ᱾ ᱪᱮᱫ ᱱᱤᱛᱚᱜ ᱟᱵᱚᱣᱟᱜ ᱡᱚᱢᱤ ᱡᱟᱭᱜᱟ ᱠᱚᱨᱯᱳᱨᱮᱴ ᱥᱚᱝᱥᱛᱷᱟ ᱠᱚ ᱨᱮᱡ ᱮᱫᱟ, ᱪᱮᱫ ᱱᱚᱰᱮ ᱯᱚᱞᱤᱴᱤᱠᱟᱞ ᱦᱟᱛ ᱵᱟᱹᱱᱩᱜᱼᱟ? ᱪᱮᱫ ᱥᱚᱨᱠᱟᱨ ᱩᱱᱠᱩ ᱥᱟᱯᱳᱨᱴ ᱵᱟᱭ ᱮᱢᱟ ᱠᱚ ᱠᱟᱱᱟ? ᱮᱢᱟ ᱠᱚ ᱠᱟᱱᱟᱭ᱾ ᱚᱱᱟ ᱧᱮᱞᱚᱜ ᱠᱟᱱᱟ᱾ ᱮᱠᱷᱮᱱ ᱟᱵᱚ ᱥᱟᱱᱛᱟᱲ ᱠᱚ ᱞᱟᱹᱜᱤᱫ ᱫᱚ ᱵᱟᱝ, ᱯᱩᱨᱟᱹ ᱟᱹᱫᱤᱵᱟᱹᱥᱤ ᱥᱚᱢᱟᱡᱽ ᱨᱮ ᱜᱚᱴᱟᱭ ᱜᱮ ᱧᱮᱞ ᱵᱤᱱ᱾ ᱚᱱᱟ ᱥᱩᱱᱫᱚᱨᱵᱚᱱ ᱮᱞᱟᱠᱟ ᱨᱮᱦᱚᱸ, ᱡᱟᱦᱟᱸ ᱨᱮ ᱥᱩᱱᱫᱚᱨᱵᱚᱱ ᱮᱞᱟᱠᱟ ᱨᱮ ᱦᱟᱹᱠᱩ ᱥᱟᱵ ᱠᱟᱛᱮ ᱡᱟᱦᱟᱸᱭ ᱠᱚᱣᱟᱜ ᱡᱤᱵᱚᱱ ᱪᱟᱞᱟᱜ ᱠᱟᱱ ᱛᱟᱦᱮᱱᱟ, ᱚᱸᱰᱮ ᱠᱚᱨᱯᱳᱨᱮᱴ ᱥᱚᱝᱥᱛᱷᱟ ᱵᱚᱞᱚ ᱠᱟᱛᱮ ᱥᱚᱨᱠᱟᱨᱟᱜ ᱢᱚᱫᱚᱫ ᱛᱮ, ᱥᱚᱨᱠᱟᱨ ᱚᱸᱰᱮ ᱪᱷᱟᱲ ᱯᱚᱛᱨᱚ ᱮᱢᱟ ᱠᱚ ᱠᱟᱱᱟ, ᱡᱩᱫᱤ ᱟᱯᱮ ᱚᱸᱰᱮ ᱵᱤᱡᱽᱱᱮᱥ ᱯᱮ, ᱟᱨ ᱚᱸᱰᱮ ᱠᱷᱚᱱ ᱡᱟᱦᱟᱸ ᱛᱤᱱᱟᱹᱜ ᱴᱮᱠᱥ ᱦᱤᱡᱩᱜᱼᱟ, ᱚᱱᱟ ᱠᱚᱨᱮ ᱠᱷᱚᱱ, ᱚᱱᱟ ᱴᱮᱠᱥ ᱤᱧ ᱤᱢᱟᱹᱧ ᱯᱮ, ᱟᱨ ᱚᱱᱟ ᱴᱮᱠᱥ ᱛᱮ ᱤᱧ ᱫᱚ ᱤᱧᱟᱹᱜ ᱵᱷᱳᱴ ᱨᱮᱱᱟᱜ ᱤᱧ ᱯᱨᱚᱪᱟᱨ ᱯᱨᱚᱥᱟᱨᱟ᱾ ᱱᱚᱣᱟ ᱦᱩᱭᱩᱜ ᱠᱟᱱᱟ᱾ ᱱᱚᱣᱟ ᱠᱷᱟᱹᱛᱤᱨ ᱜᱮ ᱜᱚᱢᱠᱮ ᱢᱮᱱ ᱦᱩᱭᱩᱜ ᱠᱟᱱᱟ ᱡᱮ CM PM ᱫᱚ ᱪᱮᱫ? ᱡᱚᱛᱚ ᱢᱟᱨᱟᱝ ᱢᱟᱨᱟᱝ ᱚᱱᱠᱟᱱ ᱡᱟᱦᱟᱸᱭ ᱠᱚ ᱢᱮᱱᱟᱜ ᱠᱚᱣᱟ, ᱡᱚᱛᱚ ᱩᱱᱠᱩᱣᱟᱜ ᱦᱟᱛ ᱢᱮᱱᱟᱜᱼᱟ᱾ ᱟᱵᱚᱣᱟᱜ ᱜᱟᱹᱞᱛᱤ ᱱᱚᱣᱟ ᱡᱮ ᱟᱵᱚ ᱫᱚ ᱥᱚᱪᱮᱛᱚᱱ ᱵᱟᱹᱱᱩᱜ ᱵᱚᱱᱟ᱾ ᱟᱵᱚᱣᱟᱜ ᱱᱚᱣᱟ ᱠᱚ ᱵᱤᱥᱚᱭ ᱛᱮ ᱵᱟᱝ ᱵᱟᱰᱟᱭ ᱥᱟᱱᱟ ᱵᱚᱱᱟ᱾ ᱟᱪᱪᱷᱟ, ᱢᱟᱱᱚᱛ ᱜᱚᱢᱠᱮ, ᱡᱩᱫᱤ ᱵᱮᱱ ᱧᱮᱞᱮᱫ ᱠᱷᱟᱱ ᱱᱚᱣᱟ ᱥᱴᱨᱤᱢ, ᱛᱚ ᱡᱚᱭᱮᱱ ᱵᱤᱱ ᱟᱨ ᱟᱵᱤᱱᱟᱜ ᱠᱟᱛᱷᱟ ᱦᱚᱸ ᱫᱚᱦᱚᱭ ᱵᱤᱱ᱾ ᱟᱨ ᱵᱟᱝᱠᱷᱟᱱ ᱠᱚᱢᱮᱱᱴ ᱵᱤᱱ ᱡᱮ ᱟᱹᱞᱤᱧ ᱱᱚᱣᱟ ᱴᱷᱤᱠ ᱥᱮ ᱵᱷᱩᱞ ᱥᱮ ᱪᱮᱫ ᱞᱮᱠᱟ ᱵᱮᱱ ᱵᱩᱡᱷᱟᱹᱣ ᱠᱮᱫᱟ ᱟᱹᱞᱤᱧᱟᱜ ᱱᱚᱣᱟ ᱨᱚᱲ, ᱚᱱᱟ ᱱᱟᱥᱮᱱᱟᱜ ᱞᱟᱹᱭ ᱵᱤᱱ᱾ ᱦᱮᱸ, ᱟᱫᱚ ᱱᱚᱣᱟ ᱠᱚ ᱦᱩᱭᱩᱜ ᱠᱟᱱᱟ ᱟᱵᱚ ᱥᱟᱶ᱾ ᱟᱨ ᱢᱤᱫᱴᱮᱱ ᱟᱵᱚᱣᱟᱜ ᱢᱚᱱᱮᱨᱮ ᱱᱚᱣᱟ ᱠᱩᱠᱞᱤ ᱥᱤᱨᱡᱟᱹᱜ ᱜᱮᱭᱟ᱾ ᱟᱨ ᱚᱱᱟ ᱠᱩᱠᱞᱤ ᱨᱮᱭᱟᱜ ᱛᱮᱞᱟ ᱟᱹᱞᱤᱧ ᱨᱚᱵᱤᱱ ᱢᱟᱱᱰᱤ ᱜᱚᱢᱠᱮ ᱴᱷᱮᱱ ᱜᱮᱞᱤᱧ ᱠᱷᱚᱡᱚᱜᱼᱟ᱾ ᱟᱪᱪᱷᱟ, ᱨᱚᱵᱤᱱ ᱢᱟᱱᱰᱤ ᱜᱚᱢᱠᱮ, ᱥᱤᱫᱩ, ᱠᱟᱹᱱᱩ, ᱯᱷᱩᱞᱳ, ᱡᱷᱟᱱᱚ ᱛᱟᱠᱚ ᱡᱩᱫᱤ ᱱᱤᱛᱚᱜ, ᱱᱚᱣᱟ ᱱᱤᱛᱚᱜ ᱚᱠᱛᱚ ᱨᱮᱠᱚ ᱛᱟᱦᱮᱸ ᱠᱚᱜᱼᱟ, ᱛᱚ ᱪᱮᱫ ᱠᱚ ᱠᱟᱹᱢᱤ ᱠᱮᱭᱟ, ᱪᱮᱫ ᱞᱮᱠᱟ ᱠᱚ ᱠᱟᱹᱢᱤ ᱠᱮᱭᱟ? ᱟᱨ ᱚᱱᱟ ᱥᱟᱶ ᱥᱟᱶᱛᱮ ᱟᱵᱮᱱ ᱱᱚᱣᱟ ᱦᱩᱞ ᱢᱟᱦᱟ ᱵᱤᱥᱚᱭ ᱛᱮ ᱟᱵᱮᱱᱟᱜ ᱡᱟᱦᱟᱸ ᱛᱤᱱᱟᱹᱜ ᱵᱟᱰᱟᱭᱟ, ᱚᱱᱟ ᱠᱚ ᱟᱵᱮᱱᱟᱜ ᱫᱤᱥ ᱦᱩᱫᱤᱥ ᱚᱱᱟ ᱠᱚ ᱞᱟᱹᱭ ᱥᱚᱫᱚᱨ ᱵᱤᱱ᱾ ᱥᱟᱱᱟᱢ ᱠᱚᱜᱮ ᱡᱚᱦᱟᱨ᱾ ᱟᱵᱚᱨᱮᱱ ᱟᱭᱳ-ᱢᱮᱭᱳ ᱥᱟᱶᱛᱟ ᱥᱩᱥᱟᱹᱨᱤᱭᱟᱹ ᱵᱚᱭᱦᱟ ᱠᱚ, ᱟᱨ ᱚᱱᱟ ᱥᱟᱶᱛᱮ ᱡᱟᱦᱟᱸᱭ ᱥᱚᱢᱟᱡᱽ ᱫᱚᱨᱚᱫᱤᱭᱟᱹ ᱟᱨ ᱡᱟᱦᱟᱸᱭ ᱥᱚᱢᱟᱡᱽ ᱨᱮᱱᱟᱜ ᱠᱟᱹᱢᱤ ᱨᱮ ᱡᱚᱯᱲᱟᱣ ᱠᱚ ᱢᱮᱱᱟᱜ ᱠᱚᱣᱟ, ᱥᱟᱱᱟᱢ ᱠᱚᱜᱮ ᱡᱚᱦᱟᱨ᱾ ᱟᱫᱚ ᱠᱩᱠᱞᱤ ᱫᱚ ᱡᱟᱦᱟᱸ ᱥᱚᱧᱡᱚᱭ ᱵᱟᱹᱵᱩᱭ ᱫᱚᱦᱚ ᱠᱮᱫᱟ ᱡᱮ ᱱᱤᱱ ᱥᱚᱢᱚᱭ ᱯᱷᱩᱞᱳ ᱡᱷᱟᱱᱩ, ᱥᱤᱫᱩ ᱢᱩᱨᱢᱩ, ᱛᱤᱞᱠᱟᱹ ᱢᱩᱨᱢᱩ ᱠᱚ ᱛᱟᱦᱮᱸ ᱞᱮᱠᱷᱟᱱ ᱪᱮᱫ ᱞᱮᱠᱟ ᱠᱚ ᱠᱟᱹᱢᱤ? ᱦᱮᱸ, ᱨᱚᱵᱤᱱ ᱢᱟᱱᱰᱤ ᱜᱚᱢᱠᱮ, ᱵᱟᱝ ᱟᱸᱡᱚᱢᱚᱜ ᱠᱟᱱ ᱛᱟᱵᱮᱱᱟ᱾ ᱪᱮᱫ ᱠᱚᱞ ᱠᱚ ᱦᱮᱡ ᱠᱟᱱᱟ ᱯᱟᱞᱮ, ᱥᱮ ᱤᱱᱴᱟᱨᱱᱮᱴ ᱯᱨᱚᱵᱞᱮᱢ ᱦᱩᱭᱩᱜ ᱠᱟᱱᱟ? ᱦᱳᱭ, ᱟᱫᱚ ᱠᱩᱠᱞᱤ ᱫᱚ ᱦᱟᱸᱜ ᱱᱚᱣᱟ ᱜᱮ ᱦᱟᱸᱜ ᱛᱟᱦᱮᱸ ᱠᱟᱱᱟ ᱡᱮ ᱥᱤᱫᱩ ᱠᱟᱹᱱᱩ, ᱯᱷᱩᱞᱳ ᱡᱷᱟᱱᱚ, ᱮᱢᱚᱱᱠᱤ ᱟᱵᱚᱨᱮᱱ ᱥᱟᱱᱟᱢ ᱵᱤᱨ ᱵᱟᱱᱴᱟ ᱠᱚ ᱡᱩᱫᱤ ᱱᱤᱛᱚᱜ ᱱᱚᱣᱟ ᱥᱤᱪᱩᱭᱮᱥᱚᱱ ᱨᱮ, ᱱᱚᱣᱟ ᱚᱠᱛᱚ ᱨᱮ ᱡᱩᱫᱤ ᱠᱚ ᱡᱟᱱᱟᱢ ᱠᱚᱜᱼᱟ, ᱛᱚ ᱪᱮᱫ ᱠᱚᱠᱚ ᱧᱮᱞ ᱠᱮᱭᱟ? ᱟᱨ ᱪᱮᱫ ᱱᱚᱣᱟ ᱥᱚᱢᱟᱡᱽ ᱧᱮᱞ ᱠᱟᱛᱮ ᱠᱚ ᱠᱩᱥᱤ ᱠᱚᱜᱼᱟ? ᱟᱨ ᱱᱤᱛᱚᱜ ᱡᱩᱫᱤ ᱩᱱᱠᱩ ᱠᱚ ᱛᱟᱦᱮᱸ ᱠᱚᱜᱼᱟ, ᱡᱩᱫᱤ ᱠᱚ ᱧᱮᱞ ᱠᱮᱭᱟ ᱡᱮ ᱵᱟᱝᱢᱟ ᱦᱮᱸ, ᱦᱮᱞᱳ᱾ ᱦᱳᱭ, ᱦᱮᱸ, ᱟᱸᱡᱚᱢᱚᱜ ᱠᱟᱱᱟ ᱱᱤᱛᱚᱜ᱾ ᱟᱪᱪᱷᱟ, ᱛᱟᱞᱟᱨᱮ ᱢᱤᱫᱴᱮᱡ ᱯᱷᱳᱱ ᱦᱮᱡ ᱞᱮᱱᱟ᱾ ᱮᱠᱪᱩᱭᱮᱞᱤ ᱪᱮᱫ, ᱟᱞᱮ ᱛᱮᱦᱮᱧ ᱥᱩᱵᱨᱚᱛᱚ ᱠᱟᱯ ᱡᱟᱦᱟᱸ ᱪᱟᱞᱟᱜ ᱠᱟᱱᱟ ᱜᱚᱴᱟ ᱳᱭᱮᱥᱴ ᱵᱮᱝᱜᱚᱞ ᱡᱩᱲᱮ, ᱚᱱᱟ ᱰᱤᱥᱴᱨᱤᱠᱴ ᱞᱮᱵᱮᱞ ᱨᱮ ᱟᱞᱮᱭᱟᱜ ᱥᱠᱩᱞ ᱠᱚ ᱪᱟᱢᱯᱤᱭᱟᱱ ᱮᱱᱟ᱾ ᱟᱫᱚ ᱚᱱᱟᱛᱮ ᱛᱮᱦᱮᱧ ᱫᱚ ᱜᱷᱟᱱᱚ ᱜᱷᱟᱱᱚ ᱯᱷᱳᱱ ᱦᱤᱡᱩᱜ ᱠᱟᱱᱟ, ᱪᱮᱫᱟᱜ ᱵᱟᱝ ᱱᱮᱠᱥᱴ ᱟᱞᱮ ᱠᱞᱟᱥᱴᱟᱨ ᱞᱮᱵᱮᱞ ᱨᱮ ᱠᱷᱮᱞ ᱞᱮ ᱪᱟᱞᱟᱜᱼᱟ᱾ 3 ᱛᱟᱹᱨᱤᱠᱷ ᱠᱷᱚᱱᱟᱜ ᱠᱷᱮᱞ ᱮᱦᱚᱵᱚᱜ ᱠᱟᱱᱟ, ᱠᱳᱞᱠᱟᱛᱟ ᱨᱮ ᱠᱷᱮᱞ ᱦᱩᱭᱩᱜ ᱛᱟᱞᱮᱭᱟ ᱟᱞᱮ ᱟᱱᱰᱟᱨ 15᱾ ᱟᱫᱚ ᱚᱱᱟ ᱱᱤᱭᱮ ᱜᱮ ᱱᱟᱱᱟ ᱨᱚᱠᱚᱢᱟᱱᱟᱜ ᱠᱟᱛᱷᱟ, ᱱᱟᱱᱟ ᱨᱚᱠᱚᱢᱟᱜ ᱡᱟᱦᱟᱸ ᱯᱨᱚᱵᱞᱮᱢ ᱠᱚ ᱢᱮᱱᱟᱜᱼᱟ, ᱚᱱᱟ ᱠᱚ ᱥᱚᱞᱵᱷ ᱞᱟᱹᱜᱤᱫ ᱛᱮᱜᱮ ᱯᱷᱳᱱ ᱫᱚ ᱵᱟᱨ ᱵᱟᱨ ᱦᱤᱡᱩᱜ ᱠᱟᱱᱟ, ᱚᱱᱟ ᱛᱮᱜᱮ ᱛᱟᱞᱟᱨᱮ ᱠᱟᱹᱡ ᱰᱤᱥᱴᱟᱵ ᱮᱱᱟ᱾ ᱟᱫᱚ ᱡᱟᱦᱟᱸ ᱢᱮᱱ ᱦᱩᱭᱩᱜ ᱠᱟᱱ ᱛᱟᱦᱮᱸᱫ, ᱱᱤᱛ ᱚᱠᱛᱚ ᱡᱩᱫᱤ ᱯᱷᱩᱞᱳ ᱢᱩᱨᱢᱩ, ᱡᱷᱟᱱᱚ ᱢᱩᱨᱢᱩ, ᱚᱱᱟ ᱥᱟᱶᱛᱮ ᱥᱤᱫᱩ ᱢᱩᱨᱢᱩ, ᱠᱟᱹᱱᱩ ᱢᱩᱨᱢᱩ, ᱪᱟᱸᱫᱽ ᱢᱩᱨᱢᱩ, ᱵᱷᱳᱭᱨᱚᱵ ᱢᱩᱨᱢᱩ, ᱡᱟᱦᱟᱸᱭ ᱜᱚᱢᱠᱮ ᱠᱚ ᱛᱟᱦᱮᱸ ᱠᱟᱱᱟ, ᱟᱵᱚ ᱥᱟᱱᱛᱟᱲ ᱥᱚᱢᱟᱡᱽ ᱵᱟᱧᱪᱟᱣ ᱞᱟᱹᱜᱤᱫ ᱛᱮ, ᱥᱟᱱᱛᱟᱲ ᱥᱚᱢᱟᱡᱟᱜ ᱦᱟᱥᱟ ᱡᱟᱭᱜᱟ ᱵᱟᱧᱪᱟᱣ ᱞᱟᱹᱜᱤᱫ ᱛᱮ, ᱥᱟᱱᱛᱟᱲ ᱵᱚᱭᱦᱟ ᱠᱚᱣᱟᱜ, ᱢᱤᱥᱤ ᱠᱚᱣᱟᱜ ᱢᱟᱱ ᱤᱡᱽᱡᱚᱛ ᱵᱟᱧᱪᱟᱣ ᱞᱟᱹᱜᱤᱫ ᱛᱮ ᱡᱟᱦᱟᱸ ᱞᱟᱹᱲᱦᱟᱹᱭ ᱠᱚ ᱞᱟᱹᱲᱦᱟᱹᱭ ᱞᱮᱫᱟ, ᱱᱤᱱ ᱚᱠᱛᱚ ᱨᱮᱱᱟᱜ ᱞᱟᱹᱲᱦᱟᱹᱭ ᱫᱚ ᱮᱴᱟᱜ ᱨᱚᱠᱚᱢ, ᱟᱨ ᱩᱱ ᱚᱠᱛᱚ ᱨᱮᱱᱟᱜ ᱞᱟᱹᱲᱦᱟᱹᱭ ᱫᱚ ᱮᱴᱟᱜ ᱨᱚᱠᱚᱢ ᱛᱟᱦᱮᱸ ᱠᱟᱱᱟ᱾ ᱪᱮᱫᱟᱜ ᱥᱮ ᱟᱵᱚ ᱡᱟᱦᱟᱸ ᱛᱮᱦᱮᱧ ᱟᱞᱳᱪᱚᱱᱟ ᱵᱤᱥᱚᱭ ᱱᱚᱣᱟ ᱟᱠᱷᱲᱟ ᱨᱮ ᱫᱚᱦᱚ ᱦᱩᱭ ᱠᱟᱱᱟ, ᱚᱱᱟ ᱫᱚ ᱟᱵᱚ 30ᱥᱮ ᱡᱩᱱ ᱡᱟᱦᱟᱸ ᱥᱟᱱᱛᱟᱲ ᱵᱤᱫᱽᱫᱨᱳᱦᱚ ᱦᱩᱭ ᱞᱮᱱᱟ, 30ᱥᱮ ᱡᱩᱱ ᱥᱟᱱᱛᱟᱲ ᱵᱤᱫᱽᱫᱨᱳᱦᱚ ᱦᱩᱭ ᱨᱮᱱᱟᱜ ᱠᱟᱨᱚᱱ ᱱᱚᱣᱟ ᱠᱚᱢ ᱵᱮᱥᱤ ᱟᱹᱰᱤ ᱦᱚᱲ ᱜᱮᱵᱚᱱ ᱵᱟᱰᱟᱭᱟ᱾ ᱟᱨ ᱱᱚᱣᱟ ᱵᱤᱫᱽᱫᱨᱳᱦᱚ ᱪᱮᱫᱟᱜ ᱦᱩᱭ ᱞᱮᱱᱟ, ᱱᱚᱣᱟ ᱦᱚᱸ ᱠᱚᱢ ᱵᱮᱥᱤ ᱟᱵᱚ ᱥᱟᱱᱟᱢ ᱠᱚᱜᱮ ᱠᱚᱢ ᱵᱮᱥᱤ ᱫᱚᱵᱚᱱ ᱵᱟᱰᱟᱭ ᱠᱟᱜ ᱜᱮᱭᱟ, ᱡᱟᱦᱟᱸᱭ ᱯᱟᱹᱴᱷᱩᱣᱟᱹ ᱠᱚᱲᱟ ᱵᱚᱱ ᱢᱮᱱᱟᱜ ᱠᱚᱣᱟ᱾ ᱟᱨ ᱵᱟᱝ ᱚᱞᱚᱜ ᱯᱟᱲᱦᱟᱣ ᱨᱮᱦᱚᱸ ᱠᱤᱪᱷᱩ ᱟᱸᱡᱚᱢ ᱟᱸᱡᱚᱢ ᱛᱮᱵᱚᱱ ᱴᱷᱟᱹᱣᱠᱟᱹ ᱟᱠᱟᱫ ᱜᱮᱭᱟ ᱡᱮ ᱥᱤᱫᱩ ᱢᱩᱨᱢᱩ, ᱠᱟᱹᱱᱩ ᱢᱩᱨᱢᱩ, ᱢᱮᱱᱛᱮ ᱵᱤᱨ ᱵᱟᱱᱴᱟ, ᱢᱟᱱᱮ ᱮᱴᱟᱜ ᱦᱚᱲᱟᱜ ᱧᱩᱛᱩᱢ ᱵᱚᱱ ᱵᱟᱰᱟᱭ ᱟᱨ ᱵᱟᱵᱚᱱ ᱵᱟᱰᱟᱭ᱾ ᱥᱤᱫᱩ ᱢᱩᱨᱢᱩ, ᱠᱟᱹᱱᱩ ᱢᱩᱨᱢᱩ, ᱚᱱᱟ ᱥᱟᱶᱛᱮ ᱛᱤᱞᱠᱟᱹ ᱢᱟᱹᱡᱷᱤ, ᱱᱩᱠᱩ ᱜᱚᱢᱠᱮ ᱠᱚᱣᱟᱜ, ᱵᱤᱨᱥᱟ ᱢᱩᱱᱰᱟ, ᱱᱩᱠᱩ ᱜᱚᱢᱠᱮ ᱠᱚᱣᱟᱜ ᱠᱤᱪᱷᱩ ᱠᱤᱪᱷᱩ ᱧᱩᱛᱩᱢ ᱫᱚ ᱟᱵᱚ ᱵᱟᱝ ᱚᱞᱚᱜ ᱯᱟᱲᱦᱟᱣ ᱠᱟᱛᱮ ᱵᱚᱱ ᱴᱷᱟᱹᱣᱠᱟᱹ ᱟᱠᱟᱫᱟ᱾ ᱟᱨ ᱱᱚᱣᱟ ᱫᱚᱵᱚᱱ ᱵᱟᱰᱟᱭ ᱠᱟᱜ ᱜᱮᱭᱟ ᱟᱸᱡᱚᱢ ᱟᱸᱡᱚᱢ ᱛᱮ᱾ ᱢᱮᱱᱠᱷᱟᱱ ᱛᱮᱦᱮᱧ 30ᱥᱮ ᱡᱩᱱ, ᱛᱮᱦᱮᱧ ᱫᱤᱱ ᱚᱠᱛᱚ ᱜᱮ ᱟᱵᱚᱨᱮᱱ ᱵᱤᱨ ᱵᱟᱱᱴᱟ ᱡᱟᱦᱟᱸᱭ ᱠᱚ ᱛᱟᱦᱮᱸ ᱠᱟᱱᱟ, ᱥᱤᱫᱩ ᱢᱩᱨᱢᱩ, ᱠᱟᱹᱱᱩ ᱢᱩᱨᱢᱩ, ᱪᱟᱸᱫᱽ ᱢᱩᱨᱢᱩ, ᱵᱷᱳᱭᱨᱚᱵ ᱢᱩᱨᱢᱩ, ᱚᱱᱟ ᱥᱟᱶᱛᱮ ᱟᱠᱚ ᱵᱚᱝᱥᱚ ᱨᱮᱱ ᱜᱮ ᱯᱷᱩᱞᱳ ᱢᱩᱨᱢᱩ, ᱡᱷᱟᱱᱚ ᱢᱩᱨᱢᱩ, ᱱᱩᱠᱩ ᱡᱟᱦᱟᱸᱭ ᱠᱚ ᱛᱟᱦᱮᱸ ᱠᱟᱱᱟ, ᱛᱮᱦᱮᱧ ᱫᱤᱱ ᱚᱠᱛᱚ ᱨᱮᱜᱮ ᱩᱱᱠᱩ ᱤᱝᱨᱮᱡᱽ ᱥᱟᱞᱟᱜ ᱢᱤᱫᱴᱮᱱ ᱵᱤᱫᱽᱫᱨᱳᱦᱚ ᱠᱚ ᱜᱷᱳᱥᱚᱱᱟ ᱞᱮᱫᱟ᱾ ᱱᱚᱣᱟ ᱵᱤᱫᱽᱫᱨᱳᱦᱚ ᱨᱮᱱᱟᱜ ᱠᱟᱨᱚᱱ ᱫᱚ ᱪᱮᱫ ᱠᱟᱱᱟ? ᱱᱚᱣᱟ ᱵᱤᱫᱽᱫᱨᱳᱦᱚ ᱨᱮᱱᱟᱜ ᱠᱟᱨᱚᱱ ᱫᱚ ᱵᱟ ᱦᱩᱞ ᱟᱱᱟᱜ ᱠᱟᱨᱚᱱ ᱫᱚ ᱛᱟᱦᱮᱸ ᱠᱟᱱᱟ ᱡᱮ ᱤᱝᱨᱮᱡᱽ ᱥᱟᱞᱟᱜ ᱡᱟᱦᱟᱸ ᱟᱵᱚ ᱱᱤᱭᱟᱹ ᱫᱤᱥᱚᱢ ᱨᱮᱱ ᱜᱮ ᱡᱳᱛᱫᱟᱨ ᱡᱚᱢᱤᱫᱟᱨ ᱠᱚ ᱛᱟᱦᱮᱸ ᱠᱟᱱᱟ, ᱩᱱᱠᱩ ᱟᱵᱚ ᱪᱮᱛᱟᱱ ᱨᱮᱠᱚ ᱚᱛᱛᱟᱪᱟᱨ ᱠᱮᱭᱟ, ᱟᱵᱚ ᱥᱟᱱᱛᱟᱲ ᱪᱮᱛᱟᱱ ᱨᱮᱠᱚ ᱱᱟᱦᱟᱪᱟᱨ ᱠᱮᱭᱟ ᱮᱵᱚᱝ ᱮᱲᱮ ᱮᱲᱮᱛᱮ ᱠᱷᱟᱡᱽᱱᱟ ᱠᱚ ᱞᱩᱴ ᱠᱮᱭᱟ, ᱟᱵᱚᱱᱟᱜ ᱦᱟᱥᱟ ᱡᱟᱭᱜᱟ ᱠᱚ ᱨᱮᱡᱮᱫ ᱵᱚᱱᱟ᱾ ᱟᱨ ᱪᱮᱫ ᱞᱮᱠᱟ ᱵᱷᱟᱵ ᱛᱮᱠᱚ ᱮᱲᱮ ᱟᱠᱟᱫ ᱵᱚᱱᱟ, ᱱᱚᱣᱟ ᱵᱚᱱ ᱵᱟᱲᱟᱭᱟ᱾ ᱢᱤᱫ ᱫᱷᱟᱣ ᱨᱤᱱ ᱦᱟᱛᱟᱣ ᱞᱮᱠᱷᱟᱱ, ᱡᱟᱦᱟᱸ ᱚᱲᱟᱜ ᱟᱹᱱᱤᱡ ᱢᱤᱫ ᱦᱚᱲ ᱡᱩᱫᱤ ᱨᱤᱱᱮ ᱦᱟᱛᱟᱣ ᱞᱮᱠᱷᱟᱱ, ᱚᱱᱟ ᱨᱤᱱ ᱥᱟᱨᱟ ᱡᱤᱵᱚᱱ ᱨᱮᱦᱚᱸ ᱵᱟᱝ ᱦᱟᱞᱟᱠᱚᱜᱼᱟ᱾ ᱟᱨ ᱚᱱᱟ ᱚᱲᱟᱜ ᱟᱱ ᱨᱮᱱ ᱦᱚᱲ ᱫᱚ ᱯᱩᱨᱟᱹ ᱜᱩᱞᱟᱢ ᱠᱚ ᱵᱮᱱᱟᱣ ᱠᱚᱜᱼᱟ᱾ ᱟᱨ ᱡᱮᱫᱤᱱ ᱠᱷᱟᱡᱽᱱᱟ ᱵᱟᱠᱚ ᱮᱢ ᱫᱟᱲᱮ ᱠᱮᱭᱟ, ᱱᱚᱣᱟ ᱠᱷᱟᱡᱽᱱᱟ ᱨᱮᱱᱟᱜ ᱵᱮᱯᱟᱨ ᱦᱚᱸ ᱛᱟᱦᱮᱸ ᱠᱟᱱᱟ, ᱠᱷᱟᱡᱽᱱᱟ ᱡᱮᱫᱤᱱ ᱵᱟᱠᱚ ᱮᱢ ᱫᱟᱲᱮ ᱠᱮᱭᱟ, ᱥᱮᱫᱤᱱ ᱦᱚᱭ ᱚᱱᱟ ᱚᱲᱟᱜ ᱟᱹᱱᱤᱡ ᱵᱟᱹᱦᱩ ᱠᱩᱲᱤ ᱠᱚ ᱛᱩᱞ ᱤᱫᱤ ᱠᱮᱫᱮᱭᱟ ᱵᱟ ᱠᱩᱲᱤ ᱜᱤᱫᱽᱨᱟᱹ ᱠᱚ ᱛᱩᱞ ᱤᱫᱤ ᱠᱮᱫᱮᱭᱟ, ᱠᱤᱝᱵᱟ ᱚᱱᱟ ᱚᱲᱟᱜ ᱨᱮᱱᱟᱜ ᱟᱬᱜᱚᱢ, ᱱᱟᱦᱮᱞ, ᱰᱟᱝᱨᱟ, ᱢᱤᱦᱩ ᱢᱮᱨᱚᱢ ᱱᱚᱝᱠᱟᱱ ᱠᱚ ᱤᱫᱤ ᱟᱠᱟᱫ ᱠᱚᱣᱟ ᱡᱳᱛᱫᱟᱨ ᱡᱚᱢᱤᱫᱟᱨ ᱞᱮᱴᱷᱮᱞ ᱠᱚ, ᱤᱝᱨᱮᱡᱽ ᱠᱚ, ᱡᱟᱦᱟᱸ ᱤᱥᱴ ᱤᱱᱰᱤᱭᱟᱱ ᱠᱳᱢᱯᱟᱱᱤ ᱛᱟᱦᱮᱸ ᱠᱟᱱᱟ, ᱱᱚᱝᱠᱟᱱ ᱱᱟᱦᱟᱪᱟᱨ ᱠᱚ ᱛᱟᱦᱮᱸ ᱠᱟᱱᱟ᱾ ᱚᱱᱟ ᱥᱟᱶᱛᱮ ᱦᱟᱥᱟ ᱡᱟᱭᱜᱟ ᱠᱚ ᱨᱮᱡ ᱠᱮᱫ ᱵᱚᱱᱟ᱾ ᱛᱟᱦᱞᱮ ᱟᱵᱚᱱᱟᱜ ᱪᱮᱫ ᱡᱩᱲᱟᱹᱣ ᱛᱟᱦᱮᱸ ᱠᱟᱱᱟ ᱱᱚᱣᱟ ᱵᱤᱫᱽᱫᱨᱳᱦᱚ ᱪᱮᱛᱟᱱ ᱨᱮ? ᱱᱚᱣᱟ ᱵᱤᱫᱽᱫᱨᱳᱦᱚ ᱪᱮᱛᱟᱱ ᱨᱮ ᱡᱩᱲᱟᱹᱣ ᱛᱟᱦᱮᱸ ᱠᱟᱱᱟ ᱮᱠᱢᱟᱛᱨᱚ ᱟᱵᱚᱱᱟᱜ ᱤᱝᱨᱮᱡᱽ ᱡᱳᱛᱫᱟᱨ ᱡᱚᱢᱤᱫᱟᱨ ᱟᱵᱚ ᱪᱮᱛᱟᱱ ᱨᱮ ᱚᱛᱛᱟᱪᱟᱨ, ᱚᱱᱟ ᱥᱟᱶᱛᱮ ᱟᱵᱚ ᱦᱟᱥᱟ ᱡᱟᱭᱜᱟ ᱠᱚ ᱨᱮᱡᱮᱫ ᱵᱚᱱᱟ, ᱟᱵᱚᱨᱮᱱ ᱵᱚᱭᱦᱟ ᱢᱤᱥᱤ ᱠᱚᱣᱟᱜ ᱤᱡᱽᱡᱚᱛ ᱠᱚ ᱞᱩᱴ ᱮᱫᱟ, ᱚᱱᱟ ᱥᱟᱶᱛᱮ ᱟᱵᱚᱱᱟᱜ ᱡᱚᱢ ᱡᱟᱦᱟᱸ ᱛᱟᱦᱮᱸ ᱠᱟᱱᱟ ᱚᱱᱟ ᱡᱚᱢ ᱠᱚ ᱦᱟᱛᱟᱣ ᱮᱫᱟ ᱠᱷᱟᱡᱽᱱᱟ ᱧᱩᱛᱩᱢ ᱛᱮ, ᱨᱮᱡᱮᱫ ᱵᱚᱱᱟ ᱠᱚ᱾ ᱚᱱᱟ ᱥᱟᱶᱛᱮ ᱡᱟᱦᱟᱸ ᱨᱤᱱ ᱵᱚᱱ ᱦᱟᱛᱟᱣ ᱠᱮᱫᱟ, ᱫᱤᱠᱩ ᱠᱚ ᱮᱲᱮᱭᱮᱫ ᱵᱚᱱᱟ, ᱚᱱᱟ ᱨᱤᱱ ᱥᱟᱨᱟ ᱡᱤᱵᱚᱱ ᱨᱮ ᱩᱱᱤ ᱵᱚᱝᱥᱚ ᱨᱮᱱ ᱦᱚᱲ ᱟᱨ ᱚᱱᱟ ᱨᱤᱱ ᱵᱟᱠᱚ ᱥᱳᱫᱷ ᱫᱟᱲᱮᱭᱟᱜ ᱠᱟᱱᱟ᱾ ᱱᱚᱝᱠᱟ ᱠᱷᱟᱱ ᱵᱷᱟᱵ ᱛᱮᱠᱚ ᱮᱲᱮ ᱟᱠᱟᱫ ᱵᱚᱱᱟ, ᱱᱟᱦᱟᱪᱟᱨ ᱟᱠᱟᱫ ᱵᱚᱱᱟ ᱠᱚ, ᱴᱷᱚᱠᱟᱣ ᱟᱠᱟᱫ ᱵᱚᱱᱟ ᱠᱚ᱾ ᱟᱫᱚ ᱱᱤᱭᱟᱹ ᱵᱮᱯᱟᱨ ᱛᱮᱜᱮ ᱠᱚ ᱪᱤᱠᱟᱹ ᱠᱮᱫᱟ, ᱥᱤᱫᱩ ᱢᱩᱨᱢᱩ, ᱠᱟᱹᱱᱩ ᱢᱩᱨᱢᱩ, ᱟᱵᱚ ᱵᱚᱱ ᱵᱟᱰᱟᱭᱟ ᱥᱤᱫᱩ ᱢᱩᱨᱢᱩ, ᱠᱟᱹᱱᱩ ᱢᱩᱨᱢᱩ, ᱡᱟᱦᱟᱸ ᱵᱷᱚᱜᱽᱱᱟᱰᱤ ᱢᱟᱱᱮ ᱵᱟᱲᱮ ᱵᱩᱴᱟᱹ ᱨᱮ ᱫᱩᱲᱩᱵ ᱠᱟᱛᱮ 30ᱥᱮ ᱡᱩᱱ ᱦᱤᱞᱳᱜ ᱜᱮ ᱚᱸᱰᱮ ᱢᱤᱫᱴᱮᱱ ᱢᱟᱨᱟᱝ ᱥᱚᱵᱷᱟ ᱠᱚ ᱵᱮᱱᱟᱣ ᱞᱮᱫᱟ᱾ ᱟᱨ ᱚᱱᱟ ᱥᱚᱵᱷᱟ ᱨᱮ ᱵᱮᱱᱟᱣ ᱠᱟᱛᱮ ᱚᱱᱟ ᱠᱟᱹᱨᱤᱭᱟᱹ ᱠᱚ ᱦᱟᱛᱟᱣ ᱞᱮᱫᱟ᱾ ᱪᱮᱫ ᱠᱚ ᱦᱟᱛᱟᱣ ᱞᱮᱫᱟ, ᱪᱮᱫ ᱠᱚ ᱢᱮᱱ ᱦᱚᱪᱚ ᱞᱮᱫᱟ ᱡᱮ ᱪᱚᱞᱚ ᱠᱳᱞᱠᱟᱛᱟ ᱵᱚᱱ ᱥᱮᱱᱚᱜᱼᱟ ᱟᱨ ᱚᱸᱰᱮ ᱥᱮᱱ ᱠᱟᱛᱮ ᱡᱟᱦᱟᱸᱭ ᱤᱝᱨᱮᱡᱽ ᱥᱟᱦᱮᱵᱽ ᱢᱮᱱᱟᱜᱼᱮᱭᱟ ᱩᱱᱤ ᱵᱚᱱ ᱢᱮᱛᱟᱭᱟ ᱡᱮ ᱥᱛᱷᱟᱱᱤᱭᱚ ᱡᱟᱦᱟᱸᱭ ᱢᱮᱱᱟᱜ ᱠᱚᱣᱟ, ᱡᱚᱢᱤᱫᱟᱨ ᱠᱚ ᱢᱮᱱᱟᱜ ᱠᱚᱣᱟ, ᱢᱚᱦᱟᱡᱚᱱ ᱠᱚ ᱢᱮᱱᱟᱜ ᱠᱚᱣᱟ, ᱵᱨᱤᱴᱤᱥ ᱡᱟᱦᱟᱸ ᱥᱟᱥᱚᱠ ᱠᱟᱞᱮᱠᱴᱚᱨ ᱠᱚ ᱢᱮᱱᱟᱜ ᱠᱚᱣᱟ, ᱱᱩᱠᱩ ᱟᱞᱮ ᱪᱮᱛᱟᱱ ᱨᱮᱠᱚ ᱱᱟᱦᱟᱪᱟᱨ ᱫᱟ, ᱚᱛᱛᱟᱪᱟᱨ ᱫᱟᱠᱚ᱾ ᱛᱟ ᱱᱚᱣᱟ ᱢᱮᱱ ᱞᱟᱹᱜᱤᱫ ᱛᱮᱜᱮ ᱩᱱᱠᱩ ᱫᱚ ᱠᱳᱞᱠᱟᱛᱟ ᱠᱚ ᱢᱚᱰᱷᱟ ᱞᱮᱫᱟ᱾ ᱢᱮᱱᱠᱷᱟᱱ ᱟᱵᱚ ᱥᱟᱱᱛᱟᱲ ᱫᱚ ᱡᱮᱦᱮᱛᱩ ᱚᱞᱚᱜ ᱯᱟᱲᱦᱟᱣ ᱵᱟᱵᱚᱱ ᱵᱟᱰᱟᱭᱟ, ᱤᱝᱨᱮᱡᱤ ᱵᱷᱟᱥᱟ ᱵᱟᱠᱚ ᱵᱟᱰᱟᱭ ᱠᱮᱭᱟ, ᱚᱱᱟᱛᱮ ᱪᱤᱠᱟᱹᱭᱮᱱᱟ, ᱤᱝᱨᱮᱡᱽ ᱡᱟᱦᱟᱸᱭ ᱥᱟᱥᱚᱠᱮ ᱛᱟᱦᱮᱸ ᱠᱟᱱᱟᱭ ᱠᱳᱞᱠᱟᱛᱟ ᱨᱮ, ᱵᱟ ᱜᱚᱵᱷᱚᱨᱱᱚᱨ ᱮ ᱛᱟᱦᱮᱸ ᱠᱟᱱᱟ, ᱤᱥᱴ ᱤᱱᱰᱤᱭᱟᱱ ᱜᱚᱵᱷᱚᱨᱱᱚᱨ, ᱩᱱᱤ ᱥᱟᱶᱛᱮ ᱚᱸᱰᱮ ᱨᱚᱯᱚᱲ ᱵᱟᱠᱚ ᱴᱷᱟᱹᱣᱠᱟᱹ ᱫᱟᱲᱮᱭᱟᱫᱟ᱾ ᱢᱟᱱᱮ ᱪᱮᱫ ᱠᱚ ᱢᱮᱱ ᱦᱚᱪᱚ ᱠᱟᱱᱟ ᱤᱝᱨᱮᱡᱽ ᱦᱚᱸ ᱵᱟᱠᱚ ᱵᱩᱡᱽ ᱫᱟᱲᱮᱭᱟᱜ ᱠᱟᱱᱟ, ᱟᱨ ᱩᱱᱠᱩ ᱤᱝᱨᱮᱡᱽ ᱦᱚᱸ ᱵᱟᱠᱚ ᱵᱩᱡᱽ ᱫᱟᱲᱮᱭᱟᱜ ᱠᱟᱱᱟ, ᱟᱨ ᱟᱵᱚ ᱥᱟᱱᱛᱟᱲ ᱦᱚᱸ ᱩᱱᱠᱩ ᱤᱝᱨᱮᱡᱽ ᱵᱟᱠᱚ ᱵᱩᱡᱽ ᱦᱚᱪᱚ ᱫᱟᱲᱮᱭᱟᱠᱚ ᱠᱟᱱᱟ ᱡᱮ ᱪᱮᱫ ᱢᱮᱱ ᱠᱚ ᱪᱚᱭ ᱠᱟᱱᱟ ᱟᱨ ᱱᱩᱠᱩ ᱪᱮᱫ ᱠᱷᱚᱭ ᱠᱚ ᱦᱮᱡ ᱟᱠᱟᱱᱟ᱾ ᱟᱨ ᱚᱱᱟ ᱵᱟᱝ ᱢᱮᱱ ᱦᱚᱪᱚ ᱠᱟᱨᱚᱱ ᱛᱮᱜᱮ ᱥᱮ ᱵᱟᱝ ᱵᱩᱡᱷᱟᱹᱣ ᱦᱚᱪᱚ ᱫᱟᱲᱮ ᱛᱮᱜᱮ ᱢᱤᱫᱴᱮᱡ ᱦᱩᱞ ᱫᱚ ᱮᱦᱚᱵ ᱞᱮᱱᱟ, ᱢᱤᱫᱴᱮᱡ ᱵᱤᱫᱽᱫᱨᱳᱦᱚ ᱫᱚ ᱥᱤᱨᱡᱟᱹᱣ ᱞᱮᱱᱟ᱾ ᱱᱚᱣᱟ ᱜᱮ ᱠᱟᱱ ᱛᱟᱵᱚᱱᱟ ᱢᱮᱱ ᱠᱟᱨᱚᱱ, ᱟᱵᱚ ᱵᱚᱱ ᱵᱟᱰᱟᱭᱟ᱾ ᱟᱫᱚ ᱱᱚᱣᱟ ᱵᱤᱫᱽᱫᱨᱳᱦᱚ ᱡᱚᱠᱷᱚᱱ ᱫᱷᱤᱨᱮ ᱫᱷᱤᱨᱮ ᱟᱹᱰᱤ ᱢᱟᱨᱟᱝ ᱛᱮ ᱦᱟᱛᱟᱣ ᱠᱮᱫᱟᱭ, ᱦᱮᱸ, ᱜᱚᱴᱟ ᱥᱟᱱᱛᱟᱞ ᱯᱟᱨᱜᱟᱱᱟ ᱟᱨ ᱡᱟᱦᱟᱸ ᱡᱟᱦᱟᱸ ᱠᱚᱨᱮ ᱟᱵᱚ ᱥᱟᱱᱛᱟᱲ ᱠᱚ ᱢᱮᱱᱟᱜ ᱠᱚᱣᱟ, ᱵᱨᱤᱴᱤᱥ ᱠᱚ ᱚᱛᱛᱟᱪᱟᱨ ᱫᱟ, ᱚᱱᱟ ᱡᱟᱭᱜᱟ ᱠᱚᱨᱮ ᱡᱚᱠᱷᱚᱱ ᱱᱚᱣᱟ ᱵᱤᱫᱽᱫᱨᱳᱦᱚ ᱠᱚ ᱪᱷᱩᱲᱭᱟᱹᱣ ᱮᱱᱟ, ᱦᱩᱞ ᱠᱚ ᱪᱷᱩᱲᱭᱟᱹᱣ ᱮᱱᱟ, ᱩᱱᱫᱚ ᱵᱨᱤᱴᱤᱥ ᱥᱚᱨᱠᱟᱨ ᱦᱚᱸ ᱵᱟᱫᱽᱫᱷᱚᱭᱮᱱᱟᱭ ᱱᱚᱣᱟ ᱵᱤᱫᱽᱫᱨᱳᱦᱚ ᱫᱚᱢᱚᱱ ᱯᱤᱲᱚᱱ ᱢᱟᱫᱽᱫᱷᱚᱢ ᱛᱮ ᱨᱩᱠᱷᱟᱹᱣ᱾ ᱮᱵᱚᱝ ᱟᱵᱚ ᱵᱚᱱ ᱵᱟᱲᱟᱭ ᱜᱮᱭᱟ, ᱱᱚᱣᱟ ᱵᱤᱫᱽᱫᱨᱳᱦᱚ ᱨᱮ ᱟᱵᱚ ᱟᱹᱰᱤ ᱜᱟᱱ ᱥᱟᱱᱛᱟᱲ ᱠᱚ ᱜᱚᱡ ᱦᱚᱪᱚ ᱞᱮᱱᱟ, ᱯᱨᱟᱭ 30,000 ᱞᱮᱠᱟ ᱥᱟᱱᱛᱟᱲ ᱠᱚ ᱜᱚᱡ ᱦᱚᱪᱚ ᱞᱮᱱᱟ᱾ ᱦᱮᱸ, ᱡᱩᱫᱤᱭᱳ ᱵᱟ ᱚᱱᱟ ᱫᱚ ᱥᱚᱨᱠᱟᱨᱤ ᱦᱤᱥᱟᱹᱵ ᱨᱮ ᱟᱵᱚ ᱵᱟ ᱟᱵᱚ ᱯᱚᱛᱚᱵ ᱨᱮ ᱚᱱᱟ ᱫᱚ ᱵᱟᱵᱚᱱ ᱧᱟᱢᱟ, ᱯᱚᱛᱚᱵ ᱨᱮ ᱟᱞᱟᱫᱟ ᱦᱤᱥᱟᱹᱵ ᱠᱚ ᱩᱫᱩᱜ ᱜᱮᱭᱟ᱾ ᱢᱮᱱᱠᱷᱟᱱ ᱚᱨᱤᱡᱤᱱᱟᱞᱤ ᱯᱨᱟᱭ 30,000 ᱞᱮᱠᱟ ᱱᱚᱣᱟ ᱟᱵᱚ ᱥᱟᱱᱛᱟᱲ ᱵᱚᱭᱦᱟ ᱠᱚ ᱜᱚᱡ ᱞᱮᱱᱟ᱾ ᱟᱵᱚ ᱵᱚᱱ ᱵᱟᱲᱟᱭᱟ, ᱚᱱᱟ ᱥᱟᱶᱛᱮ ᱟᱵᱚᱱᱤᱡ ᱵᱤᱨ ᱵᱟᱱᱴᱟ ᱠᱚ ᱯᱷᱟᱹᱥᱤ ᱞᱮᱫ ᱠᱚᱣᱟ ᱱᱚᱣᱟ ᱨᱮ᱾ ᱟᱫᱚ ᱱᱚᱝᱠᱟ ᱛᱮᱜᱮ ᱱᱚᱣᱟ ᱵᱤᱫᱽᱫᱨᱳᱦᱚ ᱫᱚᱠᱚ ᱫᱚᱢᱚᱱ ᱠᱮᱫᱟ᱾ ᱟᱨ ᱱᱚᱣᱟ ᱵᱤᱫᱽᱫᱨᱳᱦᱚ ᱫᱚᱢᱚᱱ ᱛᱟᱭᱚᱢ ᱤᱝᱨᱮᱡᱽ ᱥᱚᱨᱠᱟᱨ ᱦᱚᱸᱭ ᱵᱩᱡᱽ ᱞᱮᱫᱟ, ᱢᱟᱱᱮ ᱡᱟᱦᱟᱸ ᱞᱮᱠᱟ ᱛᱮᱜᱮ ᱵᱩᱡᱽ ᱟᱹᱭᱠᱟᱹᱣ ᱫᱟᱲᱮᱭᱟᱜ ᱛᱟᱦᱮᱸ ᱡᱮ ᱱᱩᱠᱩ ᱥᱟᱱᱛᱟᱲ ᱠᱚ ᱟᱹᱫᱤᱵᱟᱹᱥᱤ ᱠᱚ ᱪᱮᱫ ᱠᱚ ᱪᱚᱭ ᱠᱟᱱᱟ᱾ ᱟᱫᱚ ᱚᱱᱟ ᱵᱩᱡᱽ ᱫᱟᱨᱟᱭ ᱛᱮᱜᱮ ᱥᱟᱱᱛᱟᱲ ᱯᱟᱨᱜᱟᱱᱟ ᱨᱮ SPT ᱫᱚ ᱠᱤᱱᱛᱩ ᱵᱮᱱᱟᱣ ᱞᱮᱱᱟ᱾ ᱟᱫᱚ ᱩᱱ ᱥᱚᱢᱚᱭᱟᱜ ᱵᱮᱯᱟᱨ ᱟᱨ ᱱᱤᱱ ᱥᱚᱢᱚᱭᱟᱜ ᱵᱮᱯᱟᱨ ᱡᱩᱫᱤ ᱵᱚᱱ ᱛᱩᱞᱚᱱᱟᱭ ᱠᱷᱟᱱ, ᱩᱱ ᱥᱚᱢᱚᱭ ᱫᱚᱵᱚᱱ ᱛᱟᱦᱮᱸ ᱠᱟᱱᱟ ᱟᱵᱚ ᱯᱚᱨᱟᱫᱷᱤᱱ᱾ ᱤᱝᱨᱮᱡᱽ ᱟᱵᱚ ᱪᱮᱛᱟᱱ ᱨᱮᱠᱚ ᱚᱛᱛᱟᱪᱟᱨ ᱠᱟᱫᱟ, ᱡᱚᱢᱤᱫᱟᱨ ᱟᱵᱚ ᱪᱮᱛᱟᱱ ᱨᱮᱠᱚ ᱚᱛᱛᱟᱪᱟᱨ ᱠᱟᱫᱟ, ᱢᱟᱱᱮ ᱟᱵᱚ ᱫᱚ ᱯᱚᱨᱟᱫᱷᱤᱱ ᱞᱮᱠᱟ ᱜᱮᱵᱚᱱ ᱛᱟᱦᱮᱸ ᱠᱟᱱᱟ᱾ ᱟᱨ ᱟᱵᱚᱱᱟᱜ ᱥᱚᱢᱟᱡᱽ, ᱟᱵᱚᱱᱟᱜ ᱯᱚᱨᱚᱢᱯᱚᱨᱟ, ᱟᱵᱚᱱᱟᱜ ᱚᱱᱩᱥᱴᱷᱟᱱ, ᱨᱤᱛᱤ ᱱᱤᱛᱤ ᱮᱢᱚᱱ ᱠᱚ ᱛᱟᱦᱮᱸ ᱠᱟᱱᱟ, ᱟᱵᱚ ᱫᱚ ᱱᱟᱦᱟᱜ ᱡᱩᱜᱽ ᱨᱮ ᱥᱮ ᱩᱱ ᱥᱚᱢᱚᱭ ᱦᱚᱸ ᱪᱮᱫ ᱠᱚ ᱦᱩᱭᱩᱜ ᱠᱟᱱᱟ ᱵᱟᱝ ᱜᱷᱚᱴᱟᱜ ᱠᱟᱱᱟ, ᱟᱵᱚ ᱚᱞᱚᱜ ᱯᱟᱲᱦᱟᱣ, ᱟᱵᱚ ᱥᱟᱱᱛᱟᱲ ᱠᱤᱱᱛᱩ ᱩᱱ ᱦᱚᱸ ᱵᱟᱠᱚ ᱜᱩᱨᱩᱛᱛᱚ ᱠᱟᱣᱫᱟ ᱥᱮ ᱚᱱᱟ ᱠᱚ ᱵᱟᱠᱚ ᱪᱮᱫ ᱠᱟᱱᱟ, ᱵᱟᱠᱚ ᱴᱷᱟᱹᱣᱠᱟᱹ ᱠᱟᱫᱟ᱾ ᱱᱤᱛ ᱫᱷᱟᱹᱵᱤᱡ ᱛᱮᱵᱚᱱ ᱧᱮᱞᱟ, ᱟᱵᱚ ᱫᱚ ᱟᱵᱚ ᱞᱮᱠᱟ ᱜᱮᱵᱚᱱ ᱢᱮᱱᱚᱜᱼᱟ ᱡᱮ ᱟᱵᱚ ᱫᱚ ᱟᱵᱚ ᱞᱮᱠᱟ ᱜᱮ ᱛᱟᱦᱮᱸ ᱵᱚᱱ ᱠᱩᱥᱤᱭᱟᱜᱼᱟ, ᱟᱵᱚ ᱫᱚ ᱟᱵᱚ ᱞᱮᱠᱟ ᱜᱮᱵᱚᱱ ᱵᱟᱧᱪᱟᱜᱼᱟ, ᱟᱵᱚ ᱫᱚ ᱟᱵᱚ ᱞᱮᱠᱟ ᱜᱮ᱾ ᱱᱟᱦᱟᱜ ᱡᱩᱜᱽ ᱨᱮᱦᱚᱸ ᱧᱮᱞᱚᱜ ᱠᱟᱱᱟ, ᱵᱚᱨᱛᱚᱢᱟᱱ ᱨᱮ ᱪᱮᱫ ᱜᱷᱚᱴᱟᱜ ᱠᱟᱱᱟ, ᱫᱤᱥᱚᱢ ᱨᱮ ᱪᱮᱫ ᱪᱟᱞᱟᱜ ᱠᱟᱱᱟ, ᱚᱠᱚᱭ ᱥᱚᱨᱠᱟᱨ ᱢᱮᱱᱟᱜ ᱮᱭᱟᱭ, ᱫᱤᱥᱚᱢ ᱨᱮ ᱚᱠᱚᱭ ᱥᱚᱨᱠᱟᱨ ᱢᱮᱱᱟᱜ ᱮᱭᱟᱭ, ᱵᱤᱫᱮᱥ ᱨᱮ ᱚᱠᱚᱭ ᱥᱚᱨᱠᱟᱨ ᱢᱮᱱᱟᱜ ᱮᱭᱟᱭ, ᱚᱠᱟ ᱫᱤᱥᱚᱢ ᱪᱮᱫ ᱮ ᱟᱵᱤᱥᱠᱟᱨ ᱫᱟᱭ, ᱱᱚᱣᱟ ᱠᱤᱱᱛᱩ ᱟᱵᱚ ᱥᱟᱱᱛᱟᱲ ᱥᱚᱢᱟᱡᱽ ᱵᱟ ᱟᱹᱫᱤᱵᱟᱹᱥᱤ ᱥᱚᱢᱟᱡᱽ ᱱᱚᱣᱟ ᱠᱚᱫᱚ ᱞᱮᱠ ᱡᱳᱠ ᱪᱮᱫ ᱦᱚᱸ ᱵᱟᱭ ᱫᱚᱦᱚᱭ ᱜᱮᱭᱟ᱾ ᱱᱤᱛ ᱦᱚᱸ ᱟᱵᱚ ᱥᱟᱱᱛᱟᱲ ᱥᱮ ᱟᱹᱫᱤᱵᱟᱹᱥᱤ ᱥᱚᱢᱟᱡᱽ ᱡᱩᱫᱤ ᱵᱚᱱ ᱠᱚᱭᱚᱜᱟᱜ ᱠᱷᱟᱱ, ᱟᱵᱚ ᱫᱚ ᱟᱵᱚ ᱞᱮᱠᱟᱜᱮ ᱛᱟᱦᱮᱸ ᱥᱟᱱᱟᱭᱮᱫ ᱵᱚᱱᱟ, ᱟᱵᱚ ᱫᱚ ᱟᱵᱚ ᱞᱮᱠᱟᱜᱮ ᱵᱟᱧᱪᱟᱣ ᱥᱟᱱᱟᱭᱮᱫ ᱵᱚᱱᱟ᱾ ᱢᱮᱱᱠᱷᱟᱱ ᱢᱚᱰᱟᱨᱱ ᱡᱩᱜᱽ ᱥᱟᱶᱛᱮ ᱛᱟᱞ ᱢᱤᱞᱟᱹᱣ ᱠᱟᱛᱮ ᱟᱵᱚ ᱦᱚᱸ ᱟᱫᱷᱩᱱᱤᱠᱤᱠᱚᱨᱚᱱ ᱫᱚᱨᱠᱟᱨ, ᱥᱚᱢᱟᱡᱽ ᱨᱮᱱᱟᱜ ᱟᱫᱷᱩᱱᱤᱠᱤᱠᱚᱨᱚᱱ ᱫᱚᱨᱠᱟᱨ, ᱟᱵᱚ ᱢᱚᱱᱮ ᱨᱮᱱᱟᱜ ᱟᱫᱷᱩᱱᱤᱠᱤᱠᱚᱨᱚᱱ ᱫᱚᱨᱠᱟᱨ᱾ ᱟᱵᱚ ᱦᱚᱸ ᱚᱞᱚᱜ ᱯᱟᱲᱦᱟᱣ ᱠᱟᱛᱮ, ᱥᱟᱸᱜᱮ ᱚᱞᱚᱜ ᱯᱟᱲᱦᱟᱣ ᱠᱟᱛᱮ ᱞᱟᱹᱴᱩ ᱞᱟᱹᱴᱩ ᱡᱟᱭᱜᱟ ᱨᱮ ᱥᱮᱱ ᱫᱚᱨᱠᱟᱨ ᱛᱟᱦᱮᱱ ᱠᱟᱱᱟ᱾ ᱱᱚᱣᱟ ᱠᱚ ᱠᱤᱱᱛᱩ ᱟᱵᱚᱱᱟᱜ ᱢᱚᱫᱽᱫᱷᱮ ᱨᱮ ᱮᱠᱷᱚᱱᱳ ᱠᱷᱟᱢᱛᱤ ᱢᱮᱱᱟᱜᱼᱟ, ᱵᱟᱝ ᱫᱤᱥᱟᱹᱜ ᱜᱮᱭᱟ᱾ ᱩᱱ ᱥᱚᱢᱚᱭ ᱨᱮᱱᱟᱜ ᱞᱟᱹᱲᱦᱟᱹᱭ ᱟᱨ ᱱᱤᱱ ᱥᱚᱢᱚᱭ ᱨᱮᱱᱟᱜ ᱞᱟᱹᱲᱦᱟᱹᱭ ᱡᱩᱫᱤ ᱵᱚᱱ ᱢᱮᱱᱠᱷᱟᱱ, ᱱᱤᱱ ᱥᱚᱢᱚᱭ ᱫᱚ ᱟᱵᱚ ᱡᱟᱦᱟᱸ ᱡᱟᱭᱜᱟ ᱨᱮ ᱢᱮᱱᱟᱜ ᱵᱚᱱᱟ, ᱱᱤᱛᱚᱜ ᱚᱠᱛᱚ ᱫᱚ ᱟᱵᱚᱱᱟᱜ ᱚᱥᱛᱤᱛᱛᱚ ᱵᱟᱧᱪᱟᱣ ᱨᱮᱱᱟᱜ ᱞᱟᱹᱲᱦᱟᱹᱭ᱾ ᱟᱨ ᱱᱤᱛ ᱚᱠᱛᱚ ᱨᱮ ᱡᱩᱫᱤ ᱱᱩᱠᱤᱱ ᱥᱤᱫᱚ ᱢᱩᱨᱢᱩ, ᱠᱟᱹᱱᱩ ᱢᱩᱨᱢᱩ, ᱚᱱᱟ ᱥᱟᱶᱛᱮ ᱟᱵᱚᱨᱮᱱ ᱵᱤᱨ ᱵᱟᱱᱴᱟ ᱱᱚᱜᱼᱚᱭ ᱯᱷᱩᱞᱳ ᱡᱷᱟᱱᱩ, ᱱᱩᱠᱩ ᱡᱩᱫᱤ ᱠᱚ ᱛᱟᱦᱮᱸ ᱞᱮᱱᱠᱷᱟᱱ, ᱱᱤᱛ ᱚᱠᱛᱚ ᱨᱮ ᱪᱮᱫ ᱠᱚ ᱠᱟᱹᱢᱤ ᱠᱮᱭᱟ, ᱪᱮᱫ ᱞᱮᱠᱟ ᱠᱚ ᱠᱟᱹᱢᱤ ᱠᱮᱭᱟ, ᱱᱚᱣᱟ ᱫᱚ ᱱᱚᱰᱮ ᱡᱚᱛᱷᱟᱛ ᱛᱩᱞᱚᱱᱟ ᱩᱱᱠᱩᱣᱟᱜ ᱵᱟᱝ ᱜᱟᱱᱚᱜᱼᱟ᱾ ᱠᱟᱨᱚᱱ ᱯᱚᱨᱤᱥᱛᱷᱤᱛᱤ ᱵᱷᱤᱱᱱᱚ ᱜᱮᱭᱟ᱾ ᱩᱱ ᱯᱚᱨᱤᱥᱛᱷᱤᱛᱤ ᱵᱷᱤᱱᱱᱚ ᱛᱟᱦᱮᱸ ᱠᱟᱱᱟ, ᱡᱟᱦᱟᱸ 1855 ᱥᱟᱞ ᱨᱮᱱᱟᱜ ᱜᱷᱚᱴᱚᱱᱟ ᱵᱚᱱ ᱢᱮᱱᱫᱟ, ᱩᱱ ᱯᱚᱨᱤᱥᱛᱷᱤᱛᱤ ᱵᱷᱤᱱᱱᱚ ᱛᱟᱦᱮᱸ ᱠᱟᱱᱟ, ᱱᱤᱛᱚᱜ ᱯᱚᱨᱤᱥᱛᱷᱤᱛᱤ ᱵᱷᱤᱱᱱᱚ ᱜᱮ ᱛᱟᱵᱚᱱᱟ᱾ ᱛᱟᱭ ᱱᱤᱱ ᱚᱠᱛᱚ ᱨᱮ ᱦᱮᱡ ᱠᱟᱛᱮ ᱩᱱᱠᱩ ᱪᱮᱫ ᱞᱮᱠᱟ ᱠᱚ ᱠᱟᱹᱢᱤ ᱠᱮᱭᱟ, ᱛᱤᱱᱟᱹᱜ ᱛᱟᱠᱚ ᱠᱟᱹᱢᱤ ᱠᱮᱭᱟ, ᱪᱮᱫ ᱠᱚ ᱠᱟᱹᱢᱤ ᱠᱮᱭᱟ, ᱱᱤᱭᱟᱹ ᱫᱚ ᱢᱚᱱᱮ ᱠᱟᱱ ᱡᱚᱛᱷᱟᱛ ᱱᱚᱰᱮ ᱛᱩᱞᱚᱱᱟ ᱟᱹᱞᱤᱧ ᱫᱚ ᱵᱟᱹᱞᱤᱧ ᱮᱢ ᱫᱟᱲᱮᱭᱟᱜᱼᱟ, ᱟᱨ ᱱᱚᱣᱟ ᱫᱚ ᱮᱢ ᱦᱚᱸ ᱥᱚᱢᱵᱷᱚᱵ ᱫᱚ ᱵᱟᱝ ᱠᱟᱱᱟ᱾ ᱠᱟᱨᱚᱱ ᱱᱤᱛᱚᱜ ᱡᱩᱫᱤ ᱵᱚᱱ ᱧᱮᱞ ᱠᱷᱟᱱ, ᱱᱤᱭᱟᱹ ᱡᱩᱜᱽ ᱨᱮ ᱛᱤᱸᱜᱩ ᱠᱟᱛᱮ ᱟᱵᱚ ᱥᱟᱸᱜᱮ ᱚᱞᱚᱜ ᱯᱟᱲᱦᱟᱣ ᱦᱚᱲ, ᱪᱟᱦᱮ ᱪᱟᱹᱠᱨᱤ ᱵᱟᱭ ᱪᱟᱹᱠᱨᱤ, ᱚᱞᱚᱜ ᱠᱟᱱ ᱵᱟᱭ ᱚᱞᱚᱜ ᱠᱟᱱ, ᱩᱱᱤ ᱫᱚ ᱮᱠᱷᱚᱱᱳ ᱟᱸᱫᱷᱟ ᱯᱟᱹᱛᱭᱟᱹᱣ ᱨᱮᱜᱮ ᱰᱩᱵᱩᱡ ᱢᱮᱱᱟᱜᱼᱮᱭᱟ᱾ ᱟᱨ ᱟᱵᱚ ᱥᱟᱸᱜᱮ ᱦᱚᱲ ᱮᱠᱷᱚᱱᱳ ᱠᱚ ᱢᱩᱨᱩᱠ ᱜᱮᱭᱟ᱾ ᱟᱵᱚ ᱥᱟᱸᱜᱮ ᱦᱚᱲ ᱦᱟᱴ ᱯᱟᱛᱟ ᱡᱟᱜᱽᱨᱚᱱ ᱪᱷᱟᱹᱯᱲᱤ ᱮᱱᱮᱡ ᱱᱤᱭᱟᱹ ᱠᱚᱵᱚᱱ ᱠᱩᱥᱤᱭᱟᱜ ᱜᱮᱭᱟ᱾ ᱱᱤᱛ ᱚᱠᱛᱚ ᱨᱮᱦᱚᱸ ᱟᱵᱚᱱᱟᱜ ᱡᱟᱹᱛᱤ ᱞᱚᱴᱚᱢᱚᱜ ᱠᱟᱱᱟ, ᱥᱮ ᱟᱵᱚᱱᱟᱜ ᱫᱷᱚᱨᱚᱢ ᱞᱚᱴᱚᱢᱚᱜ ᱠᱟᱱᱟ, ᱥᱮ ᱟᱵᱚᱱᱟᱜ ᱥᱟᱶᱛᱟ ᱞᱚᱴᱚᱢᱚᱜ ᱠᱟᱱᱟ, ᱱᱤᱭᱟᱹ ᱫᱚ ᱠᱤᱱᱛᱩ ᱚᱠᱚᱭ ᱦᱚᱸ ᱵᱟᱵᱚᱱ ᱪᱟᱨᱪᱟᱭ ᱜᱮᱭᱟ, ᱵᱟᱵᱚᱱ ᱟᱞᱳᱪᱚᱱᱟᱭ ᱜᱮᱭᱟ᱾ ᱥᱮ ᱟᱵᱚᱱᱟᱜ ᱡᱟᱹᱛᱤ ᱪᱤᱠᱟᱹᱛᱮ ᱵᱚᱱ ᱞᱟᱦᱟᱭᱟ, ᱱᱤᱭᱟᱹ ᱦᱚᱸ ᱢᱤᱫᱴᱮᱡ ᱟᱵᱚᱱᱟᱜ ᱢᱚᱫᱽᱫᱷᱮ ᱪᱟᱨᱪᱟ ᱵᱟᱹᱱᱩᱜᱼᱟ᱾ ᱟᱨ ᱟᱵᱚ ᱥᱟᱱᱛᱟᱲ ᱥᱮ ᱟᱹᱫᱤᱵᱟᱹᱥᱤ ᱥᱚᱢᱟᱡᱽ ᱨᱟᱡᱽᱱᱤᱛᱤ ᱦᱚᱸ ᱵᱟᱵᱚᱱ ᱠᱩᱥᱤᱭᱟᱜ ᱜᱮᱭᱟ, ᱥᱮ ᱨᱟᱡᱽᱱᱤᱛᱤ ᱱᱤᱭᱮ ᱵᱟᱰᱟᱭ ᱵᱟᱹᱱᱩᱜᱼᱟ, ᱥᱮ ᱵᱟᱰᱟᱭ ᱦᱚᱪᱚ ᱟᱵᱚᱱ ᱠᱟᱱᱟ, ᱱᱤᱭᱟᱹ ᱦᱚᱸ ᱠᱤᱱᱛᱩ ᱵᱟᱰᱟᱭ ᱵᱟᱹᱱᱩᱜᱼᱟ᱾ ᱠᱟᱨᱚᱱ ᱠᱤᱪᱷᱩ ᱠᱤᱪᱷᱩ ᱥᱚᱝᱜᱚᱴᱷᱚᱱ ᱥᱮᱫ ᱵᱚᱱ ᱠᱚᱭᱚᱜ ᱞᱮᱠᱷᱟᱱ, ᱩᱱᱠᱩ ᱠᱚ ᱢᱮᱱ ᱜᱮᱭᱟ ᱡᱮ ᱟᱵᱚ ᱥᱟᱱᱛᱟᱲ ᱫᱚ ᱨᱟᱡᱽᱱᱤᱛᱤ ᱵᱟᱵᱚᱱ ᱠᱚᱨᱟᱣᱟ ᱥᱮ ᱟᱵᱚ ᱥᱟᱱᱛᱟᱲ ᱫᱚ ᱨᱟᱡᱽᱱᱤᱛᱤ ᱨᱮ ᱵᱟᱵᱚᱱ ᱥᱮᱞᱮᱫᱚᱜᱼᱟ᱾ ᱠᱤᱱᱛᱩ ᱚᱱᱟ ᱥᱚᱝᱜᱚᱴᱷᱚᱱ ᱨᱮᱱ ᱜᱮ ᱦᱚᱲ ᱧᱮᱞᱚᱜ ᱠᱟᱱᱟ ᱠᱚ, ᱩᱱᱠᱩ ᱜᱮ ᱢᱟᱨᱟᱝ ᱢᱟᱨᱟᱝ ᱞᱟᱹᱴᱩ ᱞᱟᱹᱴᱩ ᱯᱚᱫᱽ ᱨᱮ ᱢᱮᱱᱟᱜ ᱠᱚᱣᱟ ᱥᱚᱨᱠᱟᱨᱟᱜ, MLA, MP ᱠᱚ ᱵᱮᱱᱟᱣ ᱠᱟᱱᱟ᱾ ᱟᱨ ᱱᱚᱛᱮ ᱫᱚ ᱥᱟᱸᱜᱮ ᱦᱚᱲ ᱠᱚ ᱢᱮᱛᱟ ᱠᱚ ᱠᱟᱱᱟ ᱨᱟᱡᱽᱱᱤᱛᱤ ᱵᱟᱵᱚᱱ ᱠᱚᱨᱟᱣᱟ ᱥᱮ ᱟᱵᱚ ᱫᱚ ᱨᱟᱡᱽᱱᱤᱛᱤ ᱨᱮ ᱵᱟᱵᱚᱱ ᱥᱟᱢᱤᱞᱚᱜᱼᱟ᱾ ᱱᱚᱰᱮ ᱦᱚᱸ ᱢᱤᱫᱴᱮᱱ ᱫᱷᱩᱨᱛᱚ, ᱟᱵᱚ ᱦᱚᱲ ᱟᱵᱚ ᱦᱚᱲ ᱜᱮᱠᱚ ᱮᱲᱮᱭᱮᱫ ᱵᱚᱱᱟ, ᱱᱚᱝᱠᱟᱱ ᱠᱟᱹᱢᱤ ᱪᱟᱞᱟᱜ ᱠᱟᱱᱟ ᱱᱤᱭᱟᱹ ᱚᱠᱛᱚ ᱨᱮᱫᱚ᱾ ᱠᱟᱨᱚᱱ ᱟᱵᱚᱨᱮᱱ ᱡᱟᱦᱟᱸ ᱱᱮᱛᱟ ᱢᱚᱱᱛᱨᱤ ᱠᱚ ᱢᱮᱱᱟᱜ ᱠᱚᱣᱟ, ᱥᱟᱱᱛᱟᱲ ᱟᱹᱫᱤᱵᱟᱹᱥᱤ ᱱᱮᱛᱟ ᱢᱚᱱᱛᱨᱤ, ᱩᱱᱠᱩ ᱟᱵᱚ ᱠᱚ ᱮᱲᱮᱭᱮᱫ ᱵᱚᱱᱟ ᱟᱨ ᱥᱚᱢᱟᱡᱽ ᱠᱚ ᱫᱷᱟᱠᱞᱟᱭᱮᱫᱟ ᱧᱩᱛᱟᱹᱛ ᱥᱮᱫ, ᱟᱸᱫᱷᱟ ᱨᱮᱠᱚ ᱫᱚᱦᱚᱭᱮᱫ ᱵᱚᱱᱟ, ᱟᱠᱚ ᱯᱷᱟᱭᱫᱟ ᱠᱚ ᱞᱩᱴᱟᱹᱣ ᱡᱚᱝᱚᱜ ᱠᱟᱱᱟ, ᱟᱠᱚ ᱚᱲᱟᱜ ᱞᱟᱹᱜᱤᱫ, ᱟᱭᱟᱜ ᱞᱟᱡ ᱞᱟᱹᱜᱤᱫ, ᱟᱭᱟᱜ ᱜᱷᱟᱨᱚᱸᱡᱽ ᱞᱟᱹᱜᱤᱫ, ᱟᱭᱟᱜ ᱞᱟᱡ ᱮ ᱵᱤᱫᱟᱭ᱾ ᱢᱮᱱᱠᱷᱟᱱ ᱥᱟᱸᱜᱮ ᱥᱟᱱᱛᱟᱲ ᱥᱚᱢᱟᱡᱽ ᱫᱚ ᱧᱩᱛᱟᱹᱛ ᱥᱮᱫ ᱮ ᱰᱷᱟᱠᱟᱭᱮᱫᱟ᱾ ᱱᱤᱛ ᱚᱠᱛᱚ ᱨᱮᱫᱚ ᱨᱟᱡᱽᱱᱤᱛᱤ ᱟᱱᱟᱜ ᱞᱟᱹᱲᱦᱟᱹᱭ ᱪᱟᱞᱟᱜ ᱠᱟᱱᱟ, ᱡᱟᱹᱛᱤ ᱞᱟᱦᱟ ᱟᱱᱟᱜ ᱞᱟᱹᱲᱦᱟᱹᱭ ᱪᱟᱞᱟᱜ ᱠᱟᱱᱟ᱾ ᱟᱨ ᱱᱚᱣᱟ ᱡᱟᱹᱛᱤ ᱞᱟᱦᱟᱜ ᱛᱟᱵᱚᱱᱟ ᱪᱤᱠᱟᱹᱛᱮ? ᱡᱟᱹᱛᱤ ᱩᱱᱜᱮ ᱞᱟᱦᱟᱜᱼᱟ, ᱚᱞᱚᱜ ᱯᱟᱲᱦᱟᱣ ᱪᱮᱫ ᱫᱚᱨᱠᱟᱨ ᱠᱟᱱᱟ᱾ ᱚᱞᱚᱜ ᱯᱟᱲᱦᱟᱣ ᱪᱮᱫ ᱫᱚᱨᱠᱟᱨ ᱠᱟᱱᱟ, ᱚᱱᱟ ᱥᱟᱶᱛᱮ ᱨᱟᱡᱽᱱᱤᱛᱤ ᱥᱟᱞᱟᱜ ᱦᱚᱸ ᱡᱚᱯᱲᱟᱣ ᱫᱚᱨᱠᱟᱨ ᱠᱟᱱᱟ᱾ ᱚᱱᱟ ᱥᱟᱶᱛᱮ ᱵᱟᱲᱟᱭ ᱫᱚᱨᱠᱟᱨ ᱠᱟᱱᱟ ᱥᱚᱝᱵᱤᱫᱷᱟᱱ, ᱥᱟᱝᱵᱤᱫᱷᱟᱱᱤᱠ ᱚᱫᱷᱤᱠᱟᱨ ᱪᱮᱫ ᱛᱟᱵᱚᱱ᱾ ᱟᱵᱚ ᱥᱟᱝᱵᱤᱫᱷᱟᱱᱤᱠ ᱚᱫᱷᱤᱠᱟᱨ, ᱟᱵᱚ ᱥᱟᱱᱛᱟᱲ ᱥᱮ ᱟᱹᱫᱤᱵᱟᱹᱥᱤ ᱥᱚᱢᱟᱡᱽ ᱥᱚᱝᱵᱤᱫᱷᱟᱱ ᱨᱮ ᱪᱮᱫ ᱪᱮᱫ ᱚᱫᱷᱤᱠᱟᱨ ᱮᱢ ᱢᱮᱱᱟᱜ ᱛᱟᱵᱚᱱᱟ, ᱪᱮᱫ ᱚᱫᱷᱤᱠᱟᱨ ᱵᱚᱱ ᱧᱟᱢ ᱫᱟᱲᱮᱭᱟᱜᱼᱟ, ᱱᱚᱣᱟ ᱠᱚ ᱵᱟᱰᱟᱭ ᱫᱚᱨᱠᱟᱨᱚᱜ ᱠᱟᱱᱟ᱾ ᱢᱮᱱᱠᱷᱟᱱ ᱱᱚᱣᱟ ᱠᱚ ᱵᱟᱰᱟᱭ ᱨᱮᱱ ᱦᱚᱲ ᱵᱟᱹᱱᱩᱜ ᱠᱚᱣᱟ᱾ ᱟᱵᱚᱱᱟᱜ ᱱᱚᱣᱟ ᱪᱮᱛᱟᱱ ᱨᱮ ᱠᱳᱱᱳ ᱤᱱᱴᱟᱨᱮᱥᱴ ᱵᱟ ᱟᱜᱽᱨᱚᱦᱚ ᱵᱟᱹᱱᱩᱜᱼᱟ᱾ ᱱᱤᱛ ᱫᱷᱟᱹᱵᱤᱡ ᱛᱮᱦᱚᱸ ᱵᱟᱝ ᱧᱮᱞᱚᱜ ᱠᱟᱱᱟ᱾ ᱟᱨ ᱡᱟᱦᱟᱸᱭ ᱠᱤᱪᱷᱩ ᱥᱚᱝᱜᱚᱴᱷᱚᱱ ᱢᱮᱱᱟᱜ ᱠᱚᱣᱟ, ᱡᱟᱦᱟᱸᱭ ᱟᱵᱚ ᱥᱟᱱᱛᱟᱲ ᱡᱟᱜᱽᱨᱚᱛᱟ ᱠᱚ ᱠᱟᱹᱢᱤᱭᱮᱫᱟ, ᱦᱚᱲ ᱡᱟᱜᱽᱨᱚᱛᱟ ᱠᱚ ᱠᱟᱹᱢᱤᱭᱮᱫᱟ, ᱥᱚᱝᱵᱤᱫᱷᱟᱱ ᱠᱚ ᱵᱟᱰᱟᱭ ᱦᱚᱪᱚᱭᱮᱫ ᱠᱚᱣᱟ, ᱩᱱᱠᱩ ᱢᱟ ᱵᱟᱠᱚ ᱠᱩᱥᱤᱭᱟᱠᱚ ᱠᱟᱱᱟ᱾ ᱡᱟᱦᱟᱸᱭ ᱥᱟᱱᱛᱟᱲ ᱥᱚᱢᱟᱡᱽ ᱟᱹᱨᱩ ᱯᱷᱮᱨᱟᱣ ᱨᱮᱱᱟᱜ ᱠᱟᱛᱷᱟ ᱠᱚ ᱢᱮᱱᱫᱟ, ᱩᱱᱠᱩ ᱫᱚᱞ ᱵᱟᱠᱚ ᱠᱩᱥᱤᱭᱟᱠᱚ ᱠᱟᱱᱟ᱾ ᱟᱨ ᱥᱟᱹᱨᱤ ᱜᱮᱛᱚ, ᱱᱤᱛ ᱚᱠᱛᱚ ᱨᱮᱦᱚᱸ ᱟᱵᱚ ᱫᱚ ᱡᱮᱱᱚ ᱢᱚᱱᱮᱜ ᱠᱟᱱᱟ ᱜᱟᱡᱟᱲ ᱨᱮᱜᱮ ᱢᱮᱱᱟᱜ ᱵᱚᱱᱟ᱾ ᱟᱵᱚᱱᱟᱜ ᱪᱤᱱᱛᱟᱹ ᱵᱷᱟᱵᱽᱱᱟ ᱟᱹᱫᱤᱢ ᱡᱩᱜᱽ ᱞᱮᱠᱟ, ᱥᱮᱫᱟᱭ ᱦᱚᱲ ᱞᱮᱠᱟ, ᱮᱠᱫᱚᱢ ᱢᱟᱨᱮ ᱫᱷᱟᱨᱟ ᱞᱮᱠᱟᱜᱮ᱾ ᱱᱤᱛ ᱨᱮᱦᱚᱸ ᱥᱚᱡᱟ ᱠᱟᱛᱮ ᱟᱵᱚ ᱫᱤᱠᱩ ᱥᱟᱶᱛᱮ ᱠᱟᱛᱷᱟ ᱵᱟᱵᱚᱱ ᱞᱟᱹᱭ ᱫᱟᱲᱮᱭᱟᱜ ᱜᱮᱭᱟ, ᱵᱟᱵᱚᱱ ᱯᱨᱚᱛᱤᱵᱟᱫ ᱫᱟᱲᱮᱭᱟᱜ ᱜᱮᱭᱟ, ᱵᱟᱵᱚᱱ ᱯᱨᱚᱴᱮᱥᱴ ᱫᱟᱲᱮᱭᱟᱜ ᱜᱮᱭᱟ᱾ ᱠᱟᱨᱚᱱ ᱫᱚ ᱪᱮᱫ? ᱚᱞᱚᱜ ᱯᱟᱲᱦᱟᱣ ᱛᱮ ᱠᱚᱢᱛᱤ ᱜᱮᱭᱟ, ᱟᱹᱰᱤ ᱠᱟᱛᱷᱟ ᱨᱮᱱᱟᱜ ᱢᱮᱱᱮᱛ ᱵᱟᱵᱚᱱ ᱵᱩᱡᱽ ᱜᱮᱭᱟ, ᱥᱟᱝᱵᱤᱫᱷᱟᱱᱤᱠ ᱚᱫᱷᱤᱠᱟᱨ ᱵᱟᱵᱚᱱ ᱵᱩᱡᱽ ᱜᱮᱭᱟ᱾ ᱛᱟᱭ ᱫᱤᱠᱩ ᱥᱟᱶᱛᱮ ᱟᱵᱚ ᱞᱟᱹᱲᱦᱟᱹᱭ ᱦᱚᱸ ᱵᱟᱵᱚᱱ ᱞᱟᱹᱲᱦᱟᱹᱭ ᱫᱟᱲᱮᱭᱟᱜᱼᱟ᱾ ᱛᱟᱭ ᱚᱱᱟ ᱛᱮᱜᱮ ᱢᱮᱱ ᱜᱟᱱᱚᱜᱼᱟ ᱡᱮ ᱱᱤᱛ ᱚᱠᱛᱚ ᱨᱮ ᱡᱩᱫᱤ ᱥᱤᱫᱩ ᱢᱩᱨᱢᱩ, ᱠᱟᱹᱱᱩ ᱢᱩᱨᱢᱩ, ᱯᱷᱤᱞᱳ ᱢᱩᱨᱢᱩ, ᱡᱷᱟᱱᱩ ᱢᱩᱨᱢᱩ ᱠᱚ ᱛᱟᱦᱮᱸ ᱞᱮᱠᱷᱟᱱ ᱪᱮᱫ ᱞᱮᱠᱟ ᱠᱚ ᱠᱟᱹᱢᱤ ᱫᱟᱲᱮ ᱠᱮᱭᱟ, ᱪᱮᱫ ᱞᱮᱠᱟ ᱥᱟᱶᱛᱟ ᱠᱚ ᱟᱹᱨᱩ ᱯᱷᱮᱨᱟᱣ ᱫᱟᱲᱮ ᱠᱮᱭᱟ, ᱱᱚᱣᱟ ᱛᱩᱞᱚᱱᱟ ᱫᱚ ᱢᱚᱱᱮᱜ ᱠᱟᱱᱟ ᱮᱢ ᱫᱚ ᱥᱚᱢᱵᱷᱚᱵ ᱫᱚ ᱵᱟᱝ ᱠᱟᱱᱟ᱾ ᱩᱱ ᱚᱠᱛᱚ ᱨᱮ ᱡᱟᱦᱟᱸ ᱠᱚ ᱠᱟᱹᱢᱤ ᱠᱟᱫᱟ ᱟᱠᱚ ᱵᱩᱡᱽ ᱠᱟᱛᱮ, ᱚᱱᱟ ᱫᱚ ᱟᱵᱚ ᱥᱟᱱᱛᱟᱲᱟᱜ ᱚᱥᱛᱤᱛᱛᱚ ᱵᱟᱧᱪᱟᱣ, ᱦᱟᱥᱟ ᱡᱟᱭᱜᱟ ᱵᱟᱧᱪᱟᱣ, ᱤᱡᱽᱡᱚᱛ ᱵᱟᱧᱪᱟᱣ, ᱟᱵᱚᱱᱟᱜ ᱚᱫᱷᱤᱠᱟᱨ ᱵᱟᱧᱪᱟᱣ, ᱱᱚᱣᱟ ᱞᱟᱹᱜᱤᱫ ᱠᱚ ᱞᱟᱹᱲᱦᱟᱹᱭ ᱞᱮᱫᱟ ᱥᱮ ᱱᱚᱣᱟ ᱞᱟᱹᱜᱤᱫ ᱠᱤᱱ ᱞᱟᱹᱲᱦᱟᱹᱭ ᱞᱮᱫᱟ᱾ ᱢᱮᱱᱠᱷᱟᱱ ᱱᱤᱛᱚᱜ ᱟᱱᱟᱜ ᱞᱟᱹᱲᱦᱟᱹᱭ ᱱᱚᱣᱟ ᱫᱚ ᱟᱞᱟᱫᱟ᱾ ᱯᱷᱩᱨᱜᱟᱹᱞ ᱫᱤᱥᱚᱢ ᱨᱮ ᱵᱷᱟᱨᱚᱛ ᱵᱚᱨᱥᱚ ᱥᱟᱫᱷᱤᱱ ᱟᱠᱟᱱᱟ 1947 ᱥᱟᱞ ᱨᱮ᱾ ᱛᱟᱭ ᱯᱷᱩᱨᱜᱟᱹᱞ ᱫᱤᱥᱚᱢ ᱨᱮᱱᱟᱜ ᱞᱟᱹᱲᱦᱟᱹᱭ ᱱᱤᱛᱚᱜ ᱫᱚ ᱱᱤᱱ ᱚᱠᱛᱚ ᱨᱮ ᱞᱟᱹᱲᱦᱟᱹᱭ ᱨᱮᱱᱟᱜ ᱯᱚᱨᱤᱥᱛᱷᱤᱛᱤ ᱵᱟ ᱟᱞᱟᱫᱟ ᱨᱚᱠᱚᱢᱟᱱᱟᱜ ᱞᱟᱹᱲᱦᱟᱹᱭ᱾ ᱱᱤᱛᱚᱜ ᱫᱚ ᱨᱟᱡᱽᱱᱤᱛᱤ ᱨᱮᱱᱟᱜ ᱞᱟᱹᱲᱦᱟᱹᱭ, ᱠᱷᱚᱢᱚᱛᱟ ᱫᱚᱠᱷᱚᱞ ᱨᱮᱱᱟᱜ ᱞᱟᱹᱲᱦᱟᱹᱭ, ᱚᱥᱛᱤᱛᱛᱚ ᱵᱟᱧᱪᱟᱣ ᱨᱮᱱᱟᱜ ᱞᱟᱹᱲᱦᱟᱹᱭ᱾ ᱚᱱᱟᱛᱮ ᱱᱚᱣᱟ ᱨᱮᱱᱟᱜ ᱡᱚᱛᱷᱟᱛ ᱛᱩᱞᱚᱱᱟ ᱫᱚ ᱟᱹᱞᱤᱧ ᱯᱚᱠᱠᱷᱮ ᱮᱢ ᱫᱚ ᱥᱚᱢᱵᱷᱚᱵ ᱫᱚ ᱵᱟᱝ ᱠᱟᱱᱟ᱾ ᱟᱨ ᱱᱚᱣᱟ ᱛᱩᱞᱚᱱᱟ ᱦᱚᱸ ᱢᱚᱱᱮ ᱠᱟᱱᱟ ᱡᱚᱛᱷᱟᱛ ᱵᱟᱝ ᱜᱟᱱᱚᱜᱼᱟ᱾ ᱦᱮᱸ, ᱥᱚᱧᱡᱚᱭ ᱵᱟᱹᱵᱩ᱾ ᱦᱮᱸ᱾ ᱟᱪᱪᱷᱟ, ᱤᱧᱟᱹᱜ ᱨᱚᱲ ᱠᱚᱯᱤᱜ ᱠᱟᱱᱟ? ᱟᱪᱪᱷᱟ, ᱨᱚᱵᱤᱱ ᱢᱟᱨᱰᱤ ᱜᱚᱝᱠᱮ, ᱢᱟᱭᱤᱠ ᱵᱮᱱ ᱨᱚᱲ ᱠᱚᱯᱤᱜ ᱠᱟᱱᱟ? ᱤᱠᱳᱜ ᱠᱟᱱᱟ? ᱦᱮᱸ, ᱤᱠᱳᱜ ᱠᱟᱱᱟ᱾ ᱵᱟᱝ, ᱟᱹᱞᱤᱧ ᱫᱚ ᱤᱠᱳ ᱫᱚ ᱵᱟᱹᱞᱤᱧ ᱟᱸᱡᱚᱢᱮᱫ᱾ ᱯᱳᱭᱞᱳ ᱯᱳᱭᱞᱳ ᱫᱚ ᱟᱸᱡᱚᱢᱚᱜ ᱠᱟᱱ ᱛᱟᱦᱮᱸ, ᱱᱤᱛᱚᱜ ᱫᱚ ᱵᱟᱹᱞᱤᱧ ᱟᱸᱡᱚᱢᱮᱫ᱾ ᱟᱪᱪᱷᱟ, ᱢᱤᱭᱩᱴ ᱵᱮᱱ, ᱦᱮᱸ, ᱢᱤᱭᱩᱴ ᱞᱮᱠᱷᱟᱱ ᱟᱪᱪᱷᱟ, ᱱᱤᱛᱚᱜ, ᱦᱮᱸ, ᱱᱤᱛᱚᱜ ᱴᱷᱤᱠ ᱜᱮᱭᱟ ᱦᱟᱸᱜ᱾ ᱟᱪᱪᱷᱟ, ᱡᱟᱦᱟᱸᱭ ᱠᱚᱯᱮ ᱧᱮᱞᱮᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ, ᱤᱠᱳᱜ ᱠᱟᱱᱟ ᱥᱮ ᱪᱮᱫ ᱞᱮᱠᱟ? ᱟᱪᱪᱷᱟ, ᱱᱚᱰᱮ ᱦᱟᱸᱜ ᱡᱟᱦᱟᱸ ᱦᱩᱞ ᱪᱮᱫᱟᱜ ᱦᱩᱭ ᱞᱮᱱᱟ, ᱱᱚᱣᱟ ᱢᱟ ᱨᱚᱵᱤᱱ ᱢᱟᱨᱰᱤ ᱜᱚᱝᱠᱮ ᱟᱹᱰᱤ ᱱᱟᱯᱟᱭ ᱞᱟᱹᱭ ᱥᱚᱫᱚᱨ ᱠᱮᱫ ᱛᱟᱵᱚᱱᱟ ᱪᱮᱫ ᱠᱷᱟᱹᱛᱤᱨ ᱛᱮ ᱦᱩᱭᱱᱟ᱾ ᱚᱱᱠᱟᱜᱮ ᱤᱧ ᱦᱩᱰᱤᱧ ᱢᱟᱪᱷᱟ ᱱᱟᱥᱮᱱᱟᱜ ᱤᱧ ᱞᱟᱹᱭ ᱥᱚᱫᱚᱨᱮᱫ ᱛᱟᱵᱚᱱᱟ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱱᱚᱣᱟ ᱫᱚ ᱡᱟᱦᱟᱸ ᱫᱷᱤᱨᱮᱱᱫᱨᱚᱱᱟᱛᱷ ᱵᱟᱥᱠᱮ ᱜᱚᱝᱠᱮᱭᱟᱜ ᱚᱞ, ᱟᱭᱟᱜ ᱡᱟᱦᱟᱸ ᱚᱱᱟ ᱯᱩᱛᱷᱤ ᱠᱟᱱᱟ, ᱥᱟᱶᱛᱟᱞ ᱜᱚᱱᱚᱥᱚᱝᱜᱨᱟᱢ ᱨᱮ ᱤᱛᱤᱦᱟᱥ, ᱚᱱᱟ ᱨᱮ ᱥᱟᱵ ᱨᱟᱠᱟᱵ ᱠᱟᱫᱟ ᱡᱮ ᱩᱱ ᱚᱠᱛᱚ ᱡᱟᱦᱟᱸᱭ ᱥᱟᱱᱛᱟᱲ ᱠᱚᱠᱚ ᱛᱟᱦᱮᱸ ᱠᱟᱱᱟ, ᱩᱱᱠᱩ ᱪᱮᱫ ᱠᱚ ᱢᱮᱱ ᱠᱟᱜ ᱛᱟᱦᱮᱱᱟ, ᱥᱟᱱᱛᱟᱲ ᱠᱚ ᱪᱮᱫ ᱠᱚ ᱢᱮᱱ ᱠᱟᱜ ᱛᱟᱦᱮᱱᱟ ᱡᱟᱦᱟᱸᱭ ᱥᱟᱶ ᱱᱟᱦᱟᱪᱟᱨ ᱦᱩᱭ ᱠᱟᱱᱟ᱾ ᱚᱱᱠᱟᱜᱮ ᱢᱤᱫᱴᱮᱡ ᱪᱟᱹᱞᱩᱜ ᱠᱟᱱ ᱛᱟᱦᱮᱱᱟ, ᱱᱤᱞ ᱪᱟᱥ ᱪᱟᱹᱞᱩᱜ ᱠᱟᱱ ᱛᱟᱦᱮᱱᱟ᱾ ᱛᱚᱠᱷᱚᱱ ᱚᱸᱰᱮ ᱢᱤᱫᱴᱮᱡ ᱟᱵᱚᱨᱮᱱ ᱥᱟᱱᱛᱟᱲ ᱜᱮ ᱢᱮᱱ ᱞᱮᱫᱟ ᱡᱮ ᱥᱟᱦᱮᱵᱽ ᱠᱚ ᱡᱮᱢᱚᱱ ᱞᱤᱞ ᱤᱨᱚᱜ ᱠᱚ ᱦᱩᱠᱩᱢᱟ, ᱩᱱᱫᱚ ᱞᱤᱞ ᱠᱩᱴᱷᱤ ᱵᱟᱝ ᱯᱮᱨᱮᱡ ᱞᱮᱱᱠᱷᱟᱱ ᱵᱟᱝ ᱠᱚ ᱟᱲᱟᱜ ᱠᱚᱣᱟ᱾ ᱞᱤᱞ ᱤᱨ ᱠᱟᱛᱮ ᱫᱟᱜ ᱠᱚᱨᱮ ᱠᱚ ᱡᱚᱵᱮᱭᱟ᱾ ᱟᱨᱦᱚᱸ ᱫᱟᱜ ᱠᱚ ᱠᱷᱚᱱ ᱨᱟᱠᱟᱵ ᱠᱟᱛᱮ ᱠᱩᱴᱷᱤ ᱠᱚ ᱯᱮᱨᱮᱡᱟ᱾ ᱵᱟᱝ ᱯᱮᱨᱮᱡ ᱞᱮᱱᱠᱷᱟᱱ ᱱᱤᱥᱛᱟᱹᱨ ᱵᱟᱹᱱᱩᱜᱼᱟ᱾ ᱧᱤᱫᱟᱹ ᱦᱚᱸ ᱥᱤᱧ ᱢᱟᱨᱥᱟᱞ ᱞᱮᱠᱟᱜᱮ ᱤᱨ ᱠᱟᱛᱮ ᱫᱟᱜ ᱠᱚᱨᱮ ᱡᱚᱵᱮ ᱨᱟᱠᱟᱵ ᱠᱟᱛᱮ ᱠᱩᱴᱷᱤ ᱯᱮᱨᱮᱡ ᱦᱩᱭᱩᱜᱼᱟ᱾ ᱧᱤᱫᱟᱹ ᱚᱠᱛᱚ ᱫᱚ ᱛᱟᱹᱨᱩᱵ ᱨᱮᱱᱟᱜ ᱠᱚ ᱵᱚᱛᱚᱨ, ᱪᱤᱠᱟᱹᱛᱮᱢ ᱤᱨᱟ? ᱩᱱᱫᱚ ᱥᱚᱥᱚ ᱥᱩᱱᱩᱢ ᱨᱮᱱᱟᱜ ᱦᱩᱞᱟᱹ ᱛᱚᱞ ᱠᱟᱛᱮ ᱡᱩᱞ ᱤᱫᱤᱭᱟ᱾ ᱚᱱᱟ ᱟᱨᱥᱟᱞ ᱢᱟᱨᱥᱟᱞ ᱛᱮ ᱞᱤᱞ ᱠᱚ ᱤᱨᱟ᱾ ᱡᱟᱦᱟᱸ ᱛᱤᱱᱟᱹᱜ ᱮ ᱫᱟᱜ ᱨᱮᱦᱚᱸᱭ, ᱢᱮᱱᱠᱷᱟᱱ ᱚᱱᱟ ᱦᱩᱞᱟᱹ ᱥᱮᱸᱜᱮᱞ ᱫᱚ ᱵᱟᱭ ᱤᱬᱤᱡ ᱫᱟᱲᱮᱭᱟᱜᱼᱟ᱾ ᱱᱚᱣᱟ ᱩᱱ ᱚᱠᱛᱚ ᱟᱵᱚᱨᱮᱱ ᱡᱟᱦᱟᱸᱭ ᱱᱤᱞ ᱪᱟᱹᱥᱤ ᱠᱚᱠᱚ ᱛᱟᱦᱮᱸ ᱠᱟᱱᱟ, ᱡᱟᱦᱟᱸ ᱱᱤᱞ ᱠᱚ ᱪᱟᱥᱮᱫ ᱛᱟᱦᱮᱱᱟ, ᱡᱚᱵᱚᱨ ᱡᱚᱥᱛᱤ ᱠᱚ ᱠᱷᱟᱴᱟᱣ ᱦᱚᱪᱚ ᱠᱚ ᱛᱟᱦᱮᱱᱟ, ᱱᱚᱜᱼᱚ ᱱᱚᱝᱠᱟᱱ ᱢᱤᱫᱴᱮᱱ ᱫᱩᱠ ᱛᱮ ᱯᱮᱨᱮᱡ ᱟᱠᱟᱱ ᱡᱟᱦᱟᱸ ᱦᱟᱨᱠᱟᱛ, ᱡᱟᱦᱟᱸ ᱚᱛᱛᱟᱪᱟᱨ, ᱡᱟᱦᱟᱸ ᱱᱟᱦᱟᱪᱟᱨ, ᱚᱱᱟ ᱠᱚ ᱞᱟᱹᱭ ᱥᱚᱫᱚᱨ ᱠᱟᱫᱟ᱾ ᱚᱱᱠᱟ ᱟᱨ ᱢᱤᱫᱴᱮᱱ ᱤᱧ ᱞᱟᱹᱭᱮᱫ ᱛᱟᱵᱚᱱᱟ, ᱚᱱᱠᱟ ᱢᱟ ᱟᱹᱰᱤ ᱜᱟᱱ ᱜᱮ ᱢᱮᱱᱟᱜᱼᱟ᱾ ᱡᱮ ᱱᱚᱣᱟ ᱫᱚ ᱡᱩᱜᱤ ᱦᱟᱲᱟᱢᱟᱜ ᱢᱮᱱ ᱠᱟᱱᱟ᱾ ᱟᱞᱮ ᱫᱚ ᱵᱩᱨᱩ ᱫᱤᱥᱚᱢ ᱟᱞᱮᱭᱟᱜ ᱠᱚ ᱠᱷᱚᱨᱚᱪ ᱛᱮᱜᱮ ᱩᱱᱠᱩ ᱱᱟᱣᱟ ᱨᱟᱡᱽ ᱞᱮ ᱴᱟᱺᱰᱤᱭᱮᱫ ᱠᱚᱣᱟ ᱢᱟᱦᱟᱡᱚᱱ ᱠᱟᱛᱮ, ᱟᱨ ᱩᱱᱠᱩ ᱫᱚ ᱠᱷᱟᱡᱽᱱᱟ ᱠᱚ ᱪᱟᱯᱟᱣ ᱤᱫᱤᱭᱮᱫ ᱞᱮᱭᱟ᱾ ᱢᱟᱦᱟᱡᱚᱱ ᱠᱚᱫᱚ ᱠᱟᱹᱴᱤᱡ ᱠᱚ ᱮᱢᱟ ᱞᱮᱭᱟ ᱟᱨ ᱰᱷᱮᱨ ᱠᱚ ᱦᱟᱛᱟᱣᱟ᱾ ᱵᱚᱪᱷᱚᱨ ᱨᱮᱭᱟᱜ ᱪᱟᱥ ᱫᱚ ᱩᱱᱠᱩ ᱜᱮᱠᱚ ᱤᱫᱤ ᱪᱟᱵᱟᱭ ᱛᱟᱞᱮᱭᱟ, ᱟᱨ ᱟᱞᱮ ᱫᱚ ᱟᱨᱦᱚᱸ ᱩᱱᱠᱩ ᱴᱷᱮᱱ ᱫᱷᱟᱨ ᱠᱟᱛᱮ ᱫᱤᱱ ᱞᱮ ᱴᱟᱞᱟᱣᱟ᱾ ᱡᱟᱦᱟᱸ ᱛᱤᱱᱟᱹᱜ ᱠᱚᱞᱮ ᱩᱥᱩᱞᱟ, ᱮᱱ ᱨᱮᱦᱚᱸ ᱵᱟᱝ ᱥᱳᱫᱷᱚᱜᱼᱟ᱾ ᱵᱚᱪᱷᱚᱨ ᱨᱮᱭᱟᱜ ᱪᱟᱥ ᱛᱮ ᱵᱟᱠᱚ ᱵᱤ ᱞᱮᱱᱠᱷᱟᱱ ᱢᱤᱦᱩ ᱢᱮᱨᱚᱢ ᱠᱚ ᱞᱟᱜᱟ ᱤᱫᱤ ᱠᱚ ᱛᱟᱞᱮᱭᱟ᱾ ᱟᱨ ᱚᱱᱟ ᱛᱮᱦᱚᱸ ᱵᱟᱠᱚ ᱥᱟᱲ ᱞᱮᱱᱠᱷᱟᱱ ᱜᱳᱞᱟᱢ ᱞᱮᱠᱟ ᱟᱠᱚ ᱴᱷᱮᱱ ᱢᱤᱫ ᱵᱟᱨ ᱯᱟᱹᱭᱛᱟᱹ ᱮᱨᱟ ᱦᱚᱯᱚᱱ ᱠᱚ ᱠᱷᱟᱴᱟᱣ ᱞᱮᱭᱟ᱾ ᱩᱱᱨᱮ ᱦᱟᱹᱠᱤᱢ ᱢᱟ ᱵᱟᱠᱚ ᱛᱟᱦᱮᱸ ᱠᱟᱱ, ᱚᱠᱚᱭ ᱴᱷᱮᱱ ᱞᱮ ᱟᱨᱫᱟᱥᱟ? ᱛᱟᱭᱚᱢ ᱨᱮ ᱫᱤᱠᱩ ᱯᱩᱞᱤᱥ ᱵᱚᱞᱚᱭᱮᱱᱟ, ᱢᱮᱱᱠᱷᱟᱱ ᱩᱱᱠᱩ ᱫᱚ ᱟᱠᱚ ᱡᱟᱹᱛ ᱨᱮᱭᱟᱜ ᱠᱚ ᱯᱚᱱ ᱯᱚᱭᱥᱟ ᱛᱮ ᱟᱞᱮᱭᱟᱜ ᱠᱚ ᱢᱟᱢᱞᱟ ᱠᱚ ᱰᱤᱥᱢᱤᱥ ᱛᱟᱞᱮᱭᱟ᱾ ᱟᱹᱰᱤ ᱡᱟᱞᱟ ᱛᱟᱦᱮᱸ ᱠᱟᱱ ᱛᱟᱞᱮᱭᱟ, ᱫᱤᱥᱚᱢ ᱥᱩᱫᱷᱟᱹ ᱞᱮ ᱠᱟᱹᱣᱞᱟᱹᱭᱮᱱᱟ᱾ ᱱᱚᱰᱮ ᱢᱤᱫ ᱵᱟᱰᱟᱭ ᱨᱮᱭᱟᱜ ᱠᱟᱛᱷᱟ ᱡᱮ ᱩᱱ ᱚᱠᱛᱚ ᱫᱚ ᱵᱨᱤᱴᱤᱥ ᱠᱚᱣᱟᱜ ᱥᱳᱥᱚᱱ ᱫᱚ ᱟᱹᱣᱨᱤ ᱮᱛᱚᱦᱚᱵᱚᱜᱼᱟ᱾ ᱵᱨᱤᱴᱤᱥ ᱠᱚᱣᱟᱜ ᱥᱳᱥᱚᱱ ᱟᱹᱣᱨᱤ ᱮᱛᱚᱦᱚᱵ ᱞᱟᱦᱟᱨᱮ ᱱᱩᱜᱼᱩ ᱱᱩᱠᱩ ᱡᱚᱢᱤᱫᱟᱨ ᱠᱚ, ᱡᱳᱛᱫᱟᱨ ᱠᱚ ᱡᱟᱦᱟᱸ ᱥᱳᱥᱚᱱ ᱠᱚ ᱪᱟᱹᱞᱩᱭᱮᱫ ᱛᱟᱦᱮᱱᱟ, ᱱᱚᱣᱟ ᱨᱮᱜᱮ ᱥᱟᱱᱛᱟᱲ ᱠᱚ ᱩᱱ ᱚᱠᱛᱚ ᱟᱹᱰᱤ ᱠᱚ ᱦᱟᱞᱚᱛ ᱠᱷᱟᱨᱟᱯ ᱞᱮᱱᱟ᱾ ᱟᱨ ᱵᱨᱤᱴᱤᱥ ᱡᱚᱠᱷᱚᱱ ᱠᱚ ᱦᱮᱡ ᱮᱱᱟ, ᱛᱚᱠᱷᱚᱱ ᱟᱵᱚ ᱥᱟᱱᱛᱟᱲ ᱠᱚᱦᱚᱸ ᱵᱟᱝᱵᱚᱱ ᱵᱟᱰᱟᱭ ᱠᱟᱱ ᱛᱟᱦᱮᱱᱟ ᱡᱮ ᱩᱱᱠᱩ ᱵᱨᱤᱴᱤᱥ ᱠᱚᱦᱚᱸ ᱡᱮ ᱜᱷᱩᱥ ᱠᱷᱳᱨ ᱠᱟᱱᱟ ᱠᱚ᱾ ᱩᱱᱠᱩ ᱦᱚᱸ ᱱᱩᱜᱼᱩ ᱱᱩᱠᱩ, ᱢᱟᱱᱮ ᱱᱚᱰᱮ ᱠᱚ ᱢᱮᱱᱮᱫ ᱛᱟᱦᱮᱱᱟ ᱡᱮ ᱩᱱᱠᱩ ᱥᱟᱶ ᱡᱟᱦᱟᱸ ᱤᱭᱟᱹᱭᱟᱠᱚ, ᱪᱮᱫ ᱠᱚ ᱢᱮᱱᱟ, ᱡᱟᱦᱟᱸ ᱟᱵᱚ ᱯᱩᱞᱤᱥ ᱠᱮᱥ ᱞᱮᱠᱟ ᱵᱚᱱ ᱢᱮᱱᱟ, ᱡᱮ ᱵᱟᱝᱢᱟ ᱩᱱᱤ ᱴᱷᱮᱱ ᱞᱟᱹᱭ ᱠᱟᱜ ᱜᱮ ᱡᱮ ᱱᱚᱜᱼᱚ ᱱᱚᱝᱠᱟ ᱱᱚᱝᱠᱟ ᱱᱟᱦᱟᱪᱟᱨ ᱦᱩᱭᱩᱜ ᱠᱟᱱᱟ, ᱠᱤᱪᱷᱩ ᱵᱮᱵᱚᱥᱛᱷᱟ᱾ ᱵᱟᱝ, ᱩᱱᱠᱩ ᱦᱚᱸ ᱱᱩᱠᱩ ᱵᱨᱤᱴᱤᱥ ᱠᱚ ᱟᱨ ᱡᱚᱢᱤᱱᱫᱟᱨ ᱠᱚ ᱢᱤᱞᱟᱹᱣ ᱠᱟᱛᱮ ᱱᱚᱜᱼᱚ ᱱᱚᱝᱠᱟᱱ ᱟᱵᱚ ᱠᱚ, ᱥᱟᱱᱛᱟᱲ ᱠᱚ ᱪᱮᱛᱟᱱ ᱩᱱ ᱚᱠᱛᱚ ᱠᱚ ᱱᱟᱦᱟᱪᱟᱨᱮᱫ ᱛᱟᱦᱮᱱᱟ᱾ ᱟᱫᱚ ᱱᱚᱜᱼᱚ ᱱᱚᱝᱠᱟᱱ ᱟᱹᱰᱤ ᱜᱟᱱ ᱢᱮᱱᱟᱜᱼᱟ, ᱟᱹᱰᱤ ᱜᱟᱱ ᱢᱮᱱᱟᱜᱼᱟ᱾ ᱱᱚᱣᱟ ᱠᱚ ᱟᱵᱚ ᱡᱩᱫᱤ ᱯᱩᱛᱷᱤ ᱠᱚᱵᱚᱱ ᱯᱟᱲᱦᱟᱜᱼᱟ, ᱦᱮᱸ, ᱟᱨ ᱩᱱ ᱚᱠᱛᱚ ᱟᱹᱰᱤ ᱜᱟᱱ, ᱟᱹᱰᱤ ᱜᱮ ᱵᱟᱝ ᱨᱮᱦᱚᱸ ᱛᱷᱚᱲᱟ ᱜᱟᱱ ᱛᱟᱦᱮᱸ ᱠᱟᱱ ᱜᱮᱭᱟ, ᱡᱟᱦᱟᱸ ᱥᱚᱝᱵᱟᱫ ᱯᱚᱛᱨᱚ ᱠᱚ ᱛᱟᱦᱮᱸ ᱠᱟᱱᱟ, ᱚᱱᱟ ᱠᱚᱨᱮᱱᱟᱜ ᱯᱮᱯᱟᱨ ᱠᱟᱴᱤᱝ ᱠᱚᱦᱚᱸ ᱡᱩᱫᱤ ᱵᱚᱱ ᱧᱮᱞᱟ, ᱛᱚ ᱟᱵᱚ ᱵᱚᱱ ᱵᱩᱡᱷᱟᱹᱣ ᱠᱮᱭᱟ ᱡᱮ ᱪᱮᱫ ᱠᱷᱟᱹᱛᱤᱨ ᱛᱮ ᱩᱱ ᱚᱠᱛᱚ ᱟᱵᱚ ᱥᱟᱱᱛᱟᱲ ᱠᱚᱠᱚ ᱦᱩᱞ ᱠᱮᱫᱟ᱾ ᱟᱹᱰᱤ ᱱᱟᱦᱟᱪᱟᱨ᱾ ᱟᱨ ᱦᱳᱭ᱾ ᱟᱨ ᱱᱚᱝᱠᱟᱱ ᱠᱤᱪᱷᱩ ᱜᱷᱚᱴᱚᱱᱟ ᱢᱮᱱᱟᱜᱼᱟ ᱚᱱᱟ ᱦᱩᱞ ᱚᱠᱛᱚ ᱨᱮ, ᱡᱟᱦᱟᱸ ᱜᱷᱚᱴᱚᱱᱟ ᱠᱚ ᱟᱸᱡᱚᱢ ᱠᱟᱛᱮ ᱟᱵᱚᱣᱟᱜ ᱦᱚᱲᱢᱚ ᱵᱷᱤᱛᱤᱨ ᱨᱮᱭᱟᱜ ᱡᱟᱦᱟᱸ ᱮᱱᱟᱨᱡᱤ ᱵᱚᱱ ᱢᱮᱱᱟ, ᱡᱟᱦᱟᱸ ᱥᱮᱸᱜᱮᱞ ᱵᱚᱱ ᱢᱮᱱᱟ, ᱵᱟᱝ, ᱚᱱᱟ ᱟᱨ ᱡᱩᱞ ᱜᱚᱫᱚᱜᱼᱟ᱾ ᱱᱚᱝᱠᱟ ᱜᱮ ᱢᱤᱫᱴᱮᱱ ᱜᱷᱚᱴᱚᱱᱟᱧ ᱞᱟᱹᱭᱮᱫ ᱛᱟᱵᱚᱱᱟ, ᱡᱟᱦᱟᱸ ᱦᱚᱭᱛᱳ ᱟᱵᱚ ᱟᱹᱰᱤ ᱠᱚᱢ ᱜᱮᱵᱚᱱ ᱟᱸᱡᱚᱢ ᱠᱟᱫᱟ ᱥᱮ ᱵᱟᱝᱵᱚᱱ ᱟᱸᱡᱚᱢ ᱵᱟᱲᱟ ᱟᱠᱟᱫ ᱜᱮᱭᱟ᱾ ᱱᱚᱣᱟ ᱫᱚ ᱯᱚᱥᱪᱤᱢ ᱵᱚᱝᱜᱚ ᱥᱚᱨᱠᱟᱨ ᱛᱚᱨᱚᱯ ᱠᱷᱚᱱ ᱢᱤᱫᱴᱟᱝ ᱯᱩᱛᱷᱤ ᱯᱨᱚᱠᱟᱥ ᱞᱮᱱᱟ᱾ ᱚᱱᱟ ᱯᱩᱛᱷᱤ ᱨᱮᱜᱮ ᱱᱚᱣᱟ ᱫᱚ ᱛᱟᱦᱮᱸ ᱠᱟᱱᱟ᱾ ᱱᱤᱛᱚᱜ ᱫᱚ ᱦᱟᱸᱜ ᱚᱱᱟ ᱡᱩᱫᱤ ᱛᱟᱦᱮᱱᱟ, ᱚᱱᱟ ᱤᱧ ᱱᱚᱣᱟ ᱡᱟᱦᱟᱸ ᱯᱳᱥᱴ ᱨᱮ ᱠᱟᱱᱟ, ᱚᱱᱟ ᱯᱳᱥᱴ ᱨᱤᱧ ᱮᱢ ᱠᱟᱜ ᱛᱟᱵᱚᱱᱟ᱾ ᱛᱚᱠᱷᱚᱱ ᱯᱮ ᱚᱸᱰᱮ ᱠᱷᱚᱱ ᱜᱮᱯᱮ ᱯᱟᱲᱦᱟᱣ ᱠᱟᱜᱼᱟ ᱦᱟᱸᱜ᱾ ᱟᱫᱚ ᱱᱚᱝᱠᱟ ᱦᱩᱭ ᱞᱮᱱᱟ ᱡᱮ ᱡᱚᱠᱷᱚᱱ ᱵᱨᱤᱴᱤᱥ ᱠᱚ ᱥᱟᱶ ᱦᱩᱞᱜᱟᱹᱨᱤᱭᱟᱹ ᱠᱚᱠᱚ ᱞᱟᱹᱲᱦᱟᱹᱭ ᱠᱟᱱᱟ, ᱟᱫᱚ ᱵᱨᱤᱴᱤᱥ ᱠᱚ ᱵᱳᱢᱟ ᱵᱟᱹᱨᱩᱫ ᱩᱱᱠᱩ ᱵᱚᱱᱫᱩᱠ ᱛᱮᱠᱚ ᱟᱠᱨᱚᱢᱚᱱ ᱮᱫᱟ᱾ ᱛᱚᱠᱷᱚᱱ ᱟᱵᱚᱨᱮᱱ ᱥᱟᱱᱛᱟᱲ ᱠᱚ ᱡᱟᱦᱟᱸᱭ ᱦᱩᱞᱜᱟᱹᱨᱤᱭᱟᱹ ᱠᱚᱠᱚ ᱛᱟᱦᱮᱸ ᱠᱟᱱᱟ, ᱛᱚᱠᱷᱚᱱ ᱠᱤᱪᱷᱩ ᱡᱟᱦᱟᱸᱭ ᱠᱚ ᱛᱟᱦᱮᱸ ᱠᱟᱱᱟ ᱢᱤᱫᱴᱮᱱ ᱚᱲᱟᱜ ᱨᱮᱠᱚ ᱩᱠᱩ ᱞᱮᱱᱟ᱾ ᱵᱨᱤᱴᱤᱥ ᱠᱚ ᱚᱱᱟ ᱚᱲᱟᱜ ᱨᱮ ᱵᱳᱢ ᱠᱚ ᱜᱤᱰᱤ ᱠᱟᱫᱟ᱾ ᱚᱱᱟ ᱚᱲᱟᱜ ᱨᱮ ᱢᱤᱫᱴᱟᱝ ᱦᱟᱲᱟᱢ ᱦᱚᱲᱮ ᱵᱟᱧᱪᱟᱣ ᱛᱟᱦᱮᱸ ᱞᱮᱱᱟ᱾ ᱯᱚᱨᱮᱛᱮ ᱡᱚᱠᱷᱚᱱ ᱵᱨᱤᱴᱤᱥ ᱠᱚ ᱚᱱᱟ ᱚᱲᱟᱜ ᱨᱮᱠᱚ ᱵᱚᱞᱚᱭᱮᱱᱟ, ᱛᱚ ᱚᱸᱰᱮ ᱥᱮᱱ ᱠᱟᱛᱮ ᱧᱮᱞ ᱫᱟᱠᱚ ᱢᱤᱫ ᱦᱟᱲᱟᱢ ᱜᱮ ᱵᱟᱧᱪᱟᱣ ᱢᱮᱱᱟᱭᱟ᱾ ᱩᱱᱤ ᱦᱟᱲᱟᱢ ᱠᱚ ᱢᱮᱛᱟᱭ ᱠᱟᱱᱟ ᱡᱮ, "ᱟᱢ ᱦᱟᱨ ᱥᱤᱠᱟᱨ ᱢᱮ, ᱵᱚᱥᱭᱚᱛᱟ ᱥᱤᱠᱟᱨ ᱢᱮ᱾" ᱢᱮᱱᱠᱷᱟᱱ ᱩᱱᱤ ᱦᱟᱲᱟᱢᱮ ᱪᱤᱠᱟ ᱠᱮᱫᱟ? ᱚᱸᱰᱮ ᱜᱮ ᱟᱭᱟᱜ ᱢᱤᱫᱴᱟᱝ ᱴᱮᱸᱜᱚᱡ ᱞᱮᱠᱟᱱᱟᱜ ᱛᱟᱦᱮᱸ ᱠᱟᱱᱟ, ᱚᱱᱟᱛᱮ ᱥᱩᱨ ᱨᱮ ᱡᱟᱦᱟᱸᱭ ᱵᱨᱤᱴᱤᱥ ᱥᱮᱱᱟᱭ ᱧᱟᱢ ᱠᱮᱫᱮᱭᱟ, ᱦᱚᱴᱚᱜ ᱮ ᱢᱟᱜ ᱛᱚᱯᱟᱜ ᱠᱮᱫ ᱛᱟᱭᱟ᱾ ᱦᱚᱴᱚᱜ ᱢᱟᱜ ᱛᱚᱯᱟᱜ ᱠᱟᱛᱮ ᱢᱮᱛᱟᱭ ᱠᱟᱱᱟᱭ, "ᱤᱧ ᱜᱩᱡᱩᱜᱼᱟ, ᱮᱱᱛᱮ ᱨᱮᱦᱚᱸ ᱦᱟᱨ ᱟᱨ ᱵᱚᱥᱭᱚᱛᱟ ᱫᱚ ᱵᱟᱹᱧ ᱥᱤᱠᱟᱹᱨᱟ᱾" ᱱᱚᱜᱼᱚ ᱱᱚᱝᱠᱟ, ᱱᱚᱜᱼᱚ ᱱᱚᱣᱟ ᱠᱚ ᱟᱵᱚ ᱡᱩᱫᱤ ᱵᱚᱱ ᱢᱚᱡᱽ ᱛᱮᱵᱚᱱ ᱛᱩᱞᱠᱷᱤ ᱛᱚᱞᱟᱥᱟ, ᱧᱮᱞᱟᱵᱚᱱ, ᱯᱟᱸᱡᱟᱭᱟᱵᱚᱱ, ᱛᱚ ᱱᱚᱜᱼᱚ ᱱᱚᱝᱠᱟᱱ ᱟᱹᱰᱤ ᱱᱟᱦᱟᱪᱟᱨ ᱦᱩᱭ ᱞᱮᱱᱟ᱾ ᱛᱚ ᱱᱤᱛᱚᱜ ᱨᱮᱱᱟᱜ ᱡᱟᱦᱟᱸ ᱯᱚᱨᱤᱥᱛᱷᱤᱛᱤ ᱠᱟᱱᱟ, ᱱᱚᱣᱟ ᱯᱚᱨᱤᱥᱛᱷᱤᱛᱤ ᱫᱚ ᱩᱱ ᱚᱠᱛᱚ ᱠᱷᱚᱱ ᱫᱚ ᱟᱹᱰᱤ ᱜᱮ ᱟᱞᱟᱫᱟ ᱜᱮᱭᱟ᱾ ᱩᱱ ᱚᱠᱛᱚ ᱫᱚ ᱛᱟᱦᱮᱸ ᱠᱟᱱᱟ ᱯᱚᱨᱟᱫᱷᱤᱱ ᱵᱷᱟᱨᱚᱛ, ᱚᱠᱚᱭ ᱴᱷᱮᱱ ᱩᱱ ᱚᱠᱛᱚ ᱨᱮ ᱥᱚᱝᱵᱤᱫᱷᱟᱱ ᱵᱟᱝ ᱛᱟᱦᱮᱸ ᱠᱟᱱᱟ᱾ ᱟᱠᱚ ᱡᱟᱦᱟᱸ ᱞᱮᱠᱟ ᱠᱚ ᱥᱳᱥᱳᱱᱟ, ᱚᱱᱠᱟ ᱠᱚ ᱥᱳᱥᱳᱱ ᱢᱮᱭᱟ, ᱚᱱᱠᱟ ᱠᱚ ᱚᱛᱛᱟᱪᱟᱨ ᱢᱮᱭᱟ᱾ ᱢᱮᱱᱠᱷᱟᱱ ᱱᱤᱛᱚᱜ ᱯᱚᱨᱤᱥᱛᱷᱤᱛᱤ ᱟᱞᱟᱫᱟ ᱠᱟᱱᱟ᱾ ᱱᱤᱛᱚᱜ ᱟᱵᱚᱣᱟᱜ ᱢᱮᱱ ᱞᱮᱠᱷᱟᱱ ᱫᱚᱥᱟᱨ ᱦᱩᱞ ᱨᱮᱭᱟᱜ ᱞᱟᱹᱠᱛᱤ ᱢᱮᱱᱟᱜᱼᱟ᱾ ᱢᱮᱱᱠᱷᱟᱱ ᱱᱚᱣᱟ ᱫᱚᱥᱟᱨ ᱦᱩᱞ ᱠᱚᱫᱚ ᱪᱮᱫ ᱠᱚ ᱠᱟᱱᱟ? ᱡᱮᱞᱮᱠᱟ ᱱᱟᱦᱟᱪᱟᱨ ᱵᱤᱨᱩᱫᱷ, ᱟᱸᱫᱷᱟ ᱯᱟᱹᱛᱭᱟᱹᱣ ᱵᱤᱨᱩᱫᱷ, ᱱᱚᱜᱼᱚ ᱱᱚᱝᱠᱟ ᱠᱚ᱾ ᱟᱪᱪᱷᱟ, ᱨᱚᱵᱤᱱ ᱢᱟᱱᱰᱤ ᱜᱚᱢᱠᱮ, ᱡᱩᱫᱤ ᱟᱵᱚᱣᱟᱜ ᱫᱚᱥᱟᱨ ᱦᱩᱞ ᱨᱮᱭᱟᱜ ᱞᱟᱹᱠᱛᱤ ᱛᱟᱦᱮᱱᱟ ᱥᱮ ᱞᱟᱹᱠᱛᱤ ᱢᱮᱱᱟᱜᱼᱟ, ᱛᱚ ᱱᱚᱣᱟ ᱫᱚ ᱟᱵᱚ ᱚᱠᱟ ᱚᱠᱟ ᱨᱮᱵᱚᱱ ᱦᱩᱞᱟ? ᱚᱠᱟ ᱵᱤᱥᱚᱭ ᱛᱮ ᱟᱵᱚ ᱦᱩᱞ ᱞᱮᱠᱷᱟᱱ ᱟᱵᱚ ᱥᱟᱱᱛᱟᱲ ᱥᱟᱶᱛᱟ ᱟᱨᱚ ᱪᱮᱛᱟᱱ ᱥᱮᱫ ᱥᱮᱱᱚᱜᱼᱟ? ᱟᱪᱪᱷᱟ, ᱨᱚᱵᱤᱱ ᱢᱟᱱᱰᱤ ᱜᱚᱢᱠᱮᱭᱟᱜ ᱤᱱᱴᱟᱨᱱᱮᱴ ᱯᱨᱚᱵᱞᱮᱢ ᱦᱩᱭᱮᱱ ᱛᱟᱭᱟ᱾ ᱟᱫᱚ ᱠᱩᱠᱞᱤ ᱠᱚᱫᱚ ᱱᱚᱣᱟ ᱜᱮ, ᱡᱮ ᱟᱵᱚ ᱱᱤᱛᱚᱜ ᱱᱚᱣᱟ ᱚᱠᱛᱚ ᱨᱮ ᱚᱱᱟ ᱱᱟᱜᱟᱢ ᱠᱷᱚᱱ ᱥᱮᱬᱟ ᱠᱟᱛᱮ ᱟᱵᱚ ᱱᱚᱝᱠᱟ ᱱᱤᱛᱚᱜ ᱪᱮᱫ ᱞᱮᱠᱟ ᱵᱚᱱ ᱦᱩᱞᱟ, ᱡᱟᱛᱮ ᱟᱵᱚ ᱠᱚ ᱱᱤᱛᱚᱜ ᱡᱟᱦᱟᱸ ᱪᱮᱛᱟᱱ ᱨᱮ ᱥᱳᱥᱳᱱ, ᱚᱛᱛᱟᱪᱟᱨ, ᱡᱩᱞᱩᱢ, ᱱᱚᱜᱼᱚᱭ ᱡᱮ ᱵᱷᱚᱜᱽᱱᱟᱰᱤ ᱨᱮ ᱱᱤᱛᱚᱜ ᱡᱟᱦᱟᱸ ᱡᱟᱭᱜᱟ ᱨᱮ ᱥᱤᱫᱩ ᱠᱟᱹᱱᱦᱩ ᱛᱟᱹᱠᱤᱱ, ᱯᱷᱩᱞᱳ ᱡᱷᱟᱱᱚ ᱛᱟᱠᱚ ᱟᱵᱚᱨᱮᱱ ᱦᱩᱞᱜᱟᱹᱨᱭᱟᱹ ᱠᱚ ᱦᱩᱞ ᱠᱚ ᱮᱛᱚᱦᱚᱵ ᱞᱮᱫᱟ, ᱚᱱᱟ ᱡᱟᱭᱜᱟ ᱨᱮᱜᱮ ᱱᱤᱛᱚᱜ ᱦᱩᱞ ᱢᱟᱦᱟ ᱢᱟᱱᱟᱣ ᱵᱟᱛᱟᱣ ᱨᱮᱭᱟᱜ ᱯᱟᱨᱢᱤᱥᱚᱱ ᱵᱟᱹᱱᱩᱜᱼᱟ᱾ ᱱᱚᱣᱟ ᱫᱚ ᱦᱩᱰᱤᱧ ᱢᱟᱪᱷᱟ ᱪᱚᱠᱨᱟᱱᱛᱚ ᱫᱚ ᱵᱟᱝ ᱠᱟᱱᱟ᱾ ᱟᱨ ᱦᱮᱞᱳ, ᱨᱚᱵᱤᱱ ᱢᱟᱱᱰᱤ ᱜᱚᱝᱠᱮ, ᱟᱸᱡᱚᱢᱚᱜ ᱠᱟᱱᱟ? ᱟᱪᱪᱷᱟ, ᱤᱧᱟᱹᱜ ᱤᱱᱴᱟᱨᱱᱮᱴ ᱟᱹᱰᱤ ᱰᱤᱥᱴᱟᱨᱵ ᱮᱫᱟ ᱟᱨ ᱱᱚᱛᱮ ᱫᱟᱜ ᱡᱟᱹᱲᱤ ᱦᱚᱸ ᱦᱩᱭᱩᱜ ᱠᱟᱱᱟ, ᱟᱨ ᱨᱤᱢᱤᱞ ᱠᱷᱟᱹᱛᱤᱨ ᱛᱮ ᱱᱚᱜᱼᱚ ᱱᱚᱝᱠᱟᱱ ᱯᱨᱚᱵᱞᱮᱢ ᱦᱩᱭᱩᱜ ᱠᱟᱱᱟ᱾ ᱚᱱᱠᱟᱜᱮ ᱨᱚᱵᱤᱱ ᱢᱟᱱᱰᱤ ᱜᱚᱝᱠᱮ ᱦᱚᱭᱛᱳ ᱦᱩᱭᱩᱜ ᱠᱟᱱᱟ, ᱰᱤᱥᱴᱟᱨᱵ ᱮᱫ ᱜᱮᱭᱟᱭ᱾ ᱟᱫᱚ ᱡᱟᱦᱟᱸ ᱛᱤᱱᱟᱹᱜ ᱧᱮᱧᱮᱞᱤᱭᱟᱹ ᱠᱚ ᱢᱮᱱᱟᱜ ᱛᱟᱵᱚᱱᱟᱯᱮ, ᱟᱯᱮ ᱠᱚᱴᱷᱮᱱ ᱤᱠᱟᱹᱧ ᱠᱷᱚᱡᱚᱜ ᱠᱟᱱᱟ ᱤᱧ ᱯᱟᱦᱴᱟ ᱠᱷᱚᱱ, ᱱᱚᱣᱟ ᱪᱮᱱᱮᱞ ᱯᱟᱦᱴᱟ ᱠᱷᱚᱱ, ᱡᱮ ᱤᱱᱴᱟᱨᱱᱮᱴ ᱯᱨᱚᱵᱞᱮᱢ ᱠᱷᱟᱹᱛᱤᱨ ᱠᱟᱛᱷᱟ ᱡᱟᱦᱟᱸ ᱞᱮᱠᱟ ᱫᱚᱦᱚ ᱨᱮᱱᱟᱜ ᱤᱪᱪᱷᱟᱹ ᱦᱤᱡᱩᱜ ᱠᱟᱱᱟ, ᱚᱱᱠᱟᱱ ᱠᱟᱛᱷᱟ ᱫᱚᱦᱚ ᱵᱟᱝ ᱥᱚᱢᱵᱷᱚᱵᱚᱜ ᱠᱟᱱᱟ᱾ ᱟᱪᱪᱷᱟ, ᱨᱚᱵᱤᱱ ᱢᱟᱱᱰᱤ ᱜᱚᱢᱠᱮ, ᱪᱮᱫ ᱟᱸᱡᱚᱢ ᱧᱟᱢ ᱫᱟᱵᱤᱱ ᱥᱮ ᱦᱟᱸᱜ ᱵᱟᱝ? ᱟᱪᱪᱷᱟ, ᱪᱚᱞᱚ, ᱟᱯᱱᱟᱨᱟᱜ ᱠᱟᱛᱷᱟ ᱡᱟᱦᱟᱸ ᱨᱚᱲ ᱦᱩᱭᱩᱜ ᱠᱟᱱ ᱛᱟᱦᱮᱱᱟ, ᱚᱱᱟ ᱟᱨᱚ ᱠᱷᱟᱴᱚ ᱢᱟᱪᱷᱟᱛᱮ ᱪᱟᱲ ᱧᱚᱜ ᱨᱚᱲ ᱠᱟᱛᱮ ᱵᱚᱱ ᱢᱩᱪᱟᱹᱫᱟ, ᱪᱮᱫᱟᱜ ᱥᱮ ᱤᱱᱴᱟᱨᱱᱮᱴ ᱯᱨᱚᱵᱞᱮᱢ ᱦᱩᱭᱩᱜ ᱠᱟᱱᱟ, ᱛᱤᱱ ᱠᱚᱨᱮ ᱪᱮᱫ ᱪᱤᱠᱟᱹᱜᱼᱟ ᱵᱟᱝ ᱵᱩᱡᱷᱟᱹᱜ ᱠᱟᱱᱟ᱾ ᱟᱫᱚ ᱡᱟᱦᱟᱸᱧ ᱢᱮᱱᱮᱫ ᱛᱟᱵᱚᱱ ᱛᱟᱦᱮᱱᱟ ᱡᱮ ᱡᱟᱦᱟᱸ ᱱᱟᱦᱟᱪᱟᱨ ᱨᱮᱭᱟᱜ ᱠᱟᱛᱷᱟ, ᱟᱫᱚ ᱫᱚᱥᱟᱨ ᱦᱩᱞ ᱨᱮᱭᱟᱜ ᱞᱟᱹᱠᱛᱤ ᱡᱟᱦᱟᱸ ᱢᱮᱱᱟᱜᱼᱟ, ᱤᱧ ᱯᱟᱦᱴᱟ ᱠᱷᱚᱱ ᱡᱟᱦᱟᱸᱧ ᱢᱮᱱ ᱛᱟᱵᱚᱱᱟ, ᱚᱱᱟ ᱫᱚ ᱦᱩᱭᱩᱜ ᱠᱟᱱᱟ ᱡᱮ ᱟᱵᱚᱣᱟᱜ ᱰᱮᱵᱷᱞᱚᱯᱢᱮᱱᱴ ᱞᱟᱹᱜᱤᱫ, ᱟᱵᱚᱣᱟᱜ ᱥᱟᱶᱛᱟ ᱩᱱᱱᱚᱛᱚ ᱞᱟᱹᱜᱤᱫ ᱟᱵᱚ ᱦᱩᱞ ᱦᱩᱭᱩᱜ ᱛᱟᱵᱚᱱᱟ᱾ ᱟᱨᱛᱷᱤᱠ ᱫᱤᱠ ᱠᱷᱚᱱ, ᱥᱟᱢᱟᱡᱤᱠ ᱫᱤᱠ ᱠᱷᱚᱱ, ᱨᱟᱡᱽᱱᱳᱭᱛᱤᱠ ᱫᱤᱠ ᱠᱷᱚᱱ, ᱡᱚᱛᱚ ᱥᱮᱫ ᱠᱷᱚᱱ ᱟᱵᱚ ᱥᱴᱨᱚᱝ ᱦᱩᱭ ᱞᱟᱜᱟᱣ ᱵᱚᱱᱟ᱾ ᱟᱨ ᱱᱚᱣᱟ ᱥᱴᱨᱚᱝ ᱦᱩᱭ ᱞᱟᱹᱜᱤᱫ ᱛᱮ ᱟᱵᱚ ᱡᱟᱦᱟᱸ ᱞᱮᱠᱟ ᱦᱩᱞ ᱫᱚᱨᱠᱟᱨ, ᱚᱱᱠᱟ ᱵᱚᱱ ᱦᱩᱞᱟ᱾ ᱚᱞᱚᱜ ᱯᱟᱲᱦᱟᱣ ᱫᱚᱨᱠᱟᱨ, ᱱᱚᱜᱼᱚ ᱱᱚᱣᱟ ᱠᱚ ᱟᱵᱚ ᱠᱚᱨᱟᱣ ᱦᱩᱭᱩᱜ ᱛᱟᱵᱚᱱᱟ᱾ ᱫᱤᱛᱤᱭᱚᱛᱚ ᱦᱩᱭᱩᱜ ᱠᱟᱱᱟ, ᱱᱚᱣᱟ ᱥᱟᱱᱛᱟᱲ ᱥᱟᱶᱛᱟ ᱞᱟᱦᱟ ᱥᱮᱫ ᱤᱫᱤ ᱞᱟᱹᱜᱤᱫ ᱛᱮ ᱟᱵᱚ ᱟᱸᱫᱷᱟ ᱯᱟᱹᱛᱭᱟᱹᱣ ᱠᱷᱚᱱ ᱥᱟᱦᱟᱣ ᱦᱩᱭᱩᱜ ᱛᱟᱵᱚᱱᱟ, ᱱᱚᱣᱟ ᱟᱸᱫᱷᱟ ᱯᱟᱹᱛᱭᱟᱹᱣ ᱠᱷᱚᱱ ᱚᱪᱚᱜ ᱦᱩᱭᱩᱜ ᱛᱟᱵᱚᱱᱟ, ᱟᱸᱫᱷᱟ ᱯᱟᱹᱛᱭᱟᱹᱣ ᱪᱟᱵᱟ ᱦᱩᱭᱩᱜ ᱛᱟᱵᱚᱱᱟ᱾ ᱡᱚᱛᱚ ᱫᱤᱱ ᱱᱚᱣᱟ ᱟᱸᱫᱷᱟ ᱯᱟᱹᱛᱭᱟᱹᱣ ᱛᱟᱦᱮᱱᱟ, ᱟᱵᱚ ᱵᱟᱝ ᱵᱚᱱ ᱞᱟᱦᱟ ᱫᱟᱲᱮᱭᱟᱜᱼᱟ᱾ ᱪᱮᱫᱟᱜ ᱥᱮ ᱱᱚᱣᱟ ᱠᱟᱛᱷᱟ ᱢᱮᱱ ᱦᱩᱭᱩᱜ ᱠᱟᱱᱟ ᱱᱚᱝᱠᱟ ᱡᱮ ᱟᱵᱚ ᱫᱚ ᱨᱮᱸᱜᱮᱡ ᱚᱨᱮᱡ ᱦᱚᱲ ᱠᱟᱱᱟ ᱵᱚᱱ, ᱟᱵᱚ ᱴᱷᱮᱱ ᱤᱱᱠᱟᱢ ᱵᱟᱹᱱᱩᱜᱼᱟ, ᱟᱵᱚ ᱴᱷᱮᱱ ᱦᱚᱭᱛᱳ ᱢᱤᱫ ᱦᱚᱲ ᱯᱟᱨ ᱰᱮ 200 ᱴᱟᱠᱟ, 300 ᱴᱟᱠᱟᱭ ᱨᱳᱡᱽᱜᱟᱨ ᱮᱫᱟ, 200 ᱴᱟᱠᱟ, 300 ᱴᱟᱠᱟᱭ ᱨᱳᱡᱽᱜᱟᱨ ᱮᱫᱟ, ᱚᱱᱟ ᱴᱟᱠᱟ ᱩᱱᱤ ᱯᱚᱨᱮᱛᱮ ᱦᱟᱱᱟ ᱚᱡᱷᱟ ᱴᱷᱮᱡ, ᱱᱩᱭ ᱚᱡᱷᱟ ᱴᱷᱮᱡ ᱥᱮᱱ ᱠᱟᱛᱮ ᱚᱱᱟ ᱵᱟᱝ ᱛᱟᱦᱮᱱ ᱠᱟᱱ ᱛᱟᱭᱟ᱾ ᱛᱚ ᱟᱵᱚᱣᱟᱜ ᱟᱨᱛᱷᱤᱠ ᱚᱵᱚᱥᱛᱷᱟ ᱚᱱᱠᱟ ᱜᱮ ᱛᱟᱦᱮᱱ ᱠᱟᱱᱟ᱾ ᱠᱷᱟᱴᱟ ᱵᱚᱱ ᱠᱷᱟᱴᱟᱜ ᱠᱟᱱᱟ, ᱢᱮᱱᱠᱷᱟᱱ ᱚᱱᱟ ᱨᱮᱱᱟᱜ ᱯᱷᱚᱞ ᱟᱵᱚ ᱵᱟᱝᱵᱚᱱ ᱧᱟᱢ ᱫᱟᱲᱮᱭᱟᱜ ᱠᱟᱱᱟ᱾ ᱛᱚ ᱱᱚᱣᱟ ᱦᱩᱭᱩᱜ ᱠᱟᱱᱟ ᱟᱸᱫᱷᱟ ᱯᱟᱹᱛᱭᱟᱹᱣ ᱨᱮᱭᱟᱜ ᱢᱤᱫᱴᱟᱝ ᱥᱚᱢᱚᱥᱥᱟ, ᱟᱨ ᱚᱱᱟ ᱥᱚᱢᱚᱥᱥᱟ ᱠᱷᱚᱱ ᱟᱵᱚ ᱚᱪᱚᱜ ᱦᱩᱭᱩᱜ ᱛᱟᱵᱚᱱᱟ᱾ ᱰᱟᱹᱱ ᱧᱩᱛᱩᱢ ᱛᱮ ᱟᱵᱚ ᱜᱮ, ᱟᱵᱚᱨᱮᱱ ᱛᱤᱨᱞᱟᱹ ᱠᱚᱜᱮ ᱵᱚᱱ ᱫᱟᱞ ᱜᱚᱡᱮᱫ ᱠᱚᱣᱟ᱾ ᱛᱚ ᱱᱚᱝᱠᱟ ᱛᱮᱫᱚ ᱪᱮᱫ ᱟᱵᱚᱣᱟᱜ ᱥᱟᱱᱛᱟᱲ ᱥᱟᱶᱛᱟ ᱞᱟᱦᱟ ᱥᱮᱫ ᱥᱮᱱᱚᱜᱼᱟ? ᱵᱟᱝ ᱥᱮᱱᱚᱜᱼᱟ᱾ ᱛᱚ ᱱᱚᱣᱟ ᱠᱚᱨᱮ ᱠᱷᱚᱱ ᱟᱵᱚ ᱚᱪᱚᱜ ᱦᱩᱭᱩᱜ ᱛᱟᱵᱚᱱᱟ, ᱱᱚᱣᱟ ᱠᱚ ᱟᱵᱚ ᱵᱚᱱᱫᱚ ᱦᱩᱭᱩᱜ ᱛᱟᱵᱚᱱᱟ᱾ ᱟᱵᱚ ᱨᱟᱡᱽᱱᱤᱛᱤ ᱵᱟᱰᱟᱭ ᱦᱩᱭᱩᱜ ᱛᱟᱵᱚᱱᱟ, ᱟᱵᱚᱣᱟᱜ ᱦᱚᱠ ᱟᱹᱭᱫᱟᱹᱨ ᱵᱟᱰᱟᱭ ᱦᱩᱭᱩᱜ ᱛᱟᱵᱚᱱᱟ, ᱟᱵᱚ ᱥᱚᱝᱵᱤᱫᱷᱟᱱ ᱯᱟᱲᱦᱟᱣ ᱦᱩᱭᱩᱜᱼᱟ, ᱥᱚᱝᱵᱤᱫᱷᱟᱱ ᱵᱷᱟᱜᱮ ᱴᱷᱤᱠ ᱵᱟᱰᱟᱭ ᱦᱩᱭᱩᱜ ᱛᱟᱵᱚᱱᱟ᱾ ᱱᱚᱣᱟ ᱠᱚ᱾ ᱟᱪᱪᱷᱟ ᱜᱚᱝᱠᱮ ᱠᱚ, ᱡᱟᱦᱟᱸᱭ ᱠᱚ ᱡᱚᱭᱮᱱ ᱥᱟᱱᱟ ᱵᱚᱱᱟ, ᱡᱚᱭᱮᱱ ᱢᱟᱵᱚᱱ, ᱵᱟᱝᱠᱷᱟᱱ ᱱᱚᱣᱟ ᱥᱴᱨᱤᱢ ᱵᱚᱱ ᱢᱩᱪᱟᱹᱫᱟ, ᱪᱮᱫᱟᱜ ᱥᱮ ᱱᱚᱝᱠᱟᱱ ᱱᱮᱴᱣᱟᱨᱠ ᱯᱨᱚᱵᱞᱮᱢ ᱦᱩᱭ ᱞᱮᱱᱠᱷᱟᱱ ᱟᱫᱚ ᱢᱟᱱᱮ ᱞᱟᱦᱟ ᱥᱮᱫ ᱦᱚᱸ ᱚᱱᱠᱟ ᱰᱤᱥᱴᱟᱨᱵ ᱦᱩᱭ ᱞᱮᱱᱠᱷᱟᱱ, ᱛᱚ ᱮᱴᱠᱮᱴᱚᱬᱮ ᱦᱩᱭᱩᱜ ᱠᱟᱱᱟ᱾ ᱟᱪᱪᱷᱟ, ᱨᱚᱵᱤᱱ ᱢᱟᱱᱰᱤ ᱜᱚᱝᱠᱮ, ᱢᱩᱪᱟᱹᱫ ᱨᱮ ᱟᱵᱮᱱ ᱴᱷᱮᱱ ᱟᱨᱫᱟᱥ ᱞᱤᱧ ᱫᱚᱦᱚᱭᱟ, ᱵᱟᱨ ᱯᱮ ᱠᱟᱛᱷᱟ ᱨᱚᱲ ᱞᱟᱹᱜᱤᱫ, ᱟᱨ ᱥᱴᱨᱤᱢ ᱵᱚᱱ ᱱᱚᱰᱮ ᱜᱮ ᱦᱟᱸᱜ ᱵᱚᱱ ᱟᱫᱚ ᱵᱚᱱ ᱢᱩᱪᱟᱹᱫᱟ᱾ ᱨᱚᱵᱤᱱ ᱢᱟᱱᱰᱤ ᱜᱚᱝᱠᱮ᱾ ᱦᱮᱸ, ᱥᱚᱧᱡᱚᱭ ᱵᱟᱹᱵᱩ᱾ ᱦᱮᱸ, ᱦᱮᱸ᱾ ᱦᱮᱸ, ᱠᱩᱠᱞᱤ ᱵᱟ ᱪᱮᱫ ᱛᱟᱦᱮᱸ ᱠᱟᱱᱟ, ᱚᱱᱟ ᱫᱚ ᱵᱟᱹᱞᱤᱧ ᱴᱷᱟᱹᱣᱠᱟᱹ ᱥᱟᱺᱦᱤᱡ ᱫᱟᱲᱮᱭᱟᱫᱟ᱾ ᱦᱮᱞᱳ᱾ ᱟᱪᱪᱷᱟ, ᱠᱩᱠᱞᱤ ᱫᱚ ᱦᱟᱸᱜ ᱛᱟᱦᱮᱸ ᱠᱟᱱᱟ ᱡᱮ ᱟᱵᱚ ᱫᱚ ᱪᱮᱫ ᱫᱚᱥᱟᱨ ᱦᱩᱞ ᱨᱮᱭᱟᱜ ᱞᱟᱹᱠᱛᱤ ᱢᱮᱱᱟᱜᱼᱟ? ᱟᱨ ᱫᱚᱥᱟᱨ ᱦᱩᱞ ᱡᱩᱫᱤ ᱵᱚᱱ ᱠᱚᱨᱟᱣᱟ, ᱛᱚ ᱚᱠᱟ ᱚᱠᱟ ᱡᱤᱱᱤᱥ ᱟᱵᱚ ᱵᱚᱦᱚᱜ ᱨᱮ ᱫᱚᱦᱚ ᱦᱩᱭᱩᱜ ᱛᱟᱵᱚᱱᱟ ᱡᱮ ᱟᱵᱚ ᱥᱟᱱᱛᱟᱲ ᱥᱟᱶᱛᱟ ᱟᱨᱦᱚᱸ ᱞᱟᱦᱟ ᱥᱮᱫ ᱰᱮᱵᱷᱞᱚᱯ, ᱚᱠᱟ ᱡᱤᱱᱤᱥ ᱠᱚ ᱥᱟᱵ ᱫᱚᱦᱚ ᱠᱟᱛᱮ ᱠᱟᱹᱢᱤ ᱦᱩᱭᱩᱜ ᱛᱟᱵᱚᱱᱟ? ᱱᱚᱣᱟ ᱨᱮ ᱟᱵᱮᱱᱟᱜ ᱯᱟᱨᱥᱚᱱᱟᱞ ᱚᱯᱤᱱᱤᱭᱚᱱ ᱪᱮᱫ? ᱟᱪᱪᱷᱟ, ᱱᱚᱣᱟ ᱯᱟᱨᱥᱚᱱᱟᱞ ᱚᱯᱤᱱᱤᱭᱚᱱ, ᱵᱷᱟᱜᱮ ᱠᱩᱠᱞᱤ ᱵᱤᱱ ᱫᱚᱦᱚ ᱟᱠᱟᱫᱟ᱾ ᱦᱩᱞ ᱵᱚᱞᱛᱮ, ᱯᱳᱭᱞᱳ ᱟᱵᱚ ᱫᱤᱠᱩ ᱥᱟᱞᱟᱜ ᱦᱩᱞ ᱪᱟᱞᱟᱣ ᱞᱟᱦᱟᱨᱮ ᱟᱵᱚ ᱟᱹᱫᱤᱵᱟᱹᱥᱤ ᱥᱚᱢᱟᱡᱽ ᱵᱟ ᱥᱟᱱᱛᱟᱲ ᱥᱚᱢᱟᱡᱽ, ᱴᱳᱴᱟᱞ ᱥᱚᱢᱟᱡᱽ ᱵᱤᱨᱩᱫᱽ ᱨᱮᱜᱮ ᱦᱩᱞ ᱠᱚᱨᱟᱣ ᱫᱚᱨᱠᱟᱨ ᱠᱟᱱᱟ᱾ ᱟᱵᱚ ᱚᱠᱚᱭ ᱵᱤᱨᱩᱫᱽ ᱨᱮᱵᱚᱱ ᱦᱩᱞᱟ? ᱦᱩᱞ ᱟᱱᱟᱜ ᱠᱟᱛᱷᱟ ᱵᱚᱱ ᱢᱮᱱᱮᱫ ᱠᱷᱟᱱ ᱱᱤᱡᱮᱨᱟᱜ ᱥᱚᱢᱟᱡᱽ ᱵᱤᱨᱩᱫᱽ ᱨᱮᱜᱮ ᱦᱩᱞ ᱦᱩᱭᱩᱜᱼᱟ᱾ ᱠᱟᱨᱚᱱ ᱟᱵᱚ ᱥᱚᱢᱟᱡᱽ ᱨᱮᱱ ᱦᱚᱲ ᱥᱟᱸᱜᱮ ᱮᱠᱷᱚᱱᱳ ᱦᱟᱺᱰᱤ ᱯᱟᱹᱣᱨᱟᱹ ᱨᱮᱠᱚ ᱡᱚᱵᱮ ᱟᱠᱟᱱᱟ᱾ ᱚᱞᱚᱜ ᱯᱟᱲᱦᱟᱣ ᱪᱮᱫ ᱡᱤᱱᱤᱥ, ᱚᱱᱟ ᱵᱟᱠᱚ ᱵᱟᱰᱟᱭᱟ᱾ ᱚᱞᱚᱜ ᱯᱟᱲᱦᱟᱣ ᱨᱮᱱᱟᱜ ᱜᱩᱨᱩᱛᱛᱚ ᱱᱩᱠᱩ ᱴᱷᱮᱱ ᱵᱟᱹᱱᱩᱜᱼᱟ᱾ ᱮᱠᱷᱚᱱᱳ ᱥᱚᱢᱟᱡᱽ ᱨᱮ ᱦᱤᱥᱟᱹ ᱥᱩᱭᱟᱹ, ᱰᱚᱱ ᱰᱩᱯᱚᱱ ᱱᱩᱠᱩ ᱢᱮᱱᱟᱜ ᱠᱚᱣᱟ᱾ ᱮᱠᱷᱚᱱᱳ ᱥᱮᱸᱫᱽᱨᱟ, ᱮᱠᱷᱚᱱᱳ ᱠᱟᱨᱠᱟ, ᱱᱤᱭᱟᱹ ᱠᱚᱠᱚ ᱠᱚᱨᱟᱣᱮᱫ ᱜᱮᱭᱟ᱾ ᱢᱮᱱᱠᱷᱟᱱ ᱢᱚᱰᱟᱨᱱ ᱡᱩᱜᱽ ᱨᱮ ᱡᱟᱦᱟᱸ ᱵᱚᱱ ᱵᱟᱥ ᱫᱟ ᱟᱵᱚ ᱱᱤᱛᱚᱜ 21ᱥᱚ ᱥᱚᱛᱟᱵᱫᱤ ᱨᱮ, ᱥᱚᱛᱚᱠ ᱨᱮ ᱛᱟᱦᱮᱸ ᱠᱟᱛᱮ, ᱱᱤᱛ ᱥᱚᱢᱚᱭ ᱦᱚᱸ ᱡᱩᱫᱤ ᱜᱟᱡᱟᱲ ᱨᱮ ᱥᱮᱸᱫᱽᱨᱟ ᱵᱚᱱ ᱪᱟᱞᱟᱜ ᱠᱷᱟᱱ, ᱠᱩᱫᱩᱢ ᱠᱩᱲᱤᱫ ᱵᱚᱱ ᱯᱟᱸᱡᱟᱭ ᱠᱷᱟᱱ, ᱮᱠᱷᱚᱱᱳ ᱡᱩᱫᱤ ᱜᱚᱰᱳᱞᱟ, ᱪᱮᱢᱮᱧ ᱪᱩᱴᱤᱭᱟᱹ ᱥᱮᱸᱫᱽᱨᱟ ᱱᱩᱠᱩ ᱵᱚᱱ ᱥᱮᱱᱚᱜ ᱠᱷᱟᱱ, ᱛᱟᱦᱞᱮ ᱱᱚᱣᱟ ᱫᱚ ᱚᱠᱚᱭ ᱨᱮᱢ ᱦᱩᱞᱟ? ᱦᱩᱞ ᱟᱜᱮ ᱱᱤᱡᱮᱨᱟᱜ ᱥᱚᱢᱟᱡᱽ ᱨᱮ ᱦᱩᱞ ᱫᱚᱨᱠᱟᱨ, ᱟᱹᱨᱩ ᱯᱷᱮᱨᱟᱣ ᱫᱚᱨᱠᱟᱨ ᱠᱟᱱᱟ᱾ ᱟᱹᱞᱤᱧ ᱵᱟᱹᱞᱤᱧ ᱢᱮᱱᱫᱟ ᱟᱹᱵᱤᱱᱟᱜ ᱥᱚᱝᱥᱠᱨᱤᱛᱤ ᱟᱫ ᱵᱤᱱ, ᱟᱵᱤᱱᱟᱜ ᱠᱟᱞᱪᱟᱨ ᱟᱫ ᱵᱤᱱ, ᱠᱤᱱᱛᱩ ᱥᱚᱝᱥᱠᱨᱤᱛᱤ ᱡᱟᱦᱟᱸ ᱠᱟᱞᱪᱟᱨ ᱢᱮᱱᱟᱜᱼᱟ, ᱡᱟᱦᱟᱸ ᱥᱚᱝᱥᱠᱨᱤᱛᱤ ᱢᱮᱱᱟᱜᱼᱟ, ᱱᱚᱣᱟ ᱨᱮ ᱟᱹᱨᱩ ᱯᱷᱮᱨᱟᱣ ᱠᱤ ᱵᱟᱝ ᱜᱟᱱᱚᱜᱼᱟ? ᱱᱚᱣᱟ ᱨᱮ ᱵᱚᱫᱚᱞ ᱟᱹᱜᱩ ᱠᱤ ᱵᱟᱝ ᱜᱟᱱᱚᱜᱼᱟ? ᱵᱚᱫᱚᱞ ᱫᱚᱨᱠᱟᱨ ᱠᱟᱱᱟ, ᱟᱯᱰᱮᱴ ᱫᱚᱨᱠᱟᱨ ᱠᱟᱱᱟ᱾ ᱛᱚᱵᱮ ᱛᱚ ᱡᱟᱦᱟᱸᱭ ᱮᱠᱟᱞ ᱜᱮ ᱜᱟᱡᱟᱲ ᱨᱮ ᱢᱮᱱᱟᱜ ᱮᱭᱟ, ᱡᱟᱦᱟᱸ ᱟᱫᱷᱩᱱᱤᱠᱤᱠᱚᱨᱚᱱ ᱪᱮᱫ ᱠᱟᱱᱟ ᱩᱱᱤ ᱵᱟᱭ ᱵᱟᱲᱟᱭᱟ, ᱚᱸᱰᱮ ᱫᱤᱠᱩ ᱯᱩᱥᱤ ᱦᱚᱸ ᱵᱟᱹᱱᱩᱜ ᱠᱚᱣᱟ, ᱦᱚᱭᱛᱚ ᱚᱸᱰᱮ ᱵᱟᱠᱚ ᱵᱟᱥ ᱜᱮᱭᱟ ᱚᱱᱟ ᱡᱟᱭᱜᱟ ᱨᱮ᱾ ᱚᱸᱰᱮ ᱢᱮᱱ ᱜᱟᱱᱚᱜᱼᱟ ᱡᱮ ᱦᱮᱸ, ᱩᱱᱤ ᱦᱚᱲ ᱮᱠᱷᱚᱱᱳ ᱢᱚᱰᱟᱨᱱ, ᱡᱟᱦᱟᱸ ᱟᱱᱫᱟᱢᱟᱱ ᱱᱤᱠᱳᱵᱚᱨ ᱫᱤᱯᱯᱩᱧᱡᱚ ᱨᱮᱱᱟᱜ ᱡᱩᱫᱤ ᱠᱟᱛᱷᱟ ᱵᱚᱱ ᱢᱮᱱᱠᱷᱟᱱ, ᱚᱸᱰᱮ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱟᱫᱷᱩᱱᱤᱠ ᱥᱚᱢᱟᱡᱽ ᱪᱮᱫ ᱠᱟᱱᱟ ᱵᱟᱠᱚ ᱵᱟᱲᱟᱭᱟ᱾ ᱴᱳᱴᱟᱞ ᱚᱸᱰᱮ ᱫᱚ ᱫᱤᱠᱩ ᱜᱮ ᱵᱚᱨᱡᱤᱛᱚ, ᱚᱸᱰᱮ ᱫᱤᱠᱩ ᱵᱟᱠᱚ ᱵᱚᱞᱚ ᱫᱟᱲᱮᱭᱟᱜᱼᱟ, ᱠᱳᱱᱳ ᱡᱟᱹᱛᱤ ᱵᱟᱠᱚ ᱵᱚᱞᱚ ᱫᱟᱲᱮᱭᱟᱜᱼᱟ᱾ ᱠᱤᱱᱛᱩ ᱟᱵᱚᱱᱟᱜ ᱵᱷᱟᱨᱚᱛ ᱵᱚᱨᱥᱚ ᱨᱮ ᱟᱨ ᱡᱟᱦᱟᱸ ᱨᱮ ᱡᱟᱭᱜᱟ ᱢᱮᱱᱟᱜᱼᱟ, ᱵᱟ ᱟᱵᱚ ᱟᱹᱫᱤᱵᱟᱹᱥᱤ ᱢᱮᱱᱟᱜ ᱠᱚᱣᱟ, ᱥᱟᱱᱛᱟᱲ ᱢᱮᱱᱟᱜ ᱠᱚᱣᱟ, ᱚᱸᱰᱮ ᱫᱚ ᱫᱤᱠᱩ ᱦᱚᱸᱛᱚ ᱢᱮᱱᱟᱜ ᱠᱚᱣᱟ᱾ ᱢᱮᱱᱠᱷᱟᱱ ᱫᱤᱠᱩ ᱫᱚ ᱵᱟᱝ ᱠᱟᱹᱢᱤ ᱠᱟᱛᱮ, ᱜᱷᱟᱴ ᱨᱮ ᱵᱟᱝ ᱠᱟᱹᱢᱤ ᱠᱟᱛᱮ ᱨᱮᱦᱚᱸ ᱠᱚ ᱡᱚᱢ ᱠᱚ ᱧᱟᱢ ᱮᱫᱟ᱾ ᱪᱮᱫᱟᱜ ᱥᱮ ᱢᱤᱫᱴᱤᱡ ᱦᱚᱲ ᱠᱟᱨᱠᱷᱟᱱᱟ ᱨᱮ ᱠᱟᱹᱢᱤᱭᱮᱫᱟᱭ ᱵᱟ ᱱᱚᱠᱨᱤᱭᱮᱫᱟᱭ, ᱵᱟ ᱱᱚᱠᱨᱤ ᱪᱟᱹᱠᱨᱤ ᱵᱟᱝ ᱠᱚᱨᱟᱣ ᱨᱮᱦᱚᱸ ᱩᱱᱠᱩ ᱫᱚ ᱞᱮᱵᱟᱨ ᱠᱚ ᱠᱷᱟᱴᱟᱜ ᱠᱟᱱᱟ, ᱢᱩᱴᱟᱹᱜᱤᱨᱤ ᱠᱚ ᱠᱚᱨᱟᱣᱮᱫ ᱛᱮ ᱡᱚᱢ ᱠᱚ ᱧᱟᱢ ᱮᱫᱟ᱾ ᱢᱮᱱᱠᱷᱟᱱ ᱟᱵᱚ ᱥᱟᱱᱛᱟᱲ ᱫᱚ ᱟᱵᱚ ᱥᱟᱱᱛᱟᱲᱟᱜ ᱫᱚᱥᱟ ᱫᱚ ᱚᱠᱟᱨᱮ ᱢᱮᱱᱟᱜᱼᱟ? ᱫᱤᱠᱩ ᱠᱷᱚᱱᱟᱜ ᱵᱮᱴᱟᱨ ᱦᱟᱞᱟᱛ ᱨᱮ ᱟᱵᱚᱱᱟᱜ ᱛᱟᱦᱮᱸ ᱨᱮᱱᱟᱜ ᱠᱟᱛᱷᱟ᱾ ᱪᱮᱫᱟᱜ ᱥᱮ ᱟᱵᱚ ᱜᱚᱛᱚᱨ ᱵᱚᱱ ᱠᱷᱟᱴᱟᱣ ᱫᱟᱲᱮᱭᱟᱜᱼᱟ, ᱢᱟᱴᱷ ᱨᱮᱵᱚᱱ ᱠᱟᱹᱢᱤ ᱫᱟᱲᱮᱭᱟᱜᱼᱟ, ᱞᱮᱵᱟᱨ ᱜᱤᱨᱤ ᱵᱚᱱ ᱠᱚᱨᱟᱣ ᱫᱟᱲᱮᱭᱟᱜᱼᱟ, ᱠᱚᱞᱠᱟᱨᱠᱷᱟᱱᱟ ᱨᱮᱦᱚᱸ ᱵᱚᱱ ᱠᱟᱹᱢᱤ ᱫᱟᱲᱮᱭᱟᱜᱼᱟ, ᱠᱷᱟᱫᱟᱱ ᱠᱚᱨᱮ ᱦᱚᱸᱵᱚᱱ ᱠᱟᱹᱢᱤ ᱫᱟᱲᱮᱭᱟᱜᱼᱟ᱾ ᱢᱮᱱᱠᱷᱟᱱ ᱟᱵᱚᱱᱟᱜ ᱚᱵᱚᱥᱛᱷᱟ ᱚᱠᱟ ᱡᱟᱭᱜᱟ ᱨᱮ ᱢᱮᱱᱟᱜᱼᱟ? ᱱᱚᱣᱟ ᱡᱚᱱᱱᱮ ᱢᱮᱱ ᱫᱟᱭᱤ ᱦᱩᱭᱩᱜ ᱠᱟᱱᱟ ᱠᱚᱲᱟ ᱦᱚᱯᱚᱱ᱾ ᱠᱚᱲᱟ ᱦᱚᱯᱚᱱᱟᱜ ᱠᱷᱚᱢᱚᱛᱟ ᱱᱟᱥᱟᱣ ᱵᱟ ᱡᱤᱣᱤ ᱱᱟᱥᱟᱣ ᱨᱮᱱᱟᱜ ᱢᱮᱱ ᱫᱟᱭᱤ ᱫᱚ ᱦᱩᱭᱩᱜ ᱠᱟᱱᱟ ᱱᱚᱜᱼᱚᱭ ᱯᱟᱹᱣᱨᱟᱹ, ᱦᱟᱺᱰᱤ ᱵᱷᱟᱹᱴᱤ᱾ ᱯᱳᱣᱨᱚ ᱵᱷᱟᱴᱤ, ᱱᱤᱭᱟᱹ ᱠᱚ᱾ ᱛᱟ ᱦᱩᱞ ᱡᱩᱫᱤ ᱫᱚᱨᱠᱟᱨ, ᱚᱵᱚᱥᱥᱳᱭ ᱫᱚᱨᱠᱟᱨ ᱠᱟᱱᱟ, ᱫᱚᱥᱟᱨ ᱦᱩᱞ ᱚᱵᱚᱥᱥᱳᱭ ᱫᱚᱨᱠᱟᱨ ᱠᱟᱱᱟ, ᱟᱜᱮ ᱱᱤᱡᱮᱨᱟᱜ ᱥᱚᱢᱟᱡᱽ ᱵᱤᱨᱩᱫᱽ ᱨᱮ ᱦᱩᱞ ᱫᱚᱨᱠᱟᱨ ᱠᱟᱱᱟ᱾ ᱡᱟᱦᱟᱸ ᱥᱚᱢᱟᱡᱽ ᱟᱹᱨᱩ ᱯᱷᱮᱨᱟᱣ ᱨᱮᱱᱟᱜ ᱠᱟᱛᱷᱟ ᱢᱮᱱᱮᱫ ᱠᱟᱱᱟ, ᱚᱱᱟ ᱫᱚ ᱟᱸᱫᱷᱟ ᱯᱟᱹᱛᱭᱟᱹᱣ ᱪᱟᱵᱟ ᱨᱮᱱᱟᱜ ᱦᱩᱞ ᱫᱚᱨᱠᱟᱨ ᱠᱟᱱᱟ᱾ ᱦᱟᱺᱰᱤ ᱯᱟᱹᱣᱨᱟᱹ ᱪᱟᱵᱟ ᱨᱮᱱᱟᱜ ᱦᱩᱞ ᱫᱚᱨᱠᱟᱨ ᱠᱟᱱᱟ᱾ ᱰᱚᱱ ᱪᱟᱵᱟ ᱨᱮᱱᱟᱜ ᱦᱩᱞ ᱫᱚᱨᱠᱟᱨ ᱠᱟᱱᱟ᱾ ᱦᱩᱞ ᱫᱚᱨᱠᱟᱨ ᱠᱟᱱᱟ ᱚᱞᱚᱜ ᱯᱟᱲᱦᱟᱣ ᱥᱮᱬᱟ ᱨᱮᱱᱟᱜ᱾ ᱦᱩᱞ ᱫᱚᱨᱠᱟᱨ ᱠᱟᱱᱟ ᱥᱟᱝᱵᱤᱫᱷᱟᱱᱤᱠ ᱚᱫᱷᱤᱠᱟᱨ ᱪᱮᱫ ᱠᱟᱱᱟ ᱚᱱᱟ ᱵᱩᱡᱷᱟᱹᱣ ᱨᱮᱱᱟᱜ᱾ ᱟᱨ ᱟᱵᱚ ᱡᱟᱦᱟᱸ ᱱᱮᱥᱚᱱᱟᱞᱤᱥᱴ ᱢᱮᱱᱟᱜ ᱠᱚᱣᱟ, ᱟᱵᱚ ᱴᱷᱮᱱ ᱫᱚ ᱫᱷᱚᱨᱚᱢ ᱫᱚ ᱢᱮᱴᱟᱨ ᱵᱟᱝ ᱠᱟᱱᱟ, ᱛᱚᱵᱩᱣᱳ ᱱᱚᱣᱟ ᱫᱚ ᱜᱚᱴᱟ ᱟᱹᱫᱤᱵᱟᱹᱥᱤ ᱞᱟᱹᱜᱤᱫ ᱤᱧ ᱢᱮᱱᱫᱟ, ᱫᱷᱚᱨᱚᱢ ᱨᱮᱱᱟᱜ ᱦᱩᱞ ᱫᱚᱨᱠᱟᱨ ᱠᱟᱱᱟ᱾ ᱟᱨ ᱚᱱᱟ ᱫᱚ ᱢᱤᱫᱴᱮᱡ ᱜᱮ ᱫᱷᱚᱨᱚᱢ ᱦᱩᱭ ᱫᱚᱨᱠᱟᱨ ᱠᱟᱱᱟ᱾ ᱪᱮᱫᱟᱜ ᱥᱮ ᱫᱷᱚᱨᱚᱢ ᱱᱤᱭᱮ ᱦᱚᱸ ᱟᱵᱚ ᱟᱹᱫᱤᱵᱟᱹᱥᱤ ᱥᱮ ᱥᱟᱱᱛᱟᱲ ᱵᱚᱱ ᱨᱮᱯᱮᱡ ᱠᱟᱱᱟ᱾ ᱱᱚᱣᱟ ᱨᱮ ᱡᱩᱢᱤᱫ ᱞᱟᱜᱟᱣ ᱟᱵᱚᱱᱟ, ᱛᱚᱵᱮ ᱫᱷᱚᱨᱚᱢ ᱜᱮ ᱢᱤᱫᱴᱮᱡ ᱵᱚᱱ ᱠᱷᱚᱭ ᱫᱟᱲᱮᱭᱟᱜᱼᱟ᱾ ᱟᱜᱮ ᱱᱤᱡᱮᱨᱟᱜ ᱥᱚᱢᱟᱡᱽ ᱵᱤᱨᱩᱫᱽᱫᱷᱮ, ᱱᱤᱡᱮᱨᱟᱜ ᱵᱤᱨᱩᱫᱽᱫᱷᱮ ᱨᱮ ᱦᱩᱞ ᱫᱚᱨᱠᱟᱨ ᱠᱟᱱᱟ᱾ ᱛᱚᱵᱮ ᱟᱵᱚ ᱫᱤᱠᱩ ᱴᱷᱮᱱ ᱵᱚᱱ ᱦᱩᱞ ᱫᱟᱲᱮᱭᱟᱜᱼᱟ, ᱫᱤᱠᱩ ᱴᱷᱮᱱ ᱚᱫᱷᱤᱠᱟᱨ ᱵᱚᱱ ᱯᱮᱥ ᱫᱟᱲᱮᱭᱟᱜᱼᱟ, ᱫᱟᱹᱵᱤ ᱫᱟᱲᱮᱭᱟᱜᱼᱟ ᱵᱚᱱ᱾ ᱵᱟᱠᱷᱟᱱ ᱚᱠᱟᱨᱮ ᱦᱩᱞ? ᱪᱮᱫ ᱟᱱᱟᱜ ᱯᱷᱩᱨᱜᱟᱹᱞ, ᱪᱮᱫ ᱟᱱᱟᱜ ᱥᱟᱹᱫᱷᱤᱱ ᱫᱤᱥᱚᱢ ᱵᱚᱱ ᱠᱷᱚᱡᱽ ᱠᱟᱱᱟ ᱟᱵᱚ? ᱟᱵᱚ 1947 ᱥᱟᱞᱨᱮ ᱥᱟᱹᱫᱷᱤᱱ ᱫᱤᱥᱚᱢ ᱵᱚᱱ ᱧᱟᱢ ᱠᱟᱫᱟ᱾ ᱥᱟᱹᱫᱷᱤᱱ ᱫᱤᱥᱚᱢ ᱧᱟᱢ ᱠᱟᱛᱮ ᱪᱮᱫ ᱵᱚᱱ ᱪᱤᱠᱟᱹ ᱠᱟᱫᱟ? ᱟᱵᱚ ᱱᱤᱡᱮ ᱮᱠᱷᱚᱱᱳ ᱜᱳᱞᱟᱢ ᱢᱮᱱᱟᱜ ᱵᱚᱱᱟ, ᱮᱠᱷᱚᱱᱳ ᱜᱳᱞᱟᱢ ᱵᱚᱱ ᱠᱷᱟᱴᱟᱜ ᱠᱟᱱᱟ, ᱮᱠᱷᱚᱱᱳ ᱯᱚᱨᱟᱫᱷᱤᱱ ᱢᱮᱱᱟᱜ ᱵᱚᱱᱟ, ᱮᱠᱷᱚᱱᱳ ᱰᱚᱱ ᱰᱚᱯᱚᱱ ᱧᱩᱛᱩᱢ ᱛᱮ ᱱᱤᱡᱮᱨᱮᱱ ᱵᱚᱭᱦᱟ ᱢᱤᱥᱤ ᱡᱚᱛᱚ ᱵᱚᱱ ᱫᱟᱞ ᱜᱚᱡᱮᱫ ᱠᱚᱣᱟ᱾ ᱦᱟᱺᱰᱤ ᱵᱷᱟᱹᱴᱤ ᱨᱮ ᱪᱟᱞᱟᱣ ᱠᱟᱛᱮ, ᱯᱟᱹᱣᱨᱟᱹ ᱧᱩ ᱨᱮ ᱪᱟᱞᱟᱣ ᱠᱟᱛᱮ ᱱᱤᱡᱮᱨᱟᱜ ᱴᱟᱠᱟ ᱯᱚᱭᱥᱟ ᱡᱚᱛᱚ ᱵᱚᱱ ᱨᱳᱡᱽᱜᱟᱨ ᱚᱸᱰᱮ ᱵᱚᱱ ᱰᱷᱟᱞᱟᱭᱮᱫ ᱛᱟᱵᱚᱱᱟ, ᱫᱷᱚᱝᱥᱚᱭᱮᱫ ᱛᱟᱵᱚᱱᱟ ᱵᱚᱱ᱾ ᱟᱨ ᱯᱟᱹᱣᱨᱟᱹ ᱧᱩ ᱠᱟᱛᱮ ᱟᱵᱚᱱᱟᱜ ᱠᱟᱹᱢᱤ ᱫᱟᱲᱮ ᱵᱚᱱ ᱱᱟᱥᱟᱣᱮᱫ ᱛᱟᱵᱚᱱᱟ, ᱟᱵᱚᱱᱟᱜ ᱡᱤᱣᱤ ᱵᱚᱱ ᱱᱟᱥᱟᱣ ᱮᱫᱟ᱾ ᱟᱨ ᱧᱮᱞᱚᱜ ᱜᱮᱭᱟ ᱮᱠᱷᱚᱱᱳ ᱚᱥᱚᱵᱷᱭᱚ ᱥᱚᱢᱟᱡᱽ ᱞᱮᱠᱟ᱾ ᱚᱥᱚᱵᱷᱭᱚ ᱪᱮᱫᱟᱜ ᱞᱤᱧ ᱢᱮᱱ ᱠᱮᱫᱟ? ᱱᱤᱛ ᱦᱚᱸ ᱧᱮᱞᱚᱜ ᱜᱮᱭᱟ ᱟᱵᱚ ᱦᱚᱲ ᱚᱞᱚᱜ ᱯᱟᱲᱦᱟᱣ ᱥᱮᱬᱟ ᱟᱨ ᱵᱟᱝ ᱥᱮᱬᱟ, ᱩᱱᱤ ᱢᱟ ᱜᱳᱰᱳ ᱥᱮᱸᱫᱽᱨᱟᱭ ᱪᱟᱞᱟᱜ ᱠᱟᱱᱟ, ᱠᱩᱪᱞᱟᱹ ᱥᱮᱸᱫᱽᱨᱟᱭ ᱪᱟᱞᱟᱜ ᱠᱟᱱᱟ᱾ ᱮᱠᱷᱚᱱᱳ ᱵᱟᱡᱟᱨ ᱠᱚᱨᱮ, ᱫᱤᱠᱩ ᱟᱛᱳ ᱠᱚᱨᱮ ᱡᱩᱫᱤ ᱨᱩᱸᱰᱟᱹ ᱠᱚᱠᱚ ᱩᱰᱩᱝᱚᱜ ᱠᱷᱟᱱ, ᱥᱚᱜᱚᱫ ᱠᱚᱠᱚ ᱩᱰᱩᱝᱚᱜ ᱠᱷᱟᱱ, ᱥᱮᱸᱫᱽᱨᱟ ᱵᱚᱱ ᱪᱟᱞᱟᱜ ᱠᱟᱱᱟ᱾ ᱟᱨᱮ ᱵᱷᱟᱭ, ᱚᱠᱟ ᱡᱟᱭᱜᱟ ᱨᱮ ᱢᱮᱱᱟᱜ ᱵᱚᱱᱟ ᱟᱵᱚ ᱫᱚ? ᱩᱱᱠᱩ ᱥᱮᱸᱫᱽᱨᱟ ᱛᱮᱜᱮ ᱮᱠᱷᱚᱱᱳ ᱡᱚᱢ ᱦᱩᱭᱩᱜᱼᱟ᱾ ᱟᱨ ᱵᱟᱝ ᱥᱮᱸᱫᱽᱨᱟ ᱠᱟᱛᱮ ᱠᱤ ᱡᱚᱢ ᱵᱟᱝ ᱜᱟᱱᱚᱜᱼᱟ? ᱢᱟᱱᱚᱥᱤᱠ ᱯᱚᱨᱤᱵᱚᱨᱛᱚᱱ ᱟᱵᱚᱱᱟᱜ ᱮᱠᱷᱚᱱᱳ ᱵᱟᱝ ᱜᱷᱚᱴᱟᱣ ᱠᱟᱱᱟ, ᱢᱟᱱᱚᱥᱤᱠ ᱵᱤᱠᱟᱥ᱾ ᱱᱚᱣᱟ ᱠᱚ ᱦᱩᱞ ᱠᱟᱛᱮᱫ ᱡᱩᱫᱤ ᱟᱵᱚᱱᱟᱜ ᱥᱚᱢᱟᱡᱽ ᱵᱚᱱ ᱟᱹᱨᱩ ᱯᱷᱮᱨᱟᱣ ᱫᱟᱲᱮᱭᱟᱜᱼᱟ, ᱟᱵᱚᱱᱟᱜ ᱥᱚᱝᱥᱠᱨᱤᱛᱤ ᱵᱚᱱ ᱟᱹᱨᱩ ᱯᱷᱮᱨᱟᱣ ᱫᱟᱲᱮᱭᱟᱜᱼᱟ, ᱟᱵᱚᱱᱟᱜ ᱠᱟᱞᱪᱟᱨ, ᱠᱨᱤᱥᱴᱤ ᱠᱟᱞᱪᱟᱨ ᱡᱟᱦᱟᱸ ᱢᱮᱱᱟᱜᱼᱟ, ᱚᱱᱟ ᱵᱚᱱ ᱟᱹᱨᱩ ᱯᱷᱮᱨᱟᱣ ᱫᱟᱲᱮᱭᱟᱜ ᱠᱷᱟᱱ, ᱛᱟᱦᱚᱞᱮ ᱟᱵᱚ ᱡᱟᱦᱟᱸ ᱯᱨᱚᱠᱨᱤᱛᱚ ᱦᱩᱞ ᱨᱮᱱᱟᱜ ᱠᱟᱛᱷᱟ ᱵᱚᱱ ᱢᱮᱱᱫᱟ, ᱚᱱᱟ ᱦᱩᱞ ᱟᱵᱚ ᱫᱤᱠᱩ ᱥᱟᱞᱟᱜ ᱵᱚᱱ ᱠᱚᱨᱟᱣ ᱫᱟᱲᱮᱭᱟᱜᱼᱟ, ᱡᱟᱦᱟᱸ ᱫᱚ ᱫᱚᱥᱟᱨ ᱦᱩᱞ ᱵᱚᱱ ᱢᱮᱱᱟᱜ ᱠᱟᱱᱟ᱾ ᱛᱚᱵᱮ ᱛᱚ ᱟᱵᱚ ᱫᱤᱠᱩ ᱴᱷᱮᱱ ᱠᱷᱚᱱᱟᱜ ᱚᱫᱷᱤᱠᱟᱨ ᱵᱚᱱ ᱦᱟᱛᱟᱣ ᱫᱟᱲᱮᱭᱟᱜᱼᱟ, ᱨᱮᱡ ᱫᱟᱲᱮᱭᱟᱜᱼᱟ ᱵᱚᱱ᱾ ᱟᱵᱚ ᱠᱩᱠᱢᱩ ᱵᱚᱱ ᱧᱮᱞ ᱜᱮᱭᱟ, ᱟᱵᱚᱱᱟᱜ ᱫᱤᱥᱚᱢ ᱟᱵᱚ ᱵᱚᱱ ᱨᱟᱡᱟ᱾ ᱢᱮᱱᱠᱷᱟᱱ ᱪᱤᱠᱟᱹᱛᱮᱢ ᱨᱟᱡᱟ ᱦᱳ? ᱮᱠᱷᱚᱱᱳ ᱵᱩᱡᱽ ᱫᱟᱲᱮ ᱜᱮ ᱛᱚ ᱵᱟᱹᱱᱩᱜ ᱛᱟᱵᱚᱱᱟ, ᱱᱤᱡᱮᱨᱟᱜ ᱡᱩᱢᱤᱫ ᱜᱮ ᱵᱟᱹᱱᱩᱜ ᱛᱟᱵᱚᱱᱟ᱾ ᱟᱨ ᱟᱵᱚᱱᱟᱜ ᱫᱤᱥᱚᱢ ᱟᱵᱚ ᱵᱚᱱ ᱨᱟᱡᱟ, ᱚᱠᱟ ᱞᱮᱠᱟ ᱵᱚᱱ ᱨᱟᱡᱟ, ᱪᱮᱫ ᱞᱮᱠᱟ ᱵᱚᱱ ᱨᱟᱡᱟ, ᱪᱮᱫ ᱛᱮᱵᱚᱱ ᱨᱟᱡᱟ, ᱱᱚᱣᱟ ᱠᱚ ᱵᱟᱰᱟᱭ ᱵᱟᱹᱱᱩᱜ ᱛᱟᱵᱚᱱᱟ᱾ ᱟᱜᱮ ᱱᱚᱣᱟ ᱠᱚᱵᱚᱱ ᱵᱟᱰᱟᱭ ᱞᱮᱜᱮ, ᱥᱚᱢᱟᱡᱽ ᱵᱚᱱ ᱥᱩᱫᱷᱟᱹᱨ ᱞᱮᱜᱮ, ᱥᱚᱢᱟᱡᱽ ᱵᱚᱱ ᱟᱹᱨᱩ ᱯᱷᱮᱨᱟᱣ ᱞᱮᱜᱮ, ᱠᱨᱤᱥᱴᱤ ᱠᱟᱞᱪᱟᱨ ᱵᱚᱱ ᱥᱩᱫᱷᱟᱹᱨ ᱞᱮᱜᱮ, ᱚᱞᱚᱜ ᱯᱟᱲᱦᱟᱣ ᱵᱚᱱ ᱥᱮᱪᱮᱫ ᱞᱮᱱᱜᱮ, ᱥᱟᱝᱵᱤᱫᱷᱟᱱᱤᱠ ᱚᱫᱷᱤᱠᱟᱨ ᱪᱮᱫ ᱢᱮᱱᱟᱜ ᱛᱟᱵᱚᱱᱟ ᱱᱤᱭᱟᱹ ᱠᱚᱵᱚᱱ ᱵᱟᱰᱟᱭ ᱞᱮᱜᱮ, ᱛᱚᱵᱮ ᱟᱵᱚᱱᱟᱜ ᱡᱟᱦᱟᱸ ᱫᱚᱥᱟᱨ ᱦᱩᱞ ᱨᱮᱱᱟᱜ ᱠᱟᱛᱷᱟ ᱵᱚᱱ ᱢᱮᱱᱫᱟ, ᱚᱱᱟ ᱫᱚᱥᱟᱨ ᱦᱩᱞ ᱵᱚᱱ ᱫᱟᱲᱮᱭᱟᱜᱼᱟ, ᱵᱟᱝᱠᱷᱟᱱ ᱫᱚ ᱚᱦᱚ ᱠᱮᱭᱟ᱾ ᱚᱱᱟᱛᱮ ᱯᱳᱭᱞᱳ ᱦᱩᱞ ᱫᱚ ᱫᱚᱨᱠᱟᱨ ᱠᱟᱱᱟ ᱱᱤᱡᱮᱨᱟᱜ ᱥᱚᱢᱟᱡᱽ ᱵᱤᱨᱩᱫᱷ ᱨᱮ ᱦᱩᱞ, ᱱᱤᱡᱮᱨᱟᱜ ᱥᱚᱢᱟᱡᱽ ᱥᱩᱫᱷᱟᱹᱨ ᱞᱟᱹᱜᱤᱫ ᱛᱮ ᱦᱩᱞ᱾ ᱚᱱᱟᱜᱮ ᱟᱥᱚᱞ ᱦᱩᱞ᱾ ᱥᱚᱧᱡᱚᱭ ᱵᱟᱹᱵᱩ᱾ ᱦᱳᱭ, ᱮᱠᱟᱞ ᱜᱮ, ᱟᱨ ᱟᱹᱰᱤ ᱱᱟᱯᱟᱭ ᱟᱨ ᱫᱟᱢᱟᱱ᱾ ᱟᱪᱪᱷᱟ, ᱨᱚᱵᱤᱱ ᱢᱟᱱᱰᱤ ᱜᱚᱢᱠᱮ, ᱤᱭᱟᱹᱭ ᱵᱮᱱ, ᱢᱟᱭᱤᱠ ᱢᱤᱭᱩᱴ ᱵᱮᱱ ᱦᱟᱸᱜ᱾ ᱦᱮᱸ᱾ ᱟᱨ ᱨᱚᱵᱤᱱ ᱢᱟᱱᱰᱤ ᱜᱚᱢᱠᱮ ᱡᱟᱦᱟᱸ ᱠᱚᱭ ᱞᱟᱹᱭ ᱠᱮᱫᱟ, ᱴᱳᱴᱟᱞᱤ ᱤᱧ ᱱᱚᱣᱟ ᱪᱮᱛᱟᱱ ᱨᱮᱫᱚ ᱥᱚᱦᱢᱚᱛ ᱜᱤᱭᱟᱹᱧ, ᱟᱨ ᱱᱚᱣᱟ ᱠᱚ ᱤᱧ ᱦᱚᱧ ᱢᱮᱱ ᱜᱮᱭᱟ ᱡᱮ ᱵᱟᱝᱢᱟ ᱟᱵᱚ ᱠᱚᱫᱚ ᱚᱞᱚᱜ ᱯᱟᱲᱦᱟᱣ ᱛᱮ ᱞᱟᱦᱟ ᱦᱩᱭᱩᱜ ᱛᱟᱵᱚᱱᱟ, ᱚᱱᱟ ᱥᱟᱶ ᱥᱟᱶᱛᱮ ᱱᱚᱜᱼᱚᱭ ᱡᱮ ᱜᱩᱰᱩ ᱜᱚᱡ, ᱪᱮᱬᱮ ᱜᱚᱡ, ᱦᱮᱸ, ᱱᱚᱜᱼᱚ ᱱᱚᱣᱟ ᱠᱚᱫᱚ ᱵᱟᱹᱜᱤ ᱦᱩᱭᱩᱜ ᱛᱟᱵᱚᱱᱟ᱾ ᱵᱟᱝᱠᱷᱟᱱ, ᱢᱟᱱᱮ ᱯᱟᱲᱦᱟᱣ ᱠᱚ ᱤᱭᱟᱹ ᱠᱚ ᱵᱟᱹᱜᱤ ᱠᱟᱛᱮ ᱟᱫᱚ ᱚᱠᱚᱭ ᱫᱚ ᱚᱱᱮ ᱜᱩᱰᱩ ᱜᱚᱡ, ᱪᱮᱬᱮ ᱜᱚᱡ, ᱦᱟᱹᱠᱩ ᱥᱟᱵ, ᱮᱭ ᱥᱟᱵ, ᱚᱱᱟ ᱠᱟᱛᱮ ᱟᱨ ᱚᱱᱮ ᱰᱟᱯᱩᱝ ᱰᱟᱯᱟᱝ ᱮᱱᱮᱡ, ᱱᱚᱣᱟ ᱨᱮᱜᱮ ᱯᱷᱟᱸᱥᱟᱣ ᱢᱮᱱᱟᱜ ᱵᱚᱱᱟ᱾ ᱚᱠᱟᱨᱮ ᱚᱱᱮ ᱢᱚᱬᱮ ᱴᱩᱠᱩᱡ ᱦᱟᱺᱰᱤ ᱞᱮ, ᱯᱟᱸᱪ ᱴᱩᱠᱩᱡ ᱦᱟᱺᱰᱤ ᱞᱮ, ᱢᱚᱬᱮ ᱵᱳᱛᱚᱞ ᱯᱟᱹᱣᱨᱟᱹ ᱞᱮ, 250, আমাদের এইখানে এসো, আর একটু ঝাপাং ঝাপাং ড্যান্স করবে। ᱚᱱᱟ ᱜᱮᱛᱚ ᱵᱚᱱ ᱧᱮᱞ ᱠᱮᱫᱟ, ᱚᱱᱮ ᱡᱚᱜᱚᱱᱱᱟᱛᱷ ᱡᱟᱦᱟᱸ ᱤᱭᱟᱹ ᱦᱩᱭᱱᱟ, ᱨᱚᱛᱷᱚ ᱡᱟᱛᱨᱟ ᱦᱩᱭᱱᱟ᱾ ᱟᱫᱚ ᱪᱮᱫ ᱱᱚᱣᱟ ᱫᱚ ᱦᱩᱸᱥ ᱵᱟᱹᱱᱩᱜᱼᱟ, ᱥᱚᱪᱮᱛᱚᱱ ᱵᱟᱹᱱᱩᱜᱼᱟ, ᱱᱚᱣᱟ ᱠᱷᱟᱹᱛᱤᱨ ᱜᱮ ᱱᱚᱝᱠᱟ ᱫᱚ᱾ ᱦᱮᱸ, ᱥᱚᱧᱡᱚᱭ ᱵᱟᱹᱵᱩ, ᱟᱹᱰᱤ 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 ᱢᱤᱫᱴᱮᱱ ᱢᱚᱡᱽ ᱠᱟᱛᱷᱟ ᱵᱤᱱ ᱢᱮᱱ ᱠᱮᱫᱟ, ᱡᱮᱴᱟ ᱟᱹᱞᱤᱧ ᱞᱤᱧ ᱟᱫ ᱦᱚᱴᱚ ᱞᱮᱫᱟ ᱥᱮ ᱦᱤᱲᱤᱧ ᱦᱚᱴᱚ ᱞᱮᱫᱟ, ᱡᱮᱴᱟ ᱪᱷᱟᱯᱨᱤ ᱮᱱᱮᱡ ᱡᱟᱦᱟᱸ ᱵᱚᱱ ᱢᱮᱱᱫᱟ, ᱰᱩᱵᱩᱝ ᱮᱱᱮᱡ᱾ ᱟᱵᱚ ᱥᱟᱱᱛᱟᱲ ᱥᱚᱢᱟᱡᱽ ᱨᱮᱱ ᱯᱟᱹᱴᱷᱩᱣᱟᱹ ᱠᱚᱲᱟ, ᱱᱟᱣᱟ ᱡᱩᱣᱟᱹᱱ ᱠᱚᱲᱟ ᱠᱩᱲᱤ ᱠᱚ ᱮᱠᱷᱚᱱᱳ ᱱᱚᱣᱟ ᱦᱟᱴ ᱯᱟᱛᱟ, ᱠᱟᱨᱟᱢ, ᱡᱟᱜᱽᱨᱚᱱ, ᱱᱚᱣᱟ ᱰᱩᱵᱩᱝ ᱮᱱᱮᱡ, ᱪᱷᱟᱯᱨᱤ ᱮᱱᱮᱡ ᱨᱮᱠᱚ ᱢᱟᱛᱟᱣ ᱠᱟᱱᱟ᱾ ᱱᱚᱣᱟ ᱨᱮᱫᱚ ᱠᱷᱚᱵᱚᱨ ᱵᱚᱱ ᱫᱚᱦᱚᱭ ᱜᱮᱭᱟ, ᱱᱚᱣᱟ ᱨᱮᱱᱟᱜ ᱥᱟᱸᱫᱮᱥ ᱵᱚᱱ ᱫᱚᱦᱚᱭ ᱜᱮᱭᱟ, ᱱᱚᱣᱟ ᱠᱚᱵᱚᱱ ᱯᱟᱸᱡᱟ ᱵᱟᱲᱟᱭ ᱜᱮᱭᱟ ᱡᱮ ᱚᱠᱟᱨᱮ ᱛᱤᱥ ᱪᱷᱟᱯᱨᱤ ᱮᱱᱮᱡ ᱢᱮᱱᱟᱜᱼᱟ, ᱚᱠᱟᱨᱮ ᱠᱟᱨᱟᱢ ᱢᱮᱱᱟᱜᱼᱟ, ᱚᱠᱟᱨᱮ ᱦᱟᱴ ᱢᱮᱱᱟᱜᱼᱟ, ᱚᱠᱟᱨᱮ ᱯᱟᱛᱟ ᱢᱮᱱᱟᱜᱼᱟ, ᱚᱠᱟᱨᱮ ᱵᱩᱨᱩ ᱡᱟᱜᱽᱨᱚᱱ ᱢᱮᱱᱟᱜᱼᱟ᱾ ᱢᱮᱱᱠᱷᱟᱱ ᱥᱚᱢᱟᱡᱽ ᱨᱮ ᱪᱮᱫ ᱜᱷᱚᱴᱟᱜ ᱠᱟᱱᱟ, ᱱᱚᱣᱟ ᱨᱮᱱᱟᱜ ᱥᱟᱸᱫᱮᱥ, ᱱᱚᱣᱟ ᱨᱮᱱᱟᱜ ᱠᱷᱚᱵᱚᱨ ᱠᱤᱱᱛᱩ ᱟᱵᱚ ᱴᱷᱮᱱ ᱵᱟᱹᱱᱩᱜᱼᱟ᱾ ᱪᱮᱫᱟᱜ ᱥᱮ ᱟᱵᱚ ᱫᱚ ᱱᱚᱣᱟ ᱠᱚᱫᱚ ᱵᱟᱵᱚᱱ ᱫᱚᱦᱚᱭ ᱜᱮᱭᱟ᱾ ᱟᱵᱚ ᱫᱚ ᱟᱵᱚ ᱞᱮᱠᱟ ᱵᱟᱧᱪᱟᱣ ᱥᱟᱱᱟᱭᱮᱫ ᱵᱚᱱᱟ᱾ ᱚᱱᱟᱛᱮ ᱡᱟᱦᱟᱸ ᱦᱩᱞ ᱨᱮᱱᱟᱜ ᱠᱟᱛᱷᱟ ᱵᱚᱱ ᱢᱮᱱᱫᱟ, ᱚᱱᱟ ᱦᱩᱞ ᱫᱚ ᱫᱮᱭᱟ ᱠᱟᱛᱮᱫ ᱟᱜᱮ ᱱᱤᱡᱮᱨᱟᱜ ᱥᱚᱢᱟᱡᱽ ᱵᱤᱨᱩᱫᱽ ᱨᱮ ᱦᱩᱞ ᱫᱚᱨᱠᱟᱨ ᱠᱟᱱᱟ᱾ ᱦᱮᱸ, ᱢᱟ ᱠᱚᱱᱴᱤᱱᱤᱭᱩ ᱵᱤᱱ᱾ ᱦᱳᱭ, ᱚᱱᱟᱜᱮ᱾ ᱟᱨ ᱤᱭᱟᱹ, ᱟᱵᱚ ᱥᱟᱶᱛᱮ ᱠᱮᱥᱴᱚ ᱢᱩᱨᱢᱩ ᱜᱚᱢᱠᱮ ᱡᱚᱯᱲᱟᱣ ᱥᱟᱱᱟᱭᱮ ᱠᱟᱱᱟ, ᱠᱤᱱᱛᱩ ᱠᱮᱥᱴᱚ ᱢᱩᱨᱢᱩ ᱜᱚᱢᱠᱮ, ᱟᱵᱤᱱᱟᱜ ᱦᱚᱭᱛᱳ ᱛᱷᱚᱲᱟᱭ ᱰᱤᱥᱴᱟᱵ ᱮᱫᱟ, ᱥᱮ ᱱᱚᱛᱮ ᱠᱷᱚᱱ ᱜᱮ ᱰᱤᱥᱴᱟᱵ ᱮᱫᱟ᱾ ᱟᱵᱤᱱ ᱫᱚᱦᱲᱟ ᱛᱮ ᱟᱨ ᱢᱤᱫ ᱫᱷᱟᱣ ᱡᱚᱭᱮᱱ ᱵᱤᱱ, ᱛᱚᱵᱮ ᱟᱹᱱᱤᱡ ᱜᱮ ᱟᱵᱤᱱ ᱦᱚᱭᱛᱳ ᱥᱴᱮᱡ ᱨᱮᱵᱤᱱ ᱨᱟᱠᱟᱵ ᱫᱟᱲᱮᱭᱟᱜᱼᱟ, ᱢᱮᱱᱠᱷᱟᱱ ᱱᱚᱣᱟ ᱥᱴᱮᱡ ᱨᱮ ᱨᱟᱠᱟᱵ ᱵᱟᱝ ᱯᱚᱥᱤᱵᱮᱞ ᱦᱩᱭᱩᱜ ᱠᱟᱱᱟ᱾ ᱦᱳᱭ, ᱟᱫᱚ ᱡᱟᱦᱟᱸ ᱢᱮᱱ ᱦᱩᱭᱩᱜ ᱠᱟᱱ ᱛᱟᱦᱮᱱᱟ, ᱨᱚᱵᱤᱱ ᱜᱚᱢᱠᱮ ᱡᱟᱦᱟᱸᱭ ᱢᱮᱱ ᱠᱮᱫᱟ, ᱱᱚᱜᱼᱚᱭ ᱡᱮ ᱪᱷᱟᱹᱯᱨᱤ ᱮᱱᱮᱡ ᱠᱚ, ᱟᱵᱚ ᱫᱚ ᱚᱠᱟᱨᱮ ᱪᱮᱫ ᱵᱚᱱ ᱦᱩᱞ ᱮᱫᱟ, ᱢᱟᱱᱮ ᱪᱷᱟᱹᱯᱨᱤ ᱮᱱᱮᱡ ᱨᱮ ᱥᱮ ᱰᱟᱹᱯᱩᱝ ᱮᱱᱮᱡ ᱨᱮ, ᱱᱚᱜᱼᱚ ᱱᱚᱣᱟ ᱧᱮᱞ ᱵᱤᱱ ᱜᱚᱢᱠᱮ, ᱱᱚᱣᱟ ᱨᱮᱦᱚᱸ ᱪᱮᱫ ᱞᱮᱠᱟ ᱢᱤᱫᱴᱮᱱ ᱮᱵᱷᱩᱞᱩᱥᱚᱱ᱾ ᱩᱱ ᱚᱠᱛᱚ ᱢᱟᱱᱮ ᱱᱚᱣᱟ ᱪᱷᱟᱹᱯᱨᱤ ᱠᱚ ᱞᱟᱦᱟᱨᱮ ᱚᱱᱟ ᱰᱟᱯᱟᱝ ᱰᱩᱯᱩᱝ ᱜᱮ ᱛᱟᱦᱮᱸ ᱠᱟᱱᱟ, ᱡᱟᱦᱟᱸ ᱨᱮᱜᱮ ᱮᱠᱫᱚᱢ 2000, 3000 ᱯᱚᱭᱥᱟ ᱠᱚ ᱥᱟᱵ ᱟᱫ ᱠᱚᱣᱟ, ᱟᱨ ᱥᱟᱵ ᱠᱟᱛᱮ ᱢᱟ ᱱᱚᱰᱮ ᱜᱟᱹᱰᱤ ᱜᱟᱹᱰᱤ ᱦᱤᱡᱩᱜ ᱯᱮ ᱟᱨ ᱫᱟᱯᱟᱝ ᱫᱩᱯᱩᱝ ᱠᱟᱛᱮ ᱥᱮᱱᱚᱜ ᱯᱮ᱾ ᱚᱱᱟ ᱫᱚ ᱡᱟᱦᱟᱸᱭ ᱢᱚᱱᱛᱨᱤ ᱜᱮ, ᱩᱱᱤ ᱢᱚᱱᱛᱨᱤ, ᱩᱱᱤ ᱨᱟᱡᱽᱱᱳᱭᱛᱤᱠ ᱱᱮᱛᱟ ᱜᱮ ᱢᱤᱫ ᱫᱤᱱ ᱱᱩᱠᱩᱣᱟᱜ ᱡᱚᱢᱤ ᱡᱟᱭᱜᱟ ᱨᱮᱡ ᱛᱟᱠᱚᱣᱟ, ᱟᱨ ᱩᱱᱤ ᱜᱮ ᱟᱨᱚ ᱱᱩᱠᱩ ᱵᱩᱠᱤᱝ ᱠᱟᱛᱮ ᱟᱹᱜᱩᱭᱮᱫ ᱠᱚᱣᱟ, ᱩᱱᱤ ᱥᱩᱨ ᱨᱮᱠᱚ ᱫᱟᱯᱟᱝ ᱫᱩᱯᱩᱝ ᱠᱟᱛᱮ ᱠᱚ ᱮᱱᱮᱡ ᱠᱟᱱᱟ᱾ ᱚᱱᱟ ᱫᱚ ᱟᱡᱚᱵ ᱢᱤᱫ ᱥᱟᱶᱛᱟ ᱨᱮᱵᱚᱱ ᱧᱮᱞ ᱮᱫᱟ᱾ ᱟᱨ ᱚᱱᱟ ᱨᱮᱱᱟᱜ ᱜᱮ ᱱᱟᱣᱟ ᱵᱷᱟᱨᱥᱮᱱ ᱦᱮᱡ ᱠᱟᱱᱟ ᱱᱚᱜᱼᱚᱭ ᱱᱩᱠᱩ ᱪᱷᱟᱯᱨᱤ ᱚᱨᱠᱮᱥᱴᱨᱟ ᱠᱚᱨᱮ, ᱪᱷᱟᱯᱨᱤ ᱪᱷᱟᱯᱨᱟ ᱠᱚ᱾ ᱟᱫᱚ ᱱᱚᱝᱠᱟ ᱛᱮᱫᱚ ᱪᱮᱫ ᱞᱮᱠᱟ ᱛᱮᱵᱚᱱ ᱦᱩᱞᱟ? ᱟᱨ ᱪᱮᱫᱟᱜ ᱥᱮ ᱟᱵᱚᱨᱮᱱ ᱢᱮᱠᱥᱤᱢᱟᱢ ᱱᱤᱛᱚᱜ ᱨᱮᱱ ᱤᱧ ᱵᱚᱭᱚᱥ ᱠᱚᱨᱮᱱ, ᱤᱧ ᱨᱮᱱ ᱜᱟᱛᱮ ᱠᱚ ᱢᱮᱱ ᱞᱮᱠᱷᱟᱱ ᱫᱚ ᱤᱧ ᱨᱮᱱ, ᱦᱮᱸ, ᱩᱱᱠᱩ ᱠᱚᱜᱮ ᱱᱤᱛᱚᱜ ᱟᱫᱚ ᱚᱱᱮ ᱪᱷᱟᱹᱯᱨᱤ ᱠᱚᱨᱮ ᱠᱚ ᱵᱚᱞᱚ ᱵᱟᱲᱟᱭ ᱠᱟᱱ ᱛᱟᱦᱮᱸ, ᱵᱚᱞᱚ ᱵᱟᱲᱟᱭ ᱠᱟᱱᱟ᱾ ᱟᱫᱚ ᱪᱮᱫ ᱞᱮᱠᱟ ᱛᱮ ᱫᱚᱥᱟᱨ ᱦᱩᱞ ᱫᱚ ᱢᱟᱱᱮ ᱯᱚᱥᱤᱵᱮᱞᱚᱜᱼᱟ ᱟᱨ ᱪᱮᱫ ᱞᱮᱠᱟᱛᱮ ᱦᱩᱭᱩᱜᱼᱟ? ᱦᱳᱭ, ᱟᱫᱚ ᱡᱩᱫᱤ ᱠᱮᱥᱴᱚ ᱜᱚᱢᱠᱮ ᱡᱚᱯᱲᱟᱣ ᱥᱟᱱᱟᱭᱮᱫ ᱵᱮᱱ ᱠᱷᱟᱱ ᱟᱨ ᱢᱤᱫ ᱫᱷᱟᱣ ᱡᱚᱯᱲᱟᱣ ᱵᱤᱱ, ᱟᱨ ᱞᱮᱯᱷᱴ ᱠᱟᱛᱮ ᱡᱚᱭᱮᱱ ᱵᱤᱱ, ᱪᱮᱫᱟᱜ ᱥᱮ ᱡᱚᱭᱮᱱ ᱵᱟᱝ ᱜᱟᱱᱚᱜ ᱠᱟᱱᱟ ᱚᱱᱟ ᱤᱭᱟᱹ ᱨᱮ, ᱥᱴᱨᱤᱢ ᱨᱮ᱾ ᱦᱳᱭ, ᱠᱮᱥᱴᱚ ᱜᱚᱢᱠᱮ, ᱡᱚᱭᱮᱱ ᱵᱤᱱ, ᱟᱨ ᱢᱤᱫ ᱫᱷᱟᱣ ᱡᱚᱭᱮᱱ ᱵᱤᱱ᱾ ᱴᱷᱤᱠ ᱜᱮᱭᱟ᱾ ᱟᱪᱪᱷᱟ, ᱡᱟᱦᱟᱸᱭ ᱜᱚᱢᱠᱮ ᱠᱚᱯᱮ ᱧᱮᱞᱮᱫ ᱛᱟᱵᱚᱱᱟ, ᱟᱯᱮ ᱠᱚ ᱡᱩᱫᱤ ᱛᱮᱦᱮᱧ ᱱᱚᱣᱟ ᱦᱩᱞ ᱵᱟᱨᱮᱛᱮ ᱵᱟᱨ ᱯᱮ ᱠᱟᱛᱷᱟ ᱢᱮᱱ ᱨᱮᱭᱟᱜ ᱢᱮᱱᱟᱜᱼᱟ, ᱛᱚ ᱡᱚᱭᱮᱱ ᱛᱟᱵᱚᱱ ᱯᱮ᱾ ᱵᱟᱝᱠᱷᱟᱱ ᱦᱩᱰᱩᱨ ᱵᱤᱡᱽᱞᱤ ᱦᱚᱸ ᱟᱹᱰᱤ ᱡᱳᱨ ᱦᱩᱭᱩᱜ ᱠᱟᱱᱟ ᱟᱨ ᱫᱟᱜ ᱦᱚᱸ ᱟᱹᱰᱤ ᱡᱳᱨ ᱤᱭᱟᱹᱜ ᱠᱟᱱᱟ, ᱧᱩᱨᱩᱜ ᱠᱟᱱᱟ᱾ ᱵᱟᱝᱠᱷᱟᱱ ᱱᱚᱰᱮ ᱜᱮ ᱱᱚᱣᱟ ᱥᱴᱨᱤᱢ ᱫᱚᱵᱚ ᱛᱮᱦᱮᱧ ᱫᱚᱵᱚᱱ ᱢᱩᱪᱟᱹᱫᱟ᱾ ᱟᱪᱪᱷᱟ, ᱴᱷᱤᱠ ᱜᱮᱭᱟ, ᱛᱮᱦᱮᱧᱟᱜ ᱥᱴᱨᱤᱢ ᱫᱚ ᱟᱫᱚ ᱵᱮᱥᱤ ᱫᱚ ᱵᱟᱝ ᱵᱚᱱ ᱡᱷᱟᱹᱞ ᱮᱫᱟ᱾ ᱱᱮᱠᱥᱴ ᱴᱟᱭᱤᱢ ᱦᱟᱸᱜ ᱱᱟᱣᱟ ᱥᱟᱛᱟᱢ ᱟᱛᱮ ᱵᱚᱱ ᱦᱤᱡᱩᱜᱼᱟ᱾ ᱟᱨ ᱛᱮᱦᱮᱧᱟᱜ ᱱᱚᱣᱟ ᱥᱴᱨᱤᱢ ᱥᱮ ᱱᱚᱣᱟ ᱜᱟᱯᱟᱞᱢᱟᱨᱟᱣ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ ᱟᱨ ᱥᱮᱭᱟᱨ ᱧᱚᱜ ᱛᱟᱵᱚᱱ ᱯᱮ᱾ ᱚᱱᱟ ᱥᱟᱶᱛᱮ ᱨᱚᱵᱤᱱ ᱢᱟᱱᱰᱤ ᱜᱚᱢᱠᱮ, ᱟᱵᱤᱱ ᱱᱚᱣᱟ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱜᱮ᱾ ᱟᱵᱤᱱᱟᱜ ᱫᱟᱢᱟᱱ ᱚᱯᱤᱱᱤᱭᱚᱱ ᱵᱮᱱ ᱥᱚᱫᱚᱨ ᱠᱮᱫᱟ᱾ ᱚᱱᱟ ᱥᱟᱶ ᱥᱟᱶᱛᱮ ᱡᱟᱦᱟᱸ ᱛᱤᱱᱟᱹᱜ ᱫᱤᱥᱚᱢ ᱯᱮᱲᱟ ᱦᱚᱲ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱯᱮ ᱠᱚᱦᱚᱸ ᱟᱹᱰᱤ ᱟᱭᱢᱟ ᱥᱟᱨᱦᱟᱣ ᱜᱮ᱾ ᱢᱟ ᱛᱚᱵᱮ ᱛᱮᱦᱮᱧᱟᱜ ᱥᱴᱨᱤᱢ ᱫᱚ ᱱᱚᱰᱮ ᱜᱮᱵᱚᱱ ᱢᱩᱪᱟᱹᱫ ᱮᱫᱟ᱾ ᱥᱟᱱᱟᱢ ᱠᱚ ᱡᱚᱦᱟᱨ ᱜᱮ᱾